ᱡᱚᱦᱟᱨ, ᱤᱧ ᱞᱟᱫᱚᱢ ᱢᱩᱨᱢᱩ᱾ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱯᱨᱳᱜᱨᱟᱢ ᱨᱮ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱛᱮᱦᱮᱧ ᱵᱚᱱ ᱜᱟᱞᱢᱟᱨᱟᱣᱟ ᱟᱹᱰᱤ ᱫᱟᱢᱟᱱ ᱢᱤᱫᱴᱟᱝ ᱥᱟᱛᱟᱢ ᱟᱛᱮ, ᱢᱮᱱᱫᱚ ᱴᱨᱟᱭᱵᱟᱞ ᱟᱨᱴ ᱟᱨ ᱮᱠᱡᱤᱵᱤᱥᱚᱱ, ᱱᱚᱣᱟ ᱠᱚ ᱵᱟᱵᱚᱫ ᱛᱮᱵᱚᱱ ᱜᱟᱯᱟᱞᱢᱟᱨᱟᱣᱟ᱾ ᱟᱨ ᱱᱚᱝᱠᱟᱱᱟᱜ ᱜᱮ ᱢᱤᱫ ᱪᱤᱛᱟᱹᱨ ᱧᱮᱞ ᱧᱟᱢ ᱟᱠᱟᱱᱟ, ᱡᱟᱦᱟᱸ ᱫᱚ ᱠᱳᱞᱠᱟᱛᱟ ᱨᱮ ᱦᱟᱞᱮ ᱜᱮ ᱦᱩᱭ ᱯᱟᱨᱚᱢᱮᱱ ᱯᱚᱭᱞᱟ ᱟᱨ ᱫᱚᱥᱨᱟ ᱛᱟᱹᱨᱤᱠᱷ ᱦᱤᱞᱳᱜ, ᱡᱟᱦᱟᱸ ᱫᱚ ᱠᱳᱞᱠᱟᱛᱟ ᱨᱮ ᱦᱩᱭᱱᱟ ᱴᱨᱟᱭᱵᱟᱞ ᱟᱨᱴ ᱮᱠᱡᱤᱵᱤᱥᱚᱱ᱾ ᱱᱚᱣᱟ ᱠᱟᱹᱢᱤ ᱦᱚᱨᱟ ᱵᱟᱵᱚᱫ ᱛᱮᱜᱮ ᱛᱮᱦᱮᱧᱟᱜ ᱜᱟᱯᱟᱞᱢᱟᱨᱟᱣ᱾ ᱛᱮᱦᱮᱧ ᱞᱮᱠᱟᱱ ᱫᱤᱱ ᱨᱮ, ᱢᱮᱱᱫᱚ ᱱᱟᱦᱟᱜ ᱥᱚᱥᱱᱚᱜ ᱨᱮ ᱡᱟᱦᱟᱸ ᱛᱤᱱᱟᱹᱜ ᱜᱮ ᱢᱟᱹᱱᱢᱤ ᱢᱮᱱᱟᱜ ᱟᱠᱟᱫ ᱠᱚᱣᱟ, ᱢᱟᱱᱣᱟ ᱢᱮᱱᱟᱜ ᱟᱠᱟᱫ ᱠᱚᱣᱟ, ᱥᱟᱱᱟᱢ ᱠᱚᱣᱟᱜ ᱜᱮ ᱟᱯᱟᱱ ᱟᱹᱯᱤᱱ ᱠᱟᱹᱨᱫᱷᱟᱹᱱᱤ ᱢᱮᱱᱟᱜ ᱟᱠᱟᱫᱟ᱾ ᱟᱨ ᱚᱱᱟ ᱠᱟᱹᱨᱫᱷᱟᱹᱱᱤ ᱩᱫᱩᱜ ᱨᱮᱱᱟᱜ ᱴᱷᱟᱶ ᱦᱚᱸ ᱞᱟᱹᱠᱛᱤ ᱠᱟᱱᱟ᱾ ᱟᱨ ᱴᱷᱤᱠ ᱡᱟᱦᱟᱸ ᱟᱨᱴ ᱮᱠᱡᱤᱵᱤᱥᱚᱱ ᱡᱟᱦᱟᱸ ᱠᱟᱛᱷᱟ ᱢᱮᱱ ᱦᱩᱭᱩᱜᱚᱜ ᱠᱟᱱᱟ, ᱱᱚᱰᱮ ᱚᱠᱟ ᱞᱮᱠᱟᱱᱟᱜ ᱠᱟᱹᱨᱫᱷᱟᱹᱱᱤ ᱠᱚ ᱥᱟᱢᱟᱝ ᱨᱮ ᱦᱮᱡ ᱟᱠᱟᱱᱟ, ᱧᱮᱞ ᱟᱠᱟᱱᱟ, ᱚᱱᱟ ᱠᱚ ᱵᱟᱵᱚᱫ ᱛᱮᱵᱚᱱ ᱜᱟᱯᱟᱞᱢᱟᱨᱟᱣᱟ᱾ ᱟᱨ ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱱᱚᱣᱟ ᱦᱚᱸ ᱞᱟᱹᱠᱛᱤ ᱠᱟᱱᱟ ᱵᱟᱰᱟᱭ ᱨᱮᱱᱟᱜ ᱡᱮ ᱛᱤᱱᱟᱹᱜ ᱞᱟᱹᱠᱛᱤᱭᱟᱱᱟᱜ ᱠᱟᱱᱟ ᱴᱨᱟᱭᱵᱟᱞ ᱟᱨᱴ ᱮᱠᱡᱤᱵᱤᱥᱚᱱ ᱛᱤᱦᱤᱧ ᱞᱮᱠᱟᱱ ᱫᱤᱱ ᱨᱮ᱾ ᱱᱟᱦᱟᱜ ᱚᱠᱛᱚ ᱨᱮ ᱟᱵᱚ ᱡᱩᱫᱤ ᱵᱚᱱ ᱧᱮᱞᱟ ᱡᱮ ᱟᱨᱴ ᱮᱠᱡᱤᱵᱤᱥᱚᱱ ᱨᱮᱱᱟᱜ ᱡᱟᱦᱟᱸ ᱠᱟᱛᱷᱟ ᱦᱩᱭᱩᱜᱚᱜ ᱠᱟᱱᱟ, ᱱᱚᱣᱟ ᱫᱚ ᱡᱟᱹᱱᱤᱡ ᱠᱷᱟᱱ ᱟᱹᱰᱤ ᱡᱟᱹᱥᱛᱤ ᱥᱟᱺᱦᱤᱡ ᱫᱚ ᱴᱨᱟᱭᱵᱟᱞ ᱥᱳᱥᱟᱭᱴᱤ ᱨᱮ ᱵᱟᱝ ᱧᱮᱞ ᱧᱟᱢ ᱟᱠᱟᱱᱟ᱾ ᱟᱨ ᱚᱱᱟ ᱞᱮᱠᱟᱨᱮ ᱱᱚᱣᱟ ᱨᱮᱱᱟᱜ ᱞᱟᱹᱠᱛᱤ ᱛᱤᱱᱟᱹᱜ ᱢᱮᱱᱟᱜ ᱟᱠᱟᱫᱟ, ᱫᱟᱨᱟᱭ ᱠᱟᱱ ᱫᱤᱱ ᱨᱮ ᱱᱚᱣᱟ ᱚᱠᱟ ᱞᱮᱠᱟᱱ ᱦᱚᱨ ᱰᱟᱦᱟᱨᱮ ᱩᱫᱩᱜᱟ, ᱱᱚᱣᱟ ᱠᱚ ᱵᱟᱵᱚᱫ ᱛᱮᱦᱚᱸ ᱟᱭᱢᱟ ᱞᱮᱠᱟᱱᱟᱜ ᱠᱟᱛᱷᱟ ᱥᱟᱢᱟᱝ ᱨᱮ ᱦᱤᱡᱩᱜᱚᱜᱼᱟ, ᱥᱮ ᱱᱚᱣᱟ ᱠᱚ ᱵᱟᱵᱚᱫ ᱛᱮᱦᱚᱸ ᱵᱟᱰᱟᱭ ᱡᱟᱹᱨᱩᱲᱟᱱᱟᱜ ᱠᱟᱱᱟ᱾ ᱟᱨ ᱮᱱᱛᱮ ᱠᱷᱟᱱ ᱦᱚᱸᱜᱼᱚᱭ ᱱᱚᱣᱟ ᱢᱮᱱᱫᱚ ᱡᱟᱦᱟᱸ ᱛᱤᱱᱟᱹᱜ ᱜᱮ ᱴᱨᱟᱭᱵᱟᱞ ᱢᱮᱱᱟᱜ ᱟᱠᱟᱫ ᱠᱚᱣᱟ, ᱥᱟᱱᱟᱢ ᱴᱨᱟᱭᱵᱟᱞ ᱠᱚᱣᱟᱜ ᱟᱯᱱᱟᱨᱟᱜ ᱟᱨᱴ ᱛᱟᱞᱟᱛᱮ, ᱠᱟᱹᱨᱤ ᱛᱟᱞᱟᱛᱮ, ᱠᱟᱹᱨᱫᱷᱟᱹᱱᱤ ᱛᱟᱞᱟᱛᱮ ᱟᱯᱱᱟᱨᱟᱜ ᱟᱭᱢᱟ ᱠᱤᱪᱷᱩ ᱥᱟᱵ ᱫᱚᱦᱚᱭ ᱨᱮᱱᱟᱜ ᱠᱚ ᱠᱩᱨᱩᱢᱩᱴᱩᱭᱟ ᱪᱤᱛᱟᱹᱨ ᱛᱟᱞᱟᱛᱮ᱾ ᱮᱸᱰᱮᱠᱷᱟᱱ ᱦᱚᱸᱜᱼᱚᱭ ᱡᱮ ᱵᱟᱰᱚᱦᱤ ᱠᱚᱣᱟᱜ ᱢᱤᱫᱴᱟᱝ ᱜᱩᱱ, ᱦᱚᱸᱜᱼᱚᱭ ᱡᱮ ᱢᱤᱫᱴᱟᱝ ᱦᱩᱱᱟᱹᱨ, ᱦᱚᱸᱜᱼᱚᱭ ᱱᱚᱣᱟ ᱦᱩᱱᱟᱹᱨ ᱫᱚ ᱯᱟᱞᱮᱱ ᱡᱚᱛᱚ ᱦᱚᱲ ᱴᱷᱮᱱ ᱫᱚ ᱵᱟᱝ ᱛᱟᱦᱮᱱᱟ᱾ ᱡᱟᱦᱟᱸᱭ ᱡᱟᱦᱟᱸᱭ ᱠᱚᱴᱷᱮᱱ ᱦᱚᱸᱜᱼᱚᱭ ᱱᱚᱣᱟ ᱦᱩᱱᱟᱹᱨ ᱛᱟᱦᱮᱱᱟ, ᱩᱱᱠᱩᱣᱟᱜ ᱵᱮᱱᱟᱣ ᱫᱩᱨᱤᱵᱽ ᱦᱟᱦᱟᱲᱟᱜ ᱜᱮ, ᱧᱮᱞ ᱡᱚᱝ ᱜᱮ, ᱚᱱᱛᱚᱨ ᱢᱚᱱᱮ ᱨᱮ ᱵᱟᱥᱟ ᱜᱚᱫᱚᱜᱼᱟ, ᱵᱷᱮᱫᱟᱣ ᱵᱚᱞᱚᱱᱟ᱾ ᱟᱨ ᱱᱚᱣᱟ ᱛᱟᱞᱟᱛᱮ ᱟᱭᱢᱟ ᱠᱤᱪᱷᱩᱭ ᱥᱟᱵ ᱫᱚᱦᱚᱭᱟ᱾ ᱠᱟᱛᱷᱟ ᱨᱮᱜᱮ ᱠᱚ ᱞᱟᱹᱭᱟ ᱡᱮ ᱪᱤᱛᱟᱹᱨ ᱠᱟᱛᱷᱟᱭ ᱨᱚᱲᱟ᱾ ᱟᱨ ᱚᱱᱠᱟᱱᱟᱜ ᱜᱮ ᱡᱩᱫᱤ ᱵᱟᱰᱚᱦᱤᱭᱟᱜ ᱡᱟᱦᱟᱸ ᱩᱭᱦᱟᱹᱨ ᱠᱟᱱ ᱛᱟᱭᱟ, ᱵᱟᱰᱚᱦᱤ ᱡᱟᱦᱟᱸᱭ ᱩᱭᱦᱟᱹᱨ ᱟᱠᱟᱫᱟ, ᱚᱱᱮ ᱚᱱᱟ ᱩᱭᱦᱟᱹᱨ ᱡᱟᱦᱟᱸ ᱫᱚ ᱨᱚᱲ ᱛᱟᱞᱟ ᱛᱮᱫᱚ ᱵᱟᱝ, ᱚᱞ ᱛᱟᱞᱟ ᱛᱮᱦᱚᱸ ᱵᱟᱝ, ᱡᱟᱦᱟᱸ ᱫᱚ ᱪᱤᱛᱟᱹᱨ ᱛᱟᱞᱟᱛᱮᱭ ᱡᱷᱟᱞᱠᱟᱣ ᱨᱟᱠᱟᱵᱟᱭ ᱥᱚᱢᱟᱡᱽ ᱛᱟᱞᱟᱨᱮ, ᱫᱤᱥᱚᱢ ᱛᱟᱞᱟᱨᱮ᱾ ᱮᱸᱰᱮᱠᱷᱟᱱ ᱡᱚᱛᱚ ᱠᱷᱚᱱ ᱢᱟᱨᱟᱝ ᱦᱩᱱᱟᱹᱨ ᱢᱟ ᱱᱚᱣᱟ ᱠᱟᱱᱟ᱾ ᱟᱨ ᱱᱚᱝᱠᱟᱱᱟᱜ ᱦᱩᱱᱟᱹᱨ ᱵᱟᱵᱚᱫ ᱛᱮᱜᱮ ᱛᱮᱦᱮᱧᱟᱜ ᱱᱚᱣᱟ ᱜᱟᱯᱟᱞᱢᱟᱨᱟᱣ ᱟᱠᱷᱲᱟ ᱥᱟᱹᱦᱤᱡᱩᱦᱤ ᱦᱩᱭ ᱟᱠᱟᱱᱟ᱾ ᱟᱨ ᱱᱚᱣᱟ ᱡᱟᱦᱟᱸ ᱫᱚ ᱦᱟᱞᱮ ᱜᱮ ᱯᱟᱨᱚᱢᱮᱱ 1 ᱟᱨ 2 ᱡᱟᱱᱩᱣᱟᱨᱤ ᱠᱳᱞᱠᱟᱛᱟ ᱨᱮ ᱱᱚᱣᱟ ᱠᱟᱹᱢᱤ ᱦᱚᱨᱟ ᱨᱮ ᱡᱟᱦᱟᱸᱭ ᱠᱚᱠᱚ ᱥᱮᱞᱮᱫ ᱟᱠᱟᱱ ᱛᱟᱦᱮᱸᱫ, ᱚᱸᱰᱮ ᱟᱠᱚᱣᱟᱜ ᱦᱩᱱᱟᱹᱨ ᱢᱟᱠᱚ ᱩᱫᱩᱜ ᱟᱠᱟᱫ ᱜᱮ, ᱟᱨ ᱱᱚᱰᱮ ᱟᱭᱢᱟ ᱞᱮᱠᱟᱱᱟᱜ ᱪᱤᱛᱟᱹᱨ ᱠᱚᱦᱚᱸ ᱧᱮᱞ ᱧᱟᱢ ᱟᱠᱟᱱᱟ, ᱟᱭᱢᱟ ᱞᱮᱠᱟᱱᱟᱜ ᱠᱟᱹᱨᱫᱷᱟᱹᱱᱤ ᱛᱟᱦᱮᱸ ᱟᱠᱟᱱᱟ, ᱟᱨ ᱱᱚᱰᱮ ᱟᱭᱢᱟ ᱢᱟᱹᱱᱟᱱ ᱯᱮᱲᱟ ᱠᱚᱦᱚᱸ ᱱᱚᱰᱮ ᱱᱮᱣᱛᱟ ᱯᱮᱲᱟ ᱞᱮᱠᱟ ᱛᱮᱠᱚ ᱛᱟᱦᱮᱸ ᱟᱠᱟᱱᱟ, ᱢᱟᱹᱱᱟᱱ ᱯᱮᱲᱟ ᱞᱮᱠᱟ ᱛᱮᱠᱚ ᱛᱟᱦᱮᱸ ᱟᱠᱟᱱᱟ, ᱟᱨ ᱥᱟᱱᱟᱢ ᱠᱚ ᱛᱟᱦᱮᱸ ᱠᱟᱛᱮ ᱱᱚᱣᱟ ᱟᱠᱷᱲᱟ ᱥᱟᱹᱦᱤ ᱡᱩᱦᱤ ᱟᱠᱟᱱᱟ᱾ ᱮᱱᱛᱮᱠᱷᱟᱱ ᱱᱚᱣᱟ ᱵᱟᱵᱚᱫ ᱛᱮ ᱜᱟᱯᱟᱞᱢᱟᱨᱟᱣ ᱫᱚ ᱛᱚᱸᱜᱮ ᱛᱟᱦᱮᱱᱟ, ᱨᱚᱯᱚᱲ ᱛᱚᱸᱜᱮ ᱛᱟᱦᱮᱱᱟ, ᱟᱨ ᱱᱚᱣᱟ ᱵᱟᱵᱚᱫ ᱛᱮ ᱜᱟᱯᱟᱞᱢᱟᱨᱟᱣ ᱞᱟᱹᱜᱤᱫ ᱛᱮᱜᱮ ᱛᱤᱦᱤᱧ ᱵᱟᱨᱭᱟ ᱯᱮᱲᱟ ᱢᱮᱱᱟᱜ ᱟᱠᱟᱫ ᱠᱤᱱᱟᱹ᱾ ᱵᱟᱨᱭᱟ ᱯᱮᱲᱟ ᱢᱮᱱᱫᱚ ᱢᱤᱫ ᱫᱚᱭ ᱦᱩᱭᱩᱜᱚᱜ ᱠᱟᱱᱟ ᱢᱟᱫᱷᱚᱵᱤ ᱢᱩᱨᱢᱩ, ᱡᱟᱦᱟᱸᱭ ᱫᱚ ᱯᱷᱟᱣᱩᱱᱰᱟᱨ ᱮᱱᱰ ᱚᱨᱜᱟᱱᱟᱭᱡᱮᱥᱚᱱᱟᱞ ᱦᱮᱰ ᱠᱟᱱᱟᱭ, ᱟᱨ ᱥᱟᱶ ᱥᱟᱶᱛᱮ ᱢᱮᱱᱟᱭ ᱟᱠᱟᱫᱮᱭᱟ ᱚᱱᱚᱞ ᱦᱮᱢᱵᱨᱚᱢ, ᱡᱟᱦᱟᱸᱭ ᱫᱚ PSU ᱨᱮᱱ ᱮᱠᱥ ᱮᱢᱯᱞᱚᱭᱤ ᱠᱟᱱᱟᱭ, ᱡᱟᱦᱟᱸᱭ ᱫᱚ ᱤᱞᱮᱠᱴᱨᱚᱱᱤᱠᱥ ᱮᱱᱰ ᱠᱚᱢᱤᱭᱩᱱᱤᱠᱮᱥᱚᱱ ᱛᱮ ᱤᱧᱡᱤᱱᱤᱭᱟᱨᱤᱝ ᱮ ᱠᱚᱨᱟᱣ ᱟᱠᱟᱫᱟ᱾ ᱟᱨ ᱚᱱᱠᱟᱱ ᱵᱟᱨ ᱦᱚᱲ ᱛᱤᱦᱤᱧ ᱟᱵᱚ ᱠᱚ ᱛᱟᱞᱟᱨᱮ ᱢᱮᱱᱟᱜ ᱟᱠᱟᱫ ᱠᱤᱱᱟᱹ, ᱩᱱᱠᱤᱱ ᱥᱟᱞᱟᱜ ᱨᱚᱯᱚᱲ ᱦᱩᱭᱩᱜᱚᱜᱼᱟ, ᱟᱭᱢᱟ ᱞᱮᱠᱟᱱᱟᱜ ᱠᱟᱛᱷᱟ ᱵᱟᱲᱟᱭ ᱦᱩᱭᱩᱜᱚᱜᱼᱟ᱾ ᱯᱳᱭᱞᱳ ᱨᱮᱜᱮ ᱵᱟᱱᱟ ᱦᱚᱲ ᱜᱮ ᱥᱟᱹᱜᱩᱱ ᱫᱟᱨᱟᱢ ᱟᱨ ᱡᱚᱦᱟᱨ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ᱾ ᱡᱚᱦᱟᱨ᱾ ᱡᱚᱦᱟᱨ, ᱡᱚᱦᱟᱨ᱾ ᱯᱳᱭᱞᱳ ᱨᱮᱜᱮ ᱤᱧ ᱢᱟᱫᱷᱚᱵᱤ ᱫᱟᱹᱭ ᱴᱷᱮᱱ ᱢᱤᱫᱴᱟᱝ ᱠᱩᱠᱞᱤᱧ ᱫᱚᱦᱚᱭᱟ᱾ ᱱᱚᱜᱼᱚᱭ ᱡᱮ ᱡᱟᱦᱟᱸ ᱴᱨᱟᱭᱵᱟᱞ ᱟᱨᱴ ᱮᱠᱡᱤᱵᱤᱥᱚᱱ ᱡᱟᱦᱟᱸ ᱠᱟᱹᱢᱤ ᱦᱚᱨᱟ ᱥᱟᱹᱛ ᱥᱟᱯᱲᱟᱣ ᱦᱩᱭ ᱞᱮᱱᱟ, ᱱᱚᱜᱼᱚᱭ ᱱᱚᱣᱟ ᱥᱟᱹᱛ ᱥᱟᱯᱲᱟᱣ ᱨᱮ ᱱᱚᱜᱼᱚᱭ ᱡᱮ ᱢᱤᱫᱴᱟᱝ ᱟᱭᱢᱟ ᱞᱮᱠᱟᱱᱟᱜ ᱩᱭᱦᱟᱹᱨ ᱵᱷᱟᱵᱽᱱᱟ ᱛᱟᱦᱮᱱᱟ, ᱢᱮᱱᱠᱷᱟᱱ ᱱᱚᱜᱼᱚᱭ ᱱᱚᱣᱟ ᱠᱟᱹᱢᱤ ᱦᱚᱨᱟ ᱨᱮᱱᱟᱜ ᱩᱭᱦᱟᱹᱨ ᱵᱷᱟᱵᱽᱱᱟ ᱪᱮᱫ ᱞᱮᱠᱟᱨᱮ ᱦᱮᱡ ᱮᱱᱟ ᱡᱮ ᱴᱨᱟᱭᱵᱟᱞ ᱟᱨᱴ ᱮᱠᱡᱤᱵᱤᱥᱚᱱ ᱠᱟᱹᱢᱤ ᱦᱚᱨᱟ ᱫᱚᱦᱚᱭ ᱦᱩᱭᱩᱜᱚᱜᱼᱟ? ᱢᱟᱫᱷᱚᱵᱤ ᱫᱟᱹᱭ᱾ ᱟᱵᱚ ᱥᱟᱱᱛᱟᱲ ᱥᱮ ᱟᱹᱫᱤᱵᱟᱹᱥᱤ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱡᱟᱦᱟᱸᱭ ᱠᱚ ᱢᱮᱱᱟᱜ ᱠᱚᱣᱟ, ᱢᱟᱱᱮ ᱡᱷᱚᱛᱚ ᱜᱮ ᱟᱨᱠᱤ ᱠᱟᱹᱢᱤ ᱦᱚᱨᱟ ᱠᱚ ᱵᱟᱲᱟᱭ ᱛᱟᱵᱚᱱᱟ᱾ ᱛᱚ ᱩᱱᱠᱩ ᱞᱟᱹᱜᱤᱫ ᱢᱤᱫᱴᱟᱝ ᱩᱯᱨᱩᱢ ᱥᱮ ᱯᱚᱨᱤᱪᱤᱛᱤ ᱧᱟᱢ ᱢᱟ, ᱚᱱᱠᱟ ᱠᱷᱟᱹᱛᱤᱨ, ᱢᱟᱱᱮ ᱚᱱᱠᱟ ᱚᱱᱟ ᱞᱟᱹᱜᱤᱫ ᱢᱤᱫᱴᱟᱝ ᱮᱠᱴᱟ ᱯᱞᱟᱴᱯᱷᱚᱨᱢ ᱟᱹᱜᱩ ᱦᱩᱭ ᱠᱟᱱᱟ᱾ ᱟᱨ ᱱᱚᱣᱟ ᱪᱤᱱᱛᱟᱹ ᱵᱷᱟᱵᱽᱱᱟ ᱫᱚ ᱱᱚᱝᱠᱟ ᱛᱮ ᱦᱮᱡ ᱠᱟᱱᱟ, ᱡᱚᱠᱷᱚᱱ ᱞᱚᱠᱰᱟᱣᱩᱱ ᱪᱟᱞᱟᱜ ᱠᱟᱱᱟ, ᱥᱴᱟᱨᱴᱤᱝ ᱨᱮ, ᱢᱟᱱᱮ ᱪᱮᱫ ᱞᱟᱹᱭᱟ, ᱚᱲᱟᱜ ᱨᱮ ᱛᱟᱦᱮᱱ ᱛᱟᱦᱮᱱ ᱛᱮ ᱟᱞᱮ ᱫᱚ, ᱢᱟᱱᱮ ᱚᱲᱟᱜ ᱨᱮ ᱛᱟᱦᱮᱱ ᱛᱟᱦᱮᱱ ᱛᱮ ᱟᱞᱮ ᱵᱳᱨᱤᱝ ᱵᱩᱡᱷᱟᱹᱣ ᱠᱮᱫᱟ᱾ ᱛᱚᱠᱷᱚᱱ ᱯᱷᱮᱥᱵᱩᱠ ᱢᱤᱫᱴᱟᱝ ᱢᱟᱫᱽᱫᱷᱚᱢ, ᱡᱚᱠᱷᱚᱱ ᱯᱷᱮᱥᱵᱩᱠ ᱨᱮ ᱧᱮᱞ ᱞᱤᱫᱟᱹᱧ ᱠᱤ ᱡᱷᱚᱛᱚ ᱢᱟᱱᱮ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ ᱴᱟᱭᱤᱢ ᱯᱟᱥ ᱞᱟᱹᱜᱤᱫ ᱡᱷᱚᱛᱚ ᱯᱨᱳᱜᱨᱟᱢ, ᱢᱟᱱᱮ ᱪᱮᱫ ᱠᱚ, ᱦᱚᱵᱤᱥ ᱯᱟᱨᱥᱩ ᱮᱫᱟ, ᱦᱮᱸ᱾ ᱛᱚ ᱚᱱᱟ ᱯᱟᱨᱥᱩ ᱮᱫᱟ, ᱛᱚ ᱚᱠᱚᱭ ᱦᱚᱸ ᱪᱷᱚᱵᱤ ᱵᱮᱱᱟᱣ ᱮᱫᱟ, ᱚᱠᱚᱭ ᱟᱸᱠᱟᱣ ᱮᱫᱟ, ᱚᱠᱚᱭ ᱟᱨᱴ ᱮᱱᱰ ᱠᱨᱟᱯᱷᱴ ᱠᱚ ᱱᱚᱝᱠᱟ ᱥᱚᱵ ᱵᱮᱱᱟᱣ ᱮᱫᱟ᱾ ᱤᱧ ᱦᱚᱸ ᱪᱷᱚᱵᱤ ᱠᱚ ᱟᱸᱠᱟᱣ ᱜᱮᱭᱟ᱾ ᱛᱚ ᱱᱚᱣᱟ ᱧᱮᱞ ᱠᱟᱛᱮ, ᱟᱨ ᱢᱤᱫᱴᱟᱝ ᱫᱚ ᱢᱟᱱᱮ ᱯᱳᱭᱞᱳ ᱛᱮ ᱢᱟᱱᱮ ᱢᱤᱫᱴᱟᱝ ᱯᱞᱮᱱ ᱯᱷᱤᱠᱥ ᱞᱮᱱᱟ ᱠᱤ ᱤᱧ ᱞᱟᱹᱜᱤᱫ ᱢᱤᱫᱴᱟᱝ ᱮᱠᱡᱤᱵᱤᱥᱚᱱ ᱫᱚᱦᱚ ᱢᱮᱱᱛᱮ᱾ ᱛᱟᱨᱯᱚᱨ ᱯᱚᱨᱮ ᱪᱤᱱᱛᱟᱹ ᱵᱷᱟᱵᱽᱱᱟ ᱠᱟᱛᱮ ᱡᱚᱛᱚ ᱠᱚᱲᱟ ᱜᱤᱫᱽᱨᱟᱹ ᱠᱚ ᱥᱮ ᱠᱩᱲᱤ ᱜᱤᱫᱽᱨᱟᱹ ᱡᱷᱚᱛᱚ ᱡᱚᱲᱚ ᱠᱟᱛᱮ ᱢᱤᱫᱴᱟᱝ ᱮᱠᱡᱤᱵᱤᱥᱚᱱ ᱠᱚᱨᱟᱣ ᱞᱮᱠᱷᱟᱱ ᱪᱮᱫ ᱞᱮᱠᱟ ᱦᱩᱭᱩᱜᱼᱟ᱾ ᱛᱚ ᱱᱚᱣᱟ ᱪᱤᱱᱛᱟᱹ ᱵᱷᱟᱵᱽᱱᱟ ᱱᱚᱝᱠᱟ ᱜᱮ, ᱛᱟᱨᱯᱚᱨ ᱜᱟᱛᱮ ᱥᱟᱶᱛᱮ ᱱᱚᱝᱠᱟ ᱱᱚᱣᱟ ᱴᱚᱯᱤᱠ ᱛᱮ ᱠᱟᱹᱴᱤᱡ ᱰᱤᱥᱠᱟᱥ ᱦᱩᱭ ᱞᱮᱱᱟ᱾ ᱡᱚᱛᱚ ᱠᱚ ᱞᱟᱹᱭ ᱫᱟ, "ᱦᱮᱸ, ᱦᱮᱸ, ᱢᱟ ᱛᱚᱵᱮ ᱠᱚᱨᱟᱣ ᱢᱮ, ᱟᱞᱮ ᱫᱚ ᱜᱚᱲᱚ ᱥᱚᱯᱚᱦᱚᱫ ᱧᱟᱢ ᱮᱢᱟ᱾" ᱛᱟᱨᱯᱚᱨ ᱱᱚᱝᱠᱟ ᱡᱷᱚᱛᱚ ᱥᱟᱶ ᱱᱚᱝᱠᱟ ᱠᱟᱛᱷᱟ ᱵᱟᱨᱛᱟ ᱠᱟᱛᱮ ᱯᱷᱮᱥᱵᱩᱠ ᱨᱮ ᱢᱤᱫᱴᱟᱝ ᱱᱳᱴᱤᱯᱷᱤᱠᱮᱥᱚᱱ ᱮᱢ ᱦᱩᱭ ᱞᱮᱱᱟ᱾ ᱟᱨ ᱯᱚᱡᱤᱴᱤᱵᱷ ᱨᱮᱥᱯᱚᱱᱥ ᱫᱚ ᱧᱟᱢ ᱞᱤᱫᱟᱹᱧ, ᱟᱨ ᱚᱱᱟ ᱦᱚᱸ ᱧᱮᱞᱛᱮ ᱟᱨᱦᱚᱸ ᱥᱟᱯᱳᱨᱴ ᱠᱚ, ᱛᱟᱨᱯᱚᱨ ᱯᱚᱡᱤᱴᱤᱵᱷ ᱵᱷᱟᱭᱤᱵᱥ ᱠᱚ ᱧᱟᱢ ᱠᱟᱛᱮ ᱤᱧ ᱦᱚᱸ ᱠᱟᱹᱴᱤᱡ ᱨᱟᱹᱥᱠᱟᱹᱧ ᱵᱩᱡᱷᱟᱹᱣ ᱠᱮᱫᱟ᱾ ᱛᱚ ᱴᱨᱟᱭᱵᱟᱞ ᱴᱮᱞᱮᱱᱴ ᱥᱴᱩᱰᱤᱭᱳ ᱨᱮᱱᱟᱜ ᱢᱮᱱ ᱩᱫᱽᱫᱮᱥᱥᱚ ᱱᱚᱣᱟ ᱠᱟᱱᱟ, ᱡᱟᱛᱮ ᱟᱵᱚ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱡᱚᱛᱚ, ᱢᱟᱱᱮ ST talents ᱠᱚ ᱡᱟᱛᱮ ᱩᱯᱨᱩᱢ ᱥᱮ ᱯᱚᱨᱤᱪᱤᱛᱤ ᱧᱟᱢ ᱢᱟ, ᱚᱱᱟ ᱠᱚ ᱢᱮᱱ, ᱱᱚᱣᱟ ᱜᱮ ᱢᱮᱱ ᱩᱫᱽᱫᱮᱥᱥᱚ ᱠᱟᱱᱟ᱾ ᱟᱨ ᱡᱟᱦᱟᱸ ᱠᱟᱛᱷᱟᱢ ᱢᱮᱱ ᱤᱫᱤ ᱠᱮᱫᱟ ᱡᱮ ᱱᱤᱛ ᱦᱟᱹᱵᱤᱡ ᱛᱮ ᱢᱮᱱᱫᱚ ᱞᱚᱠᱰᱟᱣᱩᱱ ᱚᱠᱛᱚ ᱨᱮ ᱟᱭᱢᱟ ᱠᱤᱪᱷᱩ ᱜᱮ, ᱡᱟᱦᱟᱸ ᱚᱠᱛᱚ ᱞᱚᱠᱰᱟᱣᱩᱱ ᱦᱩᱭ ᱠᱟᱱᱟ, ᱟᱭᱢᱟ ᱠᱤᱪᱷᱩ ᱜᱮ ᱟᱫ ᱟᱠᱟᱫᱟ ᱵᱚᱱ ᱦᱚᱭᱛᱳ, ᱟᱨ ᱟᱭᱢᱟ ᱠᱤᱪᱷᱩ ᱩᱱ ᱚᱠᱛᱚ ᱨᱮ ᱥᱤᱠᱷᱱᱟᱹᱛ ᱦᱚᱸ ᱧᱟᱢ ᱟᱠᱟᱱᱟ, ᱟᱭᱢᱟ ᱠᱤᱪᱷᱩ ᱦᱚᱨ ᱰᱟᱦᱟᱨ ᱮ ᱩᱫᱩᱜ ᱟᱠᱟᱫᱟ᱾ ᱞᱟᱹᱭ ᱜᱟᱱᱚᱜᱼᱟ ᱡᱮ ᱟᱹᱰᱤ ᱢᱟᱨᱟᱝ ᱢᱤᱫᱴᱟᱝ ᱱᱚᱣᱟ ᱞᱚᱠᱰᱟᱣᱩᱱ ᱠᱤᱱᱛᱩ ᱢᱟᱹᱱᱢᱤ ᱡᱤᱭᱚᱱ ᱨᱮ ᱟᱹᱰᱤ ᱢᱟᱨᱟᱝ ᱢᱤᱫᱴᱟᱝ ᱥᱤᱠᱷᱱᱟᱹᱛ ᱮ ᱮᱢ ᱟᱠᱟᱫᱟ ᱥᱟᱱᱟᱢ ᱦᱚᱲ ᱴᱷᱮᱱ ᱜᱮ᱾ ᱟᱫᱚ ᱛᱟᱦᱞᱮ ᱢᱩᱞᱚᱛᱚ ᱞᱟᱹᱭ ᱜᱟᱱᱚᱜᱼᱟ ᱡᱮ ᱦᱚᱸᱜᱼᱚ ᱱᱟ ᱞᱚᱠᱰᱟᱣᱩᱱ ᱚᱠᱛᱚ ᱨᱮ ᱥᱳᱥᱟᱞ ᱢᱤᱰᱤᱭᱟ ᱜᱮ ᱮᱠᱢᱟᱛᱨᱚ ᱢᱟᱹᱱᱢᱤᱭᱟᱜ ᱢᱤᱫᱴᱟᱝ ᱢᱚᱱᱮ ᱨᱮᱱᱟᱜ ᱡᱟᱦᱟᱸ ᱪᱟᱯ ᱛᱟᱦᱮᱸ ᱠᱟᱱᱟ, ᱢᱚᱱᱮ ᱨᱮᱱᱟᱜ ᱡᱟᱦᱟᱸ ᱛᱤᱱᱟᱹᱜ ᱟᱱᱟᱴ ᱠᱚᱥᱴᱚ ᱠᱚ ᱛᱟᱦᱮᱸ ᱠᱟᱱᱟ, ᱥᱟᱱᱟᱢ ᱯᱷᱟᱨᱱᱟᱣ ᱞᱟᱹᱜᱤᱫ ᱛᱮᱜᱮ ᱮᱠᱢᱟᱛᱨᱚ ᱥᱳᱥᱟᱞ ᱢᱤᱰᱤᱭᱟ ᱢᱤᱫᱴᱟᱝ ᱦᱚᱨ ᱛᱟᱦᱮᱸ ᱠᱟᱱᱟ ᱥᱮ ᱯᱟᱱᱛᱷᱟ ᱛᱟᱦᱮᱸ ᱠᱟᱱᱟ᱾ ᱟᱨ ᱥᱟᱹᱨᱤᱜᱮ ᱱᱚᱣᱟ ᱚᱠᱛᱚ ᱨᱮ ᱟᱭᱢᱟ ᱦᱚᱲᱟᱜ ᱴᱮᱞᱮᱱᱴ ᱧᱮᱞ ᱧᱟᱢ ᱟᱠᱟᱱᱟ, ᱡᱮ ᱚᱲᱟᱜ ᱨᱮ ᱛᱟᱦᱮᱸ ᱛᱟᱦᱮᱸ ᱛᱮ ᱚᱠᱚᱭ ᱫᱚ ᱪᱤᱛᱟᱹᱨ ᱵᱟᱰᱚᱦᱤ ᱞᱮᱠᱟᱛᱮ ᱥᱟᱢᱟᱝ ᱥᱚᱫᱚᱨ ᱟᱠᱟᱱᱟᱭ, ᱚᱠᱚᱭ ᱫᱚ ᱚᱱᱚᱬᱦᱤᱭᱟᱹ ᱞᱮᱠᱟᱛᱮᱭ ᱥᱟᱢᱟᱝ ᱥᱚᱫᱚᱨ ᱟᱠᱟᱱᱟᱭ, ᱚᱠᱚᱭ ᱫᱚ ᱠᱟᱹᱦᱱᱤᱠᱟᱨ ᱞᱮᱠᱟᱛᱮᱭ ᱥᱟᱢᱟᱝ ᱥᱚᱫᱚᱨ ᱟᱠᱟᱱᱟᱭ, ᱟᱨ ᱵᱟᱝ ᱡᱟᱦᱟᱸᱭᱟᱜ ᱡᱟᱦᱟᱸ ᱴᱮᱞᱮᱱᱴ ᱢᱮᱱᱟᱜ ᱟᱠᱟᱫᱟ ᱥᱮ ᱟᱯᱱᱟᱨᱟᱜ ᱦᱚᱵᱤᱡᱽ ᱢᱮᱱᱟᱜ ᱟᱠᱟᱫᱟ, ᱥᱚᱠ ᱢᱮᱱᱟᱜ ᱟᱠᱟᱫᱟ, ᱚᱱᱟ ᱠᱚ ᱥᱟᱢᱟᱝ ᱟᱹᱜᱩ ᱟᱠᱟᱫᱟ, ᱥᱚᱫᱚᱨ ᱟᱠᱟᱫᱟ ᱠᱚ᱾ ᱚᱱᱟ ᱞᱮᱠᱟᱨᱮ ᱞᱟᱹᱭ ᱜᱟᱱᱚᱜᱼᱟ, ᱱᱟᱣᱟ ᱱᱟᱣᱟ ᱦᱚᱲ ᱢᱤᱫᱴᱟᱝ ᱱᱟᱣᱟ ᱩᱯᱨᱩᱢ ᱦᱚᱸᱭ ᱮᱢ ᱟᱠᱟᱫ ᱠᱚᱣᱟ, ᱱᱟᱣᱟ ᱠᱟᱹᱢᱤ ᱨᱮᱭ ᱡᱚᱦᱚᱲ ᱟᱠᱟᱫ ᱠᱚᱣᱟᱭ᱾ ᱛᱟᱦᱞᱮ ᱢᱟᱫᱷᱚᱵᱤ ᱫᱟᱹᱭ, ᱱᱚᱰᱮ ᱞᱟᱹᱭ ᱜᱮ ᱜᱟᱱᱚᱜᱼᱟ ᱡᱮ ᱩᱫᱽᱜᱟᱹᱣ ᱡᱟᱦᱟᱸᱢ ᱧᱟᱢ ᱟᱠᱟᱫᱟ, ᱚᱱᱟ ᱫᱚ ᱢᱩᱞᱚᱛᱚ ᱱᱚᱣᱟ ᱞᱚᱠᱰᱟᱣᱩᱱ ᱨᱮ ᱯᱷᱮᱥᱵᱩᱠ ᱛᱟᱞᱟ ᱛᱮᱜᱮ ᱱᱚᱣᱟ ᱩᱫᱽᱜᱟᱹᱣ ᱫᱚᱢ ᱧᱟᱢ ᱟᱠᱟᱫᱟ ᱛᱟᱦᱞᱮ? ᱦᱮᱸ, ᱯᱷᱮᱥᱵᱩᱠ ᱢᱤᱫᱴᱟᱝ ᱠᱚᱢᱚᱱ ᱢᱤᱰᱤᱭᱟ, ᱡᱟᱦᱟᱸ ᱨᱮ ᱡᱷᱚᱛᱚ ᱨᱚᱠᱚᱢ ᱴᱮᱞᱮᱱᱴ ᱥᱮ ᱵᱷᱟᱜᱮ ᱠᱷᱟᱨᱟᱯ ᱡᱷᱚᱛᱚ ᱠᱚ ᱟᱞᱮ ᱧᱮᱞ ᱫᱟᱞᱮ᱾ ᱛᱚ ᱵᱷᱟᱜᱮ ᱫᱤᱠ ᱱᱚᱣᱟ ᱠᱟᱱᱟ ᱥᱮ ᱡᱟᱦᱟᱸᱭ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ, ᱢᱟᱱᱮ ᱱᱚᱝᱠᱟ ᱪᱷᱚᱵᱤ ᱟᱸᱠᱟᱣ ᱫᱟᱠᱚ, ᱛᱟᱨᱯᱚᱨ ᱦᱮᱱᱰᱤᱠᱨᱟᱯᱷᱴ ᱵᱮᱱᱟᱣ ᱫᱟᱠᱚ, ᱯᱞᱟᱥ ᱱᱚᱝᱠᱟ ᱟᱨᱚ ᱦᱚᱸ ᱢᱮᱱᱟᱜᱼᱟ, ᱡᱟᱦᱟᱸᱭ ᱠᱚ ᱚᱱᱞᱟᱭᱤᱱ ᱛᱮ ᱵᱤᱡᱽᱱᱮᱥ ᱫᱟᱠᱚ, ᱚᱱᱟ ᱦᱚᱸ ᱢᱤᱫᱴᱟᱝ, ᱢᱟᱱᱮ ᱡᱷᱚᱛᱚ ᱯᱚᱡᱤᱴᱤᱵᱷ ᱥᱟᱭᱤᱰ, ᱱᱚᱣᱟ ᱯᱚᱡᱤᱴᱤᱵᱷ ᱥᱟᱭᱤᱰ ᱤᱧ ᱞᱟᱹᱭ ᱫᱟ᱾ ᱛᱚ ᱱᱚᱣᱟ, ᱢᱟᱱᱮ ᱱᱚᱣᱟ ᱡᱷᱚᱛᱚ ᱠᱤᱪᱷᱩ ᱵᱷᱟᱵᱟᱣ ᱠᱟᱛᱮ ᱱᱚᱝᱠᱟ ᱯᱞᱮᱱ ᱦᱮᱡ ᱞᱮᱱᱟ᱾ ᱛᱟᱨᱯᱚᱨ ᱡᱚᱠᱷᱚᱱ ᱢᱟᱱᱮ ᱡᱷᱚᱛᱚ ᱦᱚᱲ ᱠᱚ ᱥᱟᱶᱛᱮ ᱱᱚᱣᱟ ᱰᱤᱥᱠᱟᱥ ᱦᱩᱭ ᱞᱮᱱᱟ, ᱛᱟᱨᱯᱚᱨ ᱚᱱᱚᱞ ᱫᱟᱫᱟ ᱢᱤᱫᱴᱟᱝ, ᱩᱱᱤ ᱯᱨᱚᱛᱷᱚᱢ ᱠᱷᱚᱱ ᱜᱮ, "ᱦᱮᱸ ᱫᱤᱫᱤ, ᱟᱢ ᱠᱚᱨᱟᱣ ᱢᱮ, ᱟᱞᱮ ᱥᱟᱯᱳᱨᱴ ᱮᱢᱟ᱾" ᱛᱚ ᱱᱚᱝᱠᱟᱛᱮ ᱟᱫᱚ ᱥᱩᱨᱩ ᱦᱩᱭ ᱠᱟᱱᱟ᱾ ᱟᱫᱚ ᱟᱹᱰᱤ ᱢᱤᱫᱴᱟᱝ ᱱᱟᱯᱟᱭ ᱟᱨ ᱥᱟᱨᱦᱟᱣ ᱟᱱᱟᱜ ᱢᱤᱫᱴᱟᱝ ᱠᱟᱹᱢᱤ ᱦᱚᱨᱟ ᱜᱮ ᱮᱛᱚᱦᱚᱵ ᱟᱠᱟᱱᱟ᱾ ᱢᱮᱱᱠᱷᱟᱱ ᱱᱚᱣᱟ ᱫᱟᱨᱟᱭ ᱛᱮᱜᱮ ᱚᱱᱚᱞ ᱫᱟ ᱴᱷᱮᱱ ᱦᱚᱸ ᱢᱤᱫᱴᱟᱝ ᱠᱩᱠᱞᱤ ᱛᱟᱦᱮᱱᱟ᱾ ᱱᱟᱦᱟᱜ ᱛᱚ ᱜᱞᱳᱵᱟᱞᱟᱭᱡᱮᱥᱚᱱ ᱨᱮᱱᱟᱜ ᱢᱤᱫᱴᱟᱝ ᱡᱩᱜᱽ ᱪᱟᱞᱟᱜᱚᱜ ᱠᱟᱱᱟ, ᱟᱨ ᱱᱚᱜᱼᱚᱭ ᱱᱚᱣᱟ ᱜᱞᱳᱵᱟᱞᱟᱭᱡᱮᱥᱚᱱ ᱡᱩᱜᱽ ᱨᱮ ᱡᱩᱫᱤ ᱞᱟᱹᱭ ᱦᱩᱭᱩᱜᱚᱜᱼᱟ, ᱮᱱᱛᱮ ᱠᱷᱟᱱ ᱫᱟᱨᱟᱭ ᱠᱟᱱ ᱫᱤᱱ ᱨᱮ ᱱᱚᱣᱟ ᱴᱨᱟᱭᱵᱮᱞ ᱟᱨᱴ ᱮᱱᱰ ᱮᱠᱡᱤᱵᱤᱥᱚᱱ ᱫᱟᱨᱟᱭ ᱠᱟᱱ ᱫᱤᱱ ᱨᱮ ᱚᱠᱟ ᱞᱮᱠᱟᱱ ᱦᱚᱨ ᱰᱟᱦᱟᱨᱮ ᱩᱫᱩᱜᱟ? ᱦᱮᱸ, ᱱᱚᱣᱟ ᱜᱞᱳᱵᱟᱞᱟᱭᱡᱮᱥᱚᱱ ᱡᱩᱜᱽ ᱨᱮ ᱫᱚ ᱱᱚᱣᱟ ᱠᱩᱠᱞᱤ ᱫᱚ ᱫᱚᱢᱮ ᱜᱮ, ᱢᱟᱱᱮ, ᱥᱚᱢᱚᱭ ᱩᱯᱚᱡᱳᱜᱤ ᱡᱟᱦᱟᱸ ᱠᱚ ᱢᱮᱛᱟᱜᱼᱟ, ᱮᱠᱫᱚᱢ ᱠᱟᱨᱮᱠᱴ ᱴᱟᱭᱤᱢ ᱨᱮ ᱱᱤᱝᱠᱟᱹᱱᱟᱜ ᱠᱩᱠᱞᱤᱢ ᱫᱚᱦᱚ ᱟᱠᱟᱫᱟ᱾ ᱜᱞᱳᱵᱟᱞᱟᱭᱡᱮᱥᱚᱱ ᱡᱩᱜᱽ ᱨᱮ ᱱᱚᱣᱟ ᱱᱤᱝᱠᱟᱹᱱᱟᱜ ᱮᱠᱡᱤᱵᱤᱥᱚᱱ, ᱢᱮᱱᱞᱤ ᱡᱚᱠᱷᱚᱱ ᱴᱨᱟᱭᱵᱟᱞ ᱢᱤᱫᱴᱮᱱ ᱟᱵᱚ ᱵᱚᱱ ᱞᱟᱹᱭ ᱫᱟᱲᱮᱭᱟᱜᱼᱟ, ᱢᱤᱫᱴᱮᱱ ᱵᱨᱮᱱᱰ ᱵᱷᱮᱞᱩ ᱵᱚᱱ ᱯᱟᱸᱡᱟᱭᱮᱫᱟ, ᱡᱮ ᱦᱮᱸ, ᱴᱨᱟᱭᱵᱟᱞ ᱧᱩᱛᱩᱢ ᱛᱮ ᱡᱟᱛᱮ ᱡᱚᱛᱚ ᱦᱚᱲ ᱠᱚ, ᱢᱟᱱᱮ, ᱞᱟᱹᱭ ᱛᱮᱦᱚᱸ ᱡᱟᱛᱮ ᱜᱚᱨᱚᱵᱽ ᱠᱚ ᱵᱩᱡᱽ ᱢᱟ ᱟᱨ ᱡᱚᱛᱚ ᱦᱚᱲ ᱡᱟᱛᱮ ᱠᱚ ᱵᱩᱡᱽ ᱢᱟ ᱡᱮ ᱴᱨᱟᱭᱵᱟᱞᱟᱜ ᱪᱮᱫ ᱪᱮᱫ ᱴᱮᱞᱮᱱᱴ ᱢᱮᱱᱟᱜᱼᱟ, ᱡᱟᱦᱟᱸ ᱠᱚᱫᱚ ᱱᱮᱛᱟᱨᱟᱜ ᱥᱳᱥᱟᱭᱴᱤ ᱨᱮ ᱟᱞᱟᱫᱟ ᱠᱟᱛᱮ ᱠᱚᱱᱴᱨᱤᱵᱤᱭᱩᱥᱚᱱ ᱟᱵᱚ ᱵᱚᱱ ᱮᱢ ᱫᱟᱲᱮᱭᱟᱜᱼᱟ᱾ ᱛᱚ ᱱᱤᱝᱠᱟᱹᱱᱟᱜ ᱮᱠᱡᱤᱵᱤᱥᱚᱱ ᱫᱚ ᱟᱨ ᱡᱟᱦᱟᱸ ᱢᱟᱱᱮ ᱢᱤᱫᱴᱮᱱ ᱯᱞᱟᱴᱯᱷᱚᱨᱢ ᱠᱟᱱᱟ, ᱟᱨᱚ ᱡᱟᱦᱟᱸᱭ ᱱᱤᱝᱠᱟᱹᱱ ᱴᱨᱟᱭᱵᱟᱞ ᱟᱨᱴᱤᱥᱴ ᱠᱚ ᱢᱮᱱᱟᱜ ᱠᱚᱣᱟ, ᱡᱟᱦᱟᱸᱭ ᱵᱟᱰᱚᱦᱤ ᱠᱚ ᱢᱮᱱᱟᱜ ᱠᱚᱣᱟ, ᱡᱟᱦᱟᱸᱭ ᱯᱨᱚᱯᱟᱨ ᱯᱞᱟᱴᱯᱷᱚᱨᱢ ᱵᱟᱝᱠᱚ ᱧᱟᱢ ᱮᱫᱟ, ᱩᱱᱠᱩᱣᱟᱜ ᱱᱤᱡᱮᱨᱟᱜ ᱴᱮᱞᱮᱱᱴ ᱩᱫᱩᱜ ᱨᱮᱱᱟᱜ ᱡᱟᱭᱜᱟ ᱵᱟᱝᱠᱚ ᱧᱟᱢ ᱮᱫᱟ, ᱱᱤᱝᱠᱟᱹᱱ ᱡᱟᱦᱟᱸᱭ ᱱᱤᱝᱠᱟᱹᱱᱟᱜ ᱡᱚᱠᱷᱚᱱ ᱯᱞᱟᱴᱯᱷᱚᱨᱢ ᱠᱚ ᱧᱮᱞᱟ ᱡᱮ ᱦᱮᱸ, ᱱᱤᱝᱠᱟᱹ ᱢᱤᱫᱴᱮᱱ ᱜᱨᱩᱯ ᱢᱮᱱᱟᱜ ᱠᱚᱣᱟ ᱡᱟᱦᱟᱸᱭ ᱱᱤᱝᱠᱟᱹᱱᱟᱜ ᱢᱤᱫᱴᱮᱱ ᱥᱩᱡᱳᱜᱽ ᱠᱚ ᱮᱢ ᱮᱫᱟ, ᱛᱚ ᱩᱱᱠᱩ ᱦᱚᱸᱠᱚ ᱦᱮᱡ ᱫᱟᱲᱮᱭᱟᱜᱼᱟ, ᱞᱟᱦᱟ ᱦᱤᱡᱩᱜ ᱟᱠᱚ ᱟᱨ ᱱᱚᱣᱟ ᱯᱞᱟᱴᱯᱷᱚᱨᱢ ᱨᱮ ᱱᱤᱡᱮᱨᱟᱜ ᱡᱟᱦᱟᱸ ᱦᱩᱱᱟᱹᱨ ᱢᱮᱱᱟᱜᱼᱟ ᱚᱱᱟ ᱢᱤᱫᱴᱮᱱ ᱰᱤᱥᱯᱞᱮ ᱨᱮᱱᱟᱜ ᱥᱩᱡᱳᱜᱽ ᱠᱚ ᱧᱟᱢᱟ᱾ ᱛᱚ ᱱᱚᱣᱟ ᱫᱚ ᱱᱤᱝᱠᱟᱹ ᱫᱚᱢᱮ ᱵᱷᱟᱜᱮ ᱢᱤᱫᱴᱮᱱ, ᱪᱮᱫ ᱤᱧ ᱞᱟᱹᱭᱟ, ᱡᱮ ᱜᱨᱩᱯ ᱡᱟᱦᱟᱸ ᱱᱩᱠᱩ ᱱᱤᱝᱠᱟᱹ ᱠᱚ ᱮᱛᱚᱦᱚᱵ ᱠᱟᱫᱟ, ᱟᱨ ᱱᱤᱝᱠᱟᱹ ᱱᱚᱣᱟ ᱴᱟᱯᱷ ᱴᱟᱭᱤᱢ ᱨᱮ ᱡᱟᱦᱟᱸ ᱱᱤᱛᱚᱜ ᱫᱚ ᱢᱤᱫᱴᱮᱱ ᱞᱚᱠᱰᱟᱣᱩᱱ ᱴᱟᱭᱤᱢ ᱞᱟᱹᱭ ᱫᱟᱲᱮᱭᱟᱜᱼᱟ, ᱢᱤᱫᱴᱮᱱ ᱯᱮᱱᱰᱮᱢᱤᱠ ᱴᱟᱭᱤᱢ ᱞᱟᱹᱭ ᱫᱟᱲᱮᱭᱟᱜᱼᱟᱢ, ᱱᱤᱝᱠᱟᱹ ᱥᱚᱢᱚᱭ ᱨᱮ ᱡᱟᱦᱟᱸᱭ ᱚᱲᱟᱜ ᱨᱮ ᱫᱩᱲᱩᱵ ᱠᱟᱛᱮᱫ ᱦᱚᱸ ᱱᱤᱡᱮᱨᱟᱜ ᱪᱚᱨᱪᱟᱣ ᱮᱫᱟ ᱠᱚ, ᱱᱤᱡᱮᱨᱟᱜ ᱡᱟᱦᱟᱸ ᱜᱮ ᱦᱩᱱᱟᱹᱨ ᱢᱮᱱᱟᱜᱼᱟ ᱚᱱᱟ ᱡᱟᱦᱟᱸ ᱠᱚ ᱯᱨᱮᱠᱴᱤᱥ ᱮᱫᱟ ᱠᱚ, ᱱᱤᱝᱠᱟᱹ ᱯᱞᱟᱴᱯᱷᱚᱨᱢ ᱨᱮ ᱩᱫᱩᱜ ᱨᱮᱱᱟᱜ ᱩᱱᱠᱩᱣᱟᱜ ᱢᱤᱫᱴᱮᱱ ᱥᱩᱡᱳᱜᱽ ᱛᱟᱦᱮᱱ ᱠᱟᱱᱟ᱾ ᱮᱠᱟᱞ᱾ ᱛᱚ ᱡᱟᱦᱟᱸ ᱫᱚ ᱜᱞᱳᱵᱟᱞᱟᱭᱡᱮᱥᱚᱱ ᱨᱮ ᱮᱱᱛᱮ ᱠᱷᱟᱱ ᱞᱟᱹᱭ ᱜᱮ ᱜᱟᱱᱚᱜᱼᱟ, ᱛᱤᱦᱤᱧ ᱞᱮᱠᱟᱱ ᱫᱤᱱ ᱨᱮ, ᱢᱮᱱᱫᱚ ᱡᱟᱦᱟᱸ ᱞᱚᱠᱰᱟᱣᱩᱱ ᱵᱚᱱ ᱢᱮᱱᱫᱟ ᱥᱮ ᱠᱟᱨᱦᱟᱲ ᱯᱮᱴᱮᱫ ᱵᱚᱱ ᱢᱮᱱᱫᱟ, ᱱᱚᱣᱟ ᱠᱟᱨᱦᱟᱲ ᱯᱟᱴᱮᱫ ᱚᱠᱛᱚ ᱨᱮ ᱢᱟᱹᱱᱢᱤ ᱠᱚᱣᱟᱜ ᱢᱤᱫᱴᱟᱝ ᱡᱟᱦᱟᱸ ᱪᱟᱦᱤᱫᱟ ᱡᱚᱛᱚ ᱠᱷᱚᱱ ᱵᱟᱹᱲᱛᱤ ᱠᱟᱱᱟ, ᱚᱠᱚᱭ ᱫᱚ ᱠᱟᱹᱢᱤᱭ ᱟᱫ ᱟᱠᱟᱫᱟ, ᱚᱠᱚᱭ ᱫᱚ ᱡᱟᱦᱟᱸᱭ ᱪᱟᱹᱠᱨᱤ ᱠᱟᱱ ᱛᱟᱦᱮᱸᱫ, ᱡᱟᱦᱟᱱᱟᱜ ᱮ ᱵᱮᱵᱽᱥᱟᱭᱮᱫ ᱛᱟᱦᱮᱸᱫ, ᱵᱟᱹᱱᱤᱡᱮᱫ ᱛᱟᱦᱮᱸᱫ, ᱵᱮᱯᱟᱨᱮᱫ ᱛᱟᱦᱮᱸᱫ, ᱩᱱᱤ ᱦᱚᱭᱛᱳ ᱚᱱᱟ ᱠᱟᱹᱢᱤ ᱦᱚᱸᱭ ᱟᱫ ᱟᱠᱟᱫᱟ, ᱪᱤᱠᱟᱹ ᱞᱮᱠᱟᱛᱮ ᱜᱷᱟᱨᱚᱸᱡᱽ ᱮ ᱪᱟᱞᱟᱣᱟ? ᱟᱨ ᱚᱱᱟ ᱛᱟᱭᱚᱢ ᱢᱤᱫ ᱞᱮᱛᱟᱲ ᱥᱟᱱᱟᱢ ᱫᱩᱨᱤᱵᱽ ᱠᱚᱨᱮᱱᱟᱜ ᱜᱚᱱᱚᱝ ᱢᱤᱫ ᱞᱮᱛᱟᱲ ᱵᱟᱹᱲᱛᱤ ᱤᱫᱤᱭᱮ ᱠᱟᱱᱟ᱾ ᱮᱱᱛᱮ ᱠᱷᱟᱱ ᱢᱤᱫᱴᱟᱝ ᱟᱹᱰᱤ ᱢᱟᱨᱟᱝ ᱟᱱᱟᱴ ᱜᱮ ᱥᱮᱴᱮᱨ ᱟᱠᱟᱱ ᱛᱟᱦᱮᱸᱫ᱾ ᱚᱲᱟᱜ ᱨᱮ ᱫᱩᱲᱩᱵ ᱠᱟᱛᱮ ᱪᱮᱫ ᱪᱤᱠᱟᱹᱭ ᱜᱟᱱᱚᱜᱼᱟ, ᱪᱮᱫ ᱢᱤᱫᱴᱟᱝ ᱦᱚᱨ ᱦᱩᱭ ᱫᱟᱲᱮᱭᱟᱜᱼᱟ, ᱱᱚᱝᱠᱟᱱᱟᱜ ᱟᱹᱰᱤ ᱞᱮᱠᱟᱱᱟᱜ ᱩᱭᱦᱟᱹᱨ ᱵᱷᱟᱵᱽᱱᱟ ᱦᱮᱡ ᱟᱠᱟᱱᱟ᱾ ᱚᱱᱟ ᱞᱮᱠᱟᱨᱮ ᱥᱳᱥᱟᱞ ᱢᱤᱰᱤᱭᱟ ᱨᱮ ᱟᱯᱱᱟᱨᱟᱜ ᱦᱩᱱᱟᱹᱨ ᱩᱫᱩᱜ ᱞᱟᱹᱜᱤᱫ ᱛᱮ ᱡᱚᱛᱚ ᱦᱚᱲ ᱦᱚᱭᱛᱳ ᱡᱚᱦᱚᱲ ᱠᱚ ᱛᱟᱦᱮᱸ ᱠᱟᱱᱟ ᱥᱮ ᱟᱯᱱᱟᱨᱟᱜ ᱦᱩᱱᱟᱹᱨ ᱠᱚ ᱩᱫᱩᱜ ᱟᱠᱟᱫᱟ᱾ ᱟᱨ ᱵᱟᱝ ᱱᱚᱣᱟ ᱢᱤᱫᱴᱟᱝ ᱚᱡᱮ ᱦᱩᱭ ᱫᱟᱲᱮᱭᱟᱜᱼᱟ᱾ ᱟᱨ ᱥᱟᱶ ᱥᱟᱶᱛᱮ ᱟᱨ ᱢᱤᱫᱴᱟᱝ ᱠᱟᱹᱨᱤ ᱡᱟᱦᱟᱸ ᱦᱩᱭ ᱫᱟᱲᱮᱭᱟᱜᱼᱟ, ᱡᱮ ᱛᱤᱦᱤᱧ ᱞᱮᱠᱟᱱ ᱫᱤᱱ ᱨᱮ ᱚᱲᱟᱜ ᱨᱮ ᱫᱩᱲᱩᱵ ᱫᱩᱲᱩᱵ ᱢᱤᱫᱴᱟᱝ ᱵᱳᱨᱤᱝ ᱦᱟᱞᱚᱛ ᱛᱟᱦᱮᱸ ᱠᱟᱱᱟ, ᱡᱚᱛᱚ ᱥᱮᱫ ᱠᱟᱨᱦᱟᱲ ᱯᱟᱴᱮᱫ, ᱪᱟᱹᱲᱭᱟᱹ ᱠᱚᱱ ᱜᱮ, ᱪᱤᱞᱤ ᱠᱷᱟᱱ ᱪᱤᱞᱤ ᱦᱚᱸ ᱵᱟᱹᱱᱩᱜ ᱟᱠᱟᱫ ᱠᱚᱣᱟ, ᱢᱤᱫᱴᱟᱝ ᱦᱚᱸ ᱢᱟᱱᱣᱟ, ᱠᱷᱟᱹᱞᱤ ᱵᱚᱛᱚᱨ ᱨᱮ ᱠᱳᱨᱳᱱᱟ ᱟᱡᱟᱨ ᱮ ᱛᱟᱦᱮᱸ ᱠᱟᱱᱟ᱾ ᱩᱱᱤ ᱠᱳᱨᱳᱱᱟ ᱟᱡᱟᱨ ᱠᱷᱟᱹᱛᱤᱨ ᱛᱮᱜᱮ ᱦᱚᱭᱛᱚ ᱥᱤᱧ ᱯᱚᱴᱚᱢ ᱠᱟᱛᱮᱫ ᱡᱚᱛᱚ ᱢᱟᱹᱱᱢᱤ ᱠᱚ ᱛᱟᱦᱮᱸ ᱟᱠᱟᱱᱟ, ᱢᱟᱱᱣᱟ ᱠᱚ ᱛᱟᱦᱮᱸ ᱟᱠᱟᱱᱟ᱾ ᱚᱱᱟ ᱞᱮᱠᱟᱨᱮ ᱚᱲᱟᱜ ᱵᱷᱤᱛᱤᱨ ᱠᱷᱚᱱᱟᱜ ᱜᱮ ᱟᱭᱢᱟ ᱞᱮᱠᱟᱱᱟᱜ ᱠᱟᱹᱨᱤ ᱠᱟᱹᱨᱫᱷᱟᱹᱱᱤ ᱠᱚ ᱩᱫᱩᱜ ᱥᱚᱫᱚᱨ ᱟᱠᱟᱫᱟ᱾ ᱢᱮᱱᱠᱷᱟᱱ ᱢᱟᱫᱷᱚᱵᱤ ᱫᱟᱹᱭ ᱴᱷᱮᱱ ᱢᱤᱫᱴᱟᱝ ᱠᱩᱠᱞᱤ ᱛᱟᱦᱮᱱᱟ, ᱛᱤᱦᱤᱧ ᱞᱮᱠᱟᱱ ᱫᱤᱱ ᱨᱮ ᱱᱚᱜᱼᱚᱭ ᱡᱮ ᱟᱨᱴ ᱮᱠᱡᱤᱵᱤᱥᱚᱱ ᱡᱟᱦᱟᱸ ᱠᱟᱹᱢᱤ ᱦᱚᱨᱟ ᱠᱚ ᱪᱟᱞᱟᱜᱚᱜ ᱠᱟᱱᱟ, ᱱᱚᱣᱟ ᱡᱟᱦᱟᱸ ᱴᱨᱟᱭᱵᱟᱞ ᱴᱮᱞᱮᱱᱴ ᱥᱴᱩᱰᱤᱭᱳ, ᱱᱚᱣᱟ ᱠᱚᱨᱮᱱᱟᱜ ᱛᱤᱱᱟᱹᱜ ᱞᱟᱹᱠᱛᱤ ᱢᱮᱱᱟᱜ ᱟᱠᱟᱫᱟ ᱛᱤᱦᱤᱧ ᱞᱮᱠᱟᱱ ᱫᱤᱱ ᱨᱮ? ᱞᱟᱹᱠᱛᱤ ᱫᱚ ᱫᱚᱢᱮ ᱞᱟᱹᱠᱛᱤ ᱠᱟᱱᱟ᱾ ᱢᱟᱱᱮ ᱱᱮᱛᱟᱨ ᱧᱮᱞᱚᱜ ᱠᱟᱱᱟ ᱚᱲᱟᱜ ᱚᱲᱟᱜ ᱨᱮ ᱱᱚᱝᱠᱟ ᱴᱮᱞᱮᱱᱴ ᱠᱚ ᱢᱮᱱᱟᱜ ᱠᱚᱣᱟ᱾ ᱛᱚ ᱱᱚᱝᱠᱟ ᱴᱮᱞᱮᱱᱴ ᱡᱟᱛᱮ ᱫᱟᱯᱟᱞ, ᱢᱟᱱᱮ ᱵᱟᱝ ᱫᱟᱯᱟᱞ ᱠᱟᱛᱮ ᱡᱟᱛᱮ ᱱᱩᱠᱩ ᱠᱚ ᱡᱷᱚᱛᱚ ᱥᱟᱢᱟᱝ ᱨᱮ ᱯᱟᱥᱱᱟᱣ ᱫᱟᱲᱮᱭᱟᱜ ᱠᱚᱣᱟ ᱢᱟ, ᱚᱱᱟᱜᱮ ᱢᱤᱫᱴᱟᱝ ᱩᱫᱽᱫᱮᱥᱥᱚ, ᱢᱮᱱ ᱩᱫᱽᱫᱮᱥᱥᱚ᱾ ᱯᱞᱟᱥ ᱟᱨ ᱱᱚᱣᱟ ᱴᱮᱞᱮᱱᱴ ᱤᱭᱩᱡᱽ ᱠᱟᱛᱮ ᱡᱟᱛᱮ ᱢᱟᱱᱮ ᱵᱟᱨᱚᱦᱤ ᱠᱚ ᱡᱟᱛᱮ ᱱᱚᱝᱠᱟ ᱢᱤᱫᱴᱟᱝ ᱡᱤᱵᱚᱱ ᱡᱟᱯᱚᱱ ᱫᱟᱲᱮᱭᱟᱜ ᱢᱟ ᱥᱮ ᱵᱤᱡᱽᱱᱮᱥ ᱠᱚ ᱪᱟᱞᱟᱣ ᱫᱟᱲᱮᱭᱟᱜ ᱢᱟ, ᱡᱟᱦᱟᱸᱭ ᱜᱮ ᱱᱚᱝᱠᱟ᱾ ᱛᱚ ᱱᱚᱣᱟ ᱢᱤᱫᱴᱟᱝ ᱩᱫᱽᱫᱮᱥᱥᱚ, ᱯᱞᱟᱥ ᱡᱟᱛᱮ ᱩᱯᱨᱩᱢ ᱠᱚ ᱧᱟᱢ ᱢᱟ, ᱢᱤᱫᱴᱟᱝ ᱪᱤᱱᱦᱟᱹᱣ ᱠᱚ ᱢᱟ ᱡᱟᱛᱮ ᱡᱷᱚᱛᱚ ᱠᱚ ᱡᱮ ᱱᱟ ᱱᱩᱭ ᱱᱚᱣᱟ ᱵᱮᱱᱟᱣ ᱠᱚᱣᱟ, ᱱᱩᱭ ᱫᱚ ᱱᱩᱭ ᱱᱚᱣᱟ ᱵᱮᱱᱟᱭᱟ, ᱱᱚᱝᱠᱟ ᱞᱮᱠᱟ᱾ ᱛᱚ ᱱᱚᱣᱟ ᱜᱮ ᱢᱮᱱ ᱩᱫᱽᱫᱮᱥᱥᱚ, ᱞᱟᱹᱠᱛᱤ ᱫᱚ ᱫᱚᱢᱮ ᱞᱟᱹᱠᱛᱤ ᱠᱟᱱᱟ᱾ ᱟᱨ ᱴᱮᱞᱮᱱᱴ ᱨᱮᱱᱟᱜ ᱱᱤᱛᱚᱜ ᱫᱚ ᱫᱚᱢᱮ ᱵᱷᱮᱞᱩ ᱢᱮᱱᱟᱜᱼᱟ, ᱥᱯᱮᱥᱟᱞᱤ ᱟᱨᱴ ᱮᱱᱰ ᱠᱨᱟᱯᱷᱴ ᱡᱷᱚᱛᱚ ᱨᱮᱜᱮ᱾ ᱟᱨ ᱤᱧ ᱵᱩᱡᱷᱟᱹᱣ ᱫᱤᱧ ᱱᱚᱣᱟ ᱫᱟᱯᱟᱞ ᱵᱟᱝ ᱠᱟᱛᱮ ᱡᱷᱚᱛᱚ ᱥᱟᱢᱟᱝ ᱨᱮ ᱯᱟᱥᱱᱟᱣ ᱞᱟᱹᱠᱛᱤ ᱢᱮᱱᱟᱜᱼᱟ᱾ ᱮᱠᱟᱞ, ᱞᱟᱹᱠᱛᱤ ᱢᱟ ᱢᱮᱱᱟᱜ ᱜᱮᱭᱟ᱾ ᱟᱫᱚ ᱦᱚᱸᱜᱼᱚᱭ ᱡᱮ ᱮᱦᱚᱵ ᱟᱠᱟᱱ, ᱱᱚᱣᱟ ᱮᱦᱚᱵ ᱢᱟᱲᱟᱝ ᱟᱨ ᱛᱤᱱᱟᱹᱜ ᱞᱟᱦᱟ ᱠᱷᱚᱱ ᱱᱚᱝᱠᱟ ᱮᱦᱚᱵ ᱞᱟᱹᱠᱛᱤ ᱛᱟᱦᱮᱸ ᱠᱟᱱᱟ ᱢᱮᱱᱛᱮ ᱟᱢᱟᱜ ᱢᱚᱱᱮ ᱦᱩᱭᱩᱜᱼᱟ, ᱢᱟᱫᱷᱚᱵᱤ ᱫᱟᱹᱭ? ᱞᱚᱠᱰᱟᱣᱩᱱ ᱱᱚᱝᱠᱟ ᱢᱤᱫᱴᱟᱝ ᱡᱤᱱᱤᱥ, ᱱᱩᱭ ᱢᱤᱫᱴᱟᱝ ᱥᱤᱠᱷᱱᱟᱹᱛ ᱮᱢ ᱠᱮᱫᱟᱭ, ᱟᱯᱮ ᱟᱯᱮᱭᱟᱜ ᱴᱟᱭᱤᱢ ᱤᱭᱩᱡᱽ ᱯᱮ᱾ ᱱᱚᱣᱟ ᱴᱟᱭᱤᱢ, ᱱᱚᱣᱟ ᱡᱟᱦᱟᱸ ᱠᱚ ᱱᱤᱛᱚᱜ ᱫᱚ ᱢᱳᱵᱟᱭᱤᱞ ᱤᱭᱩᱡᱽ ᱫᱟᱞᱮ ᱥᱮ ᱦᱟᱸᱜᱟ ᱱᱚᱣᱟ ᱯᱟᱨᱴᱤ ᱵᱟᱨᱴᱤ ᱱᱚᱣᱟ ᱠᱚᱨᱟᱣ ᱫᱟᱞᱮ, ᱚᱱᱟ ᱟᱹᱰᱤ ᱠᱚᱢ ᱠᱟᱛᱮ ᱢᱮᱱ ᱡᱚ, ᱢᱟᱱᱮ ᱴᱮᱞᱮᱱᱴ, ᱦᱮᱸ, ᱢᱟᱱᱮ ᱴᱮᱞᱮᱱᱴ ᱠᱚ, ᱢᱟᱱᱮ ᱴᱮᱞᱮᱱᱴ ᱥᱳ ᱫᱟᱲᱮ ᱞᱟᱹᱜᱤᱫ ᱱᱚᱣᱟ ᱫᱚ ᱟᱹᱰᱤ ᱞᱟᱹᱠᱛᱤ ᱠᱟᱱᱟ᱾ ᱢᱟᱱᱮ ᱱᱚᱣᱟ ᱜᱮ ᱟᱫᱚ᱾ ᱮᱠᱟᱞ ᱞᱟᱹᱠᱛᱤ ᱫᱚ ᱠᱟᱱ ᱜᱮᱭᱟ᱾ ᱟᱨ ᱛᱟᱪᱷᱟᱲᱟ ᱱᱚᱜᱼᱚᱭ ᱡᱟᱦᱟᱸ ᱛᱤᱦᱤᱧ ᱦᱩᱱᱟᱹᱨ ᱠᱚ ᱩᱫᱩᱜ ᱫᱟᱲᱮᱭᱟᱜ ᱠᱟᱱᱟ, ᱯᱟᱞᱮ ᱱᱚᱜᱼᱚᱭ ᱱᱚᱣᱟ ᱡᱟᱦᱟᱸ ᱴᱨᱟᱭᱵᱮᱞ ᱴᱮᱞᱮᱱᱴ ᱥᱴᱩᱰᱤᱭᱳ ᱠᱷᱟᱹᱛᱤᱨ ᱛᱮᱜᱮ ᱦᱚᱭᱛᱳ ᱛᱤᱦᱤᱧ ᱢᱤᱫ ᱞᱮᱠᱟ ᱟᱠᱚᱣᱟᱜ ᱦᱩᱱᱟᱹᱨ ᱠᱚ ᱩᱫᱩᱜ ᱫᱟᱲᱮ ᱠᱟᱣᱫᱟ, ᱡᱟᱦᱟᱸ ᱛᱤᱱᱟᱹᱜ ᱜᱮ ᱵᱟᱰᱚᱦᱤ ᱠᱚ ᱢᱮᱱᱟᱜ ᱟᱠᱟᱫ ᱠᱚᱣᱟ᱾ ᱟᱨ ᱱᱚᱝᱠᱟᱱᱟᱜ ᱠᱟᱹᱢᱤ ᱦᱚᱨᱟ ᱥᱟᱯᱲᱟᱣ ᱨᱮᱱᱟᱜ ᱦᱚᱸ ᱢᱤᱫᱴᱟᱝ ᱞᱟᱹᱠᱛᱤ ᱢᱮᱱᱟᱜ ᱟᱠᱟᱫᱟ᱾ ᱢᱮᱱᱠᱷᱟᱱ ᱱᱚᱣᱟ ᱠᱩᱠᱞᱤ ᱟᱛᱮ ᱜᱮ ᱚᱱᱚᱞ ᱫᱟ ᱴᱷᱮᱱᱤᱧ ᱪᱟᱞᱟᱜᱼᱟ ᱡᱮ ᱫᱟᱨᱟᱭ ᱠᱟᱱ ᱫᱤᱱ ᱨᱮ ᱱᱚᱜᱼᱚᱭ ᱡᱮ ᱟᱨᱴ ᱛᱟᱞᱟᱛᱮ ᱠᱤ ᱯᱷᱤᱭᱩᱪᱟᱨ ᱵᱮᱱᱟᱣ ᱜᱟᱱᱚᱜᱼᱟ ᱥᱮ ᱵᱟᱝ? ᱡᱩᱫᱤ ᱜᱟᱱᱚᱜᱼᱟ, ᱚᱠᱟ ᱞᱮᱠᱟ ᱠᱟᱛᱮ ᱜᱟᱱᱚᱜᱼᱟ? ᱱᱚᱣᱟ ᱟᱨᱴ ᱡᱟᱦᱟᱸ ᱥᱟᱵᱡᱮᱠᱴ, ᱚᱱᱟ ᱥᱟᱵᱡᱮᱠᱴ ᱫᱚ ᱫᱚᱢᱮ ᱵᱷᱟᱥᱴ ᱥᱟᱵᱡᱮᱠᱴ, ᱱᱚᱣᱟ ᱟᱹᱰᱤ ᱢᱟᱨᱟᱝ ᱥᱟᱵᱡᱮᱠᱴ ᱠᱟᱱᱟ᱾ ᱟᱨ ᱱᱚᱣᱟ ᱠᱷᱟᱹᱞᱤ ᱯᱷᱤᱭᱩᱪᱟᱨ ᱵᱮᱱᱟᱣ ᱫᱚ ᱟᱵᱚ ᱵᱚᱱ ᱪᱤᱱᱛᱟᱹᱭᱮᱫᱟ ᱡᱩᱫᱤᱭᱳ, ᱠᱤᱱᱛᱩ ᱱᱚᱣᱟ ᱯᱷᱤᱭᱩᱪᱟᱨ ᱵᱮᱱᱟᱣ ᱛᱚ ᱜᱟᱱᱚᱜ ᱜᱮᱭᱟ᱾ ᱚᱱᱟ ᱥᱚᱸᱜᱮ ᱡᱟᱦᱟᱸ ᱦᱩᱭᱩᱜᱼᱟ, ᱚᱱᱟ ᱦᱩᱭᱩᱜ ᱠᱟᱱᱟ ᱡᱟᱦᱟᱸ ᱱᱚᱣᱟ ᱟᱨᱴ ᱯᱷᱚᱨᱢ ᱡᱟᱦᱟᱸ ᱟᱵᱚ ᱵᱚᱱ ᱧᱮᱞᱟ, ᱱᱚᱣᱟ ᱫᱚ ᱢᱤᱫᱴᱮᱱ ᱥᱚᱢᱟᱡᱽ ᱪᱤᱛᱟᱹᱨ ᱠᱟᱱᱟ, ᱥᱚᱢᱟᱡᱽ ᱨᱮᱱᱟᱜ ᱜᱮ ᱨᱤᱯᱷᱞᱮᱠᱥᱚᱱ ᱠᱟᱱᱟ᱾ ᱡᱟᱦᱟᱸ ᱟᱨᱴ ᱯᱷᱚᱨᱢ ᱡᱟᱦᱟᱸ ᱟᱵᱚ ᱵᱚᱱ ᱧᱮᱞ ᱧᱟᱢᱟ ᱱᱚᱣᱟ ᱩᱱᱠᱩᱣᱟᱜ ᱯᱮᱱᱴᱤᱝ ᱛᱷᱨᱩ ᱛᱮ, ᱯᱮᱱᱴᱤᱝ ᱨᱮ ᱟᱨ ᱵᱟᱠᱷᱟᱡ ᱡᱟᱦᱟᱱᱟᱜ ᱜᱮ ᱥᱠᱟᱞᱯᱪᱟᱨ ᱨᱮ ᱡᱟᱦᱟᱸ ᱠᱚ ᱱᱩᱠᱩ ᱠᱚ ᱵᱮᱱᱟᱣᱟ᱾ ᱛᱚ ᱟᱨ ᱚᱱᱟᱨᱮ ᱯᱷᱤᱭᱩᱪᱟᱨ ᱢᱟᱱᱮ ᱫᱚ ᱱᱚᱣᱟ ᱜᱮ, ᱱᱚᱣᱟ ᱮᱢᱚᱱ ᱢᱤᱫᱴᱮᱱ ᱴᱮᱞᱮᱱᱴ ᱠᱟᱱᱟ, ᱱᱚᱣᱟ ᱫᱚ ᱮᱴᱟᱜ ᱦᱚᱲ ᱵᱟᱝᱠᱚ ᱠᱚᱯᱤ ᱫᱟᱲᱮᱭᱟᱜᱼᱟ᱾ ᱚᱱᱟ ᱞᱟᱹᱜᱤᱫ ᱱᱚᱣᱟ ᱨᱮᱱᱟᱜ ᱫᱚ ᱡᱚᱛᱚ ᱥᱚᱢᱚᱭ ᱜᱮ ᱱᱚᱣᱟ ᱨᱮᱱᱟᱜ ᱫᱟᱢ ᱛᱟᱦᱮᱱᱟ᱾ ᱟᱵᱚ ᱟᱹᱰᱤ ᱦᱚᱲ ᱡᱩᱫᱤ ᱵᱟᱝᱵᱚᱱ ᱵᱟᱰᱟᱭᱟ ᱡᱮ ᱱᱚᱣᱟ ᱨᱮᱱᱟᱜ ᱪᱮᱫ ᱞᱮᱠᱟ ᱠᱟᱛᱮ ᱱᱚᱣᱟ ᱫᱚ ᱢᱟᱱᱤᱴᱟᱨᱤ ᱵᱷᱮᱞᱩ ᱛᱮ ᱵᱚᱱ, ᱱᱚᱣᱟ ᱠᱷᱚᱱ ᱪᱮᱫ ᱞᱮᱠᱟ ᱠᱟᱛᱮ ᱵᱚᱱ ᱤᱱᱠᱟᱢ ᱫᱟᱲᱮᱭᱟᱜᱼᱟ, ᱱᱚᱣᱟ ᱟᱹᱰᱤ ᱦᱚᱲ ᱜᱮ ᱵᱟᱝᱵᱚᱱ ᱵᱟᱰᱟᱭᱟ᱾ ᱠᱤᱱᱛᱩ ᱱᱚᱣᱟ ᱨᱮᱱᱟᱜ ᱯᱷᱤᱭᱩᱪᱟᱨ ᱫᱚ ᱱᱤᱝᱠᱟᱹᱱ, ᱡᱟᱦᱟᱸᱭ ᱫᱚᱢᱮ ᱵᱷᱟᱜᱮ ᱠᱚ ᱢᱟᱱᱮ ᱯᱮᱱᱴᱤᱝ ᱫᱟᱲᱮᱭᱟᱜᱼᱟ ᱠᱚ, ᱩᱱᱠᱩᱣᱟᱜ ᱱᱚᱣᱟ ᱟᱹᱠᱷᱨᱤᱧ ᱠᱟᱛᱮ, ᱱᱚᱣᱟ ᱚᱠᱥᱮᱱ ᱠᱟᱛᱮ ᱱᱩᱠᱩᱣᱟᱜ ᱫᱚᱢᱮ ᱵᱷᱟᱜᱮ ᱯᱷᱤᱭᱩᱪᱟᱨ ᱦᱩᱭ ᱫᱟᱲᱮᱭᱟᱜᱼᱟ᱾ ᱡᱟᱦᱟᱸᱭ ᱱᱚᱣᱟ ᱥᱟᱵᱡᱮᱠᱴ ᱠᱟᱛᱮ ᱠᱚ ᱯᱟᱲᱦᱟᱜ ᱠᱟᱱᱟ, ᱩᱱᱠᱩ ᱞᱟᱹᱜᱤᱫ ᱯᱷᱤᱭᱩᱪᱟᱨ ᱫᱚ ᱱᱤᱝᱠᱟᱹᱱ ᱦᱩᱭᱩᱜ ᱠᱟᱱᱟ, ᱱᱚᱣᱟ ᱱᱤᱛᱚᱜ ᱡᱟᱦᱟᱸ ᱯᱨᱮᱡᱮᱱᱴ ᱥᱤᱱᱟᱨᱤᱭᱳ ᱠᱟᱱᱟ, ᱱᱤᱛᱚᱜ ᱡᱟᱦᱟᱸ ᱥᱚᱢᱟᱡᱽ ᱵᱮᱵᱚᱥᱛᱷᱟ ᱠᱟᱱᱟ ᱟᱵᱚ ᱵᱷᱟᱨᱚᱛᱵᱚᱨᱥᱚ ᱨᱮᱱᱟᱜ, ᱤᱱᱰᱤᱭᱟ ᱨᱮ, ᱱᱚᱣᱟ ᱫᱚ ᱦᱩᱭᱩᱜ ᱠᱟᱱᱟ ᱢᱟᱨᱠᱮᱴᱤᱝ ᱪᱮᱛᱟᱱ ᱨᱮ ᱫᱚᱢᱮ ᱟᱹᱰᱤ ᱢᱤᱫᱴᱮᱱ, ᱢᱟᱱᱮ ᱢᱮইᱱ ᱢᱤᱫᱴᱮᱱ ᱥᱟᱵᱡᱮᱠᱴ ᱠᱟᱱᱟ ᱢᱟᱨᱠᱮᱴᱤᱝ, ᱡᱟᱦᱟᱸ ᱨᱮᱫᱚ ᱱᱩᱠᱩ ᱟᱨᱴ ᱯᱷᱚᱨᱢ ᱠᱷᱚᱱ ᱡᱟᱦᱟᱸᱭ ᱠᱚ ᱦᱤᱡᱩᱜ ᱟᱠᱚ, ᱢᱟᱨᱠᱮᱴᱤᱝ ᱫᱚ ᱤᱱᱠᱟᱹᱱᱟᱜ ᱢᱤᱫᱴᱮᱱ ᱥᱟᱵᱡᱮᱠᱴ ᱠᱟᱱᱟ ᱡᱟᱦᱟᱸ ᱟᱨᱴ ᱯᱷᱚᱨᱢ ᱜᱮ ᱢᱟᱨᱠᱮᱴᱤᱝ ᱠᱟᱛᱮᱫ ᱠᱚ ᱟᱵᱚ ᱵᱚᱱ ᱧᱮᱞ ᱧᱟᱢ ᱮᱫᱟ᱾ ᱛᱚ ᱡᱟᱦᱟᱸ ᱨᱮ ᱢᱟᱨᱠᱮᱴᱤᱝ ᱰᱨᱤᱵᱷᱮᱱ ᱡᱟᱦᱟᱸ ᱱᱚᱣᱟ ᱥᱚᱢᱟᱡᱽ ᱠᱟᱱᱟ, ᱚᱱᱟᱨᱮ ᱟᱨᱴ ᱨᱮᱱᱟᱜ ᱛᱚ ᱚᱵভিᱭᱟᱥᱞᱤ ᱫᱚᱢᱮ ᱫᱟᱢ ᱢᱮᱱᱟᱜ ᱜᱮᱭᱟ᱾ ᱛᱚ ᱛᱚ ᱡᱟᱦᱟᱸᱭ ᱜᱮ ᱯᱨᱚᱯᱟᱨᱞᱤ ᱱᱚᱣᱟ ᱠᱚ ᱤᱭᱩᱡᱽ ᱫᱟᱲᱮᱭᱟᱜᱼᱟ, ᱯᱨᱚᱯᱟᱨᱞᱤ ᱡᱟᱦᱟᱸᱭ ᱠᱚ ᱵᱩᱡᱽ ᱫᱟᱲᱮᱭᱟᱜᱼᱟ ᱠᱤ ᱩᱱᱤᱭᱟᱜ ᱚᱠᱟᱴᱟᱜ ᱴᱮᱞᱮᱱᱴ ᱠᱟᱱᱟ, ᱚᱠᱟ ᱟᱨᱴ ᱯᱷᱚᱨᱢ ᱩᱱᱤ ᱫᱚ ᱱᱚᱣᱟ ᱢᱟᱱᱮ ᱩᱫᱩᱜ ᱫᱟᱲᱮᱭᱟᱜᱼᱟᱭ, ᱯᱞᱟᱴᱯᱷᱚᱨᱢ ᱨᱮ ᱫᱚᱦᱚ ᱫᱟᱲᱮᱭᱟᱜᱼᱟᱭ, ᱩᱱᱤᱜᱮ ᱠᱤᱱᱛᱩ ᱯᱷᱤᱭᱩᱪᱟᱨ ᱵᱮᱱᱟᱣ ᱫᱟᱲᱮᱭᱟᱜᱼᱟᱭ᱾ ᱛᱚ ᱚᱱᱟ ᱦᱚᱸ ᱢᱤᱫᱴᱮᱱ ᱵᱷᱟᱜᱮ ᱥᱟᱵᱡᱮᱠᱴ ᱠᱟᱱᱟ, ᱡᱟᱦᱟᱸ ᱛᱮ ᱯᱷᱤᱭᱩᱪᱟᱨ ᱫᱚ ᱵᱮᱱᱟᱜ ᱜᱮᱭᱟ᱾ ᱮᱠᱟᱞ, ᱟᱨ ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱡᱩᱫᱤ ᱡᱚᱛᱚ ᱠᱷᱚᱱ ᱞᱟᱹᱠᱛᱤᱭᱟᱱᱟᱜ ᱠᱟᱱᱟ, ᱡᱟᱦᱟᱱ ᱠᱟᱹᱢᱤ ᱦᱚᱨᱟ ᱨᱮᱜᱮ ᱱᱟᱦᱟᱜ ᱚᱠᱛᱚ ᱨᱮᱫᱚ ᱡᱩᱜᱽ ᱥᱟᱶᱛᱮ ᱛᱟᱲ ᱢᱮᱥᱟ ᱠᱟᱛᱮᱫ ᱛᱟᱲᱟᱢ ᱨᱮᱱᱟᱜ ᱦᱮᱣᱟ ᱢᱟ ᱡᱚᱛᱚ ᱦᱚᱲᱟᱜ ᱜᱮ ᱦᱩᱭ ᱟᱠᱟᱱ, ᱟᱨ ᱚᱱᱟ ᱞᱮᱠᱟᱨᱮ ᱯᱷᱤᱭᱩᱪᱟᱨ ᱵᱮᱱᱟᱜ ᱥᱮ ᱟᱜᱟᱢ ᱰᱟᱦᱟᱨ ᱱᱟᱯᱟᱭ ᱠᱟᱜ ᱨᱮᱱᱟᱜ ᱢᱤᱫᱴᱟᱝ ᱠᱩᱨᱩᱢᱩᱴᱩ ᱫᱚ ᱛᱟᱦᱮᱱ ᱜᱮᱭᱟ᱾ ᱪᱟᱦᱮ ᱡᱟᱦᱟᱸ ᱦᱩᱱᱟᱹᱨ ᱜᱮ ᱛᱟᱦᱮᱱ, ᱚᱱᱟ ᱦᱩᱱᱟᱹᱨ ᱛᱟᱞᱟ ᱛᱮᱜᱮ ᱟᱯᱱᱟᱨᱟᱜ ᱟᱜᱟᱢ ᱰᱟᱦᱟᱨ ᱢᱟᱨᱥᱟᱞ ᱨᱮᱱᱟᱜ ᱠᱩᱨᱩᱢᱩᱴᱩ ᱢᱮᱱᱟᱜ ᱟᱠᱟᱫ ᱜᱮᱭᱟ᱾ ᱴᱷᱤᱠ ᱚᱱᱠᱟ ᱜᱮ ᱱᱚᱣᱟ ᱟᱨᱴ ᱛᱟᱞᱟ ᱛᱮᱦᱚᱸ ᱟᱯᱱᱟᱨᱟᱜ ᱟᱜᱟᱢ ᱰᱟᱦᱟᱨ ᱢᱟᱨᱥᱟᱞ ᱫᱟᱲᱮᱭᱟᱜᱼᱟ᱾ ᱟᱨ ᱱᱚᱣᱟ ᱫᱚ ᱢᱟᱨᱠᱮᱴᱤᱝ ᱪᱮᱛᱟᱱ ᱨᱮ ᱰᱤᱯᱮᱱᱰᱟᱭ, ᱟᱹᱰᱤ ᱢᱟᱨᱟᱝ ᱢᱤᱫᱴᱟᱝ ᱱᱚᱣᱟ ᱥᱟᱛᱟᱢ ᱠᱟᱱᱟ ᱡᱮ ᱫᱟᱨᱟᱭ ᱠᱟᱱ ᱫᱤᱱ ᱨᱮ ᱱᱚᱣᱟ ᱢᱟᱨᱠᱮᱴᱤᱝ ᱪᱮᱛᱟᱱ ᱨᱮᱦᱚᱸ ᱢᱤᱫᱴᱟᱝ ᱜᱮᱭᱟᱱ ᱟᱨᱡᱟᱣ ᱨᱮᱱᱟᱜ ᱢᱤᱫᱴᱟᱝ ᱞᱟᱹᱠᱛᱤ ᱦᱚᱸ ᱢᱮᱱᱟᱜ ᱟᱠᱟᱫᱟ᱾ ᱟᱫᱚ ᱮᱱᱛᱮ ᱠᱷᱟᱱ ᱢᱟᱫᱷᱚᱵᱤ ᱫᱟᱹᱭ, ᱟᱢ ᱛᱚ ᱱᱚᱣᱟ ᱟᱠᱷᱲᱟ ᱥᱟᱹᱛ ᱥᱟᱯᱲᱟᱣ ᱥᱮ ᱵᱩᱱᱤᱭᱟᱹᱫᱤ ᱦᱚᱸ ᱠᱟᱱᱟᱢ, ᱚᱱᱟ ᱞᱮᱠᱟᱨᱮ ᱱᱚᱣᱟ ᱟᱠᱷᱲᱟ ᱨᱮ ᱛᱤᱱᱟᱹᱜ ᱜᱟᱱ ᱵᱟᱰᱚᱦᱤ ᱠᱚᱠᱚ ᱥᱮᱴᱮᱨ ᱟᱠᱟᱱ ᱛᱟᱦᱮᱸᱫ ᱟᱨ ᱛᱤᱱᱟᱹᱜ ᱛᱤᱱᱟᱹᱜ ᱥᱟᱺᱜᱤᱧ ᱠᱷᱚᱱ ᱠᱚ ᱥᱮᱴᱮᱨ ᱟᱠᱟᱱ ᱛᱟᱦᱮᱸᱫ, ᱛᱤᱱᱟᱹᱜ ᱜᱟᱱ ᱦᱚᱲᱟᱜ ᱡᱚᱢᱮᱞᱟᱭ ᱦᱩᱭ ᱞᱮᱱᱟ ᱧᱮᱧᱮᱞ ᱞᱟᱹᱜᱤᱫ ᱛᱮ, ᱱᱚᱣᱟ ᱠᱚ ᱵᱟᱵᱚᱫ ᱛᱮᱦᱚᱸ ᱱᱚᱣᱟ ᱠᱩᱠᱞᱤ ᱛᱟᱦᱮᱱᱟ᱾ ᱦᱮᱸ, ᱱᱚᱣᱟ ᱟᱠᱷᱲᱟ ᱨᱮ ᱵᱟᱰᱚᱦᱤ ᱵᱮᱥᱤ ᱠᱚ ᱛᱚ ᱛᱟᱦᱮᱸ ᱞᱮᱱᱟ, ᱠᱳᱞᱠᱟᱛᱟ ᱠᱷᱚᱱ ᱛᱟᱦᱮᱸ ᱞᱮᱱᱟ, ᱟᱨ ᱚᱱᱟ ᱥᱟᱶᱛᱮ ᱵᱤᱦᱟᱨ, ᱡᱷᱟᱲᱠᱷᱚᱸᱰ, ᱳᱰᱤᱥᱟ ᱠᱷᱚᱱ ᱦᱚᱸ ᱛᱟᱦᱮᱸ ᱞᱮᱱᱟ᱾ ᱟᱨ ᱧᱮᱧᱮᱞᱤᱭᱟᱹ ᱛᱚ ᱵᱮᱥᱤ ᱛᱚ ᱠᱳᱞᱠᱟᱛᱟ ᱠᱷᱚᱱ ᱜᱮ, ᱟᱨ ᱦᱩᱜᱽᱞᱤ, ᱵᱚᱨᱫᱷᱚᱢᱟᱱ ᱰᱤᱥᱴᱨᱤᱠᱴ ᱠᱷᱚᱱ ᱦᱚᱸ ᱦᱮᱡ ᱡᱟᱣᱨᱟ ᱞᱮᱱᱟ᱾ ᱛᱚ ᱵᱷᱟᱜᱮ ᱜᱮ ᱵᱩᱡᱷᱟᱹᱜ ᱠᱟᱱᱟ, ᱢᱟᱱᱮ ᱱᱚᱝᱠᱟ ᱤᱱᱤᱥᱤᱭᱮᱴᱤᱵᱷ, ᱯᱷᱟᱨᱥᱴ ᱤᱱᱤᱥᱤᱭᱮᱴᱤᱵᱷ, ᱟᱨ ᱱᱚᱝᱠᱟ ᱟᱭᱢᱟ ᱦᱚᱲ ᱠᱚ ᱦᱤᱡᱩᱜ ᱠᱟᱱᱟ, ᱥᱮ ᱠᱩᱥᱤᱜ ᱠᱟᱱᱟ, ᱢᱟᱱᱮ ᱱᱚᱣᱟ ᱟᱹᱰᱤ ᱢᱟᱱᱮ ᱵᱷᱟᱜᱮ ᱠᱟᱛᱷᱟ᱾ ᱤᱧ ᱫᱚ ᱫᱚᱢᱮ ᱯᱚᱡᱤᱴᱤᱵᱷ ᱵᱩᱡᱷᱟᱹᱣ ᱫᱤᱧ ᱱᱚᱣᱟ ᱮᱠᱡᱤᱵᱤᱥᱚᱱ ᱠᱚᱨᱟᱣ ᱠᱟᱛᱮ᱾ ᱛᱚ ᱟᱨᱚ ᱦᱟᱯᱮᱱ ᱫᱤᱱ ᱨᱮ ᱱᱚᱝᱠᱟ ᱟᱥᱟ ᱛᱟᱦᱮᱱ ᱠᱟᱱᱟ, ᱡᱟᱛᱮ ᱟᱨᱚ ᱦᱚᱲ ᱠᱚ, ᱟᱹᱰᱤ ᱦᱚᱲ ᱠᱚ ᱦᱤᱡᱩᱜ ᱢᱟ, ᱱᱚᱝᱠᱟ ᱯᱟᱨᱴᱤᱥᱤᱯᱮᱴ ᱫᱟᱲᱮᱭᱟᱜ ᱢᱟ ᱱᱚᱰᱮ᱾ ᱮᱠᱟᱞ, ᱟᱫᱚ ᱢᱮᱱᱠᱷᱟᱱ ᱱᱚᱰᱮ ᱟᱨ ᱢᱤᱫᱴᱟᱝ ᱠᱩᱠᱞᱤ ᱥᱟᱶᱨᱮ ᱛᱟᱦᱮᱱ ᱜᱮᱭᱟ ᱡᱮ ᱦᱚᱸᱜᱼᱚᱭ ᱡᱮ ᱱᱚᱣᱟ ᱡᱟᱦᱟᱸ ᱮᱠᱡᱤᱵᱤᱥᱚᱱ ᱦᱩᱭᱱᱟ, ᱱᱚᱣᱟ ᱮᱠᱡᱤᱵᱤᱥᱚᱱ ᱨᱮ ᱵᱟᱰᱚᱦᱤ ᱠᱚᱣᱟᱜ ᱚᱠᱟ ᱞᱮᱠᱟᱱᱟᱜ ᱪᱤᱛᱟᱹᱨ ᱡᱟᱹᱥᱛᱤ ᱧᱮᱞ ᱧᱟᱢ ᱟᱠᱟᱱᱟ? ᱪᱤᱛᱟᱹᱨ basically different different art form, water colour ᱥᱮ ᱮᱠᱨᱮᱞᱤᱠ ᱥᱮ ᱚᱭᱮᱞ, ᱱᱚᱝᱠᱟ᱾ ᱛᱚ ᱛᱷᱤᱢ ᱛᱚ ᱰᱤᱯᱷᱟᱨᱮᱱᱴ ᱰᱤᱯᱷᱟᱨᱮᱱᱴ ᱛᱟᱦᱮᱸ ᱞᱮᱱᱟ, ᱢᱟᱱᱮ ᱚᱠᱚᱭᱟᱜ ᱥᱮ, ᱤᱧᱟᱹᱜ ᱢᱤᱫᱴᱮᱱ ᱞᱟᱹᱭᱫᱟᱹᱧ, ᱢᱟ ᱟᱨ ᱜᱤᱫᱽᱨᱟᱹ᱾ ᱤᱱᱟᱹᱜ ᱱᱚᱣᱟ ᱯᱮᱱᱴᱤᱝ᱾ ᱯᱞᱟᱥ ᱚᱠᱚᱭ ᱠᱚ ᱥᱟᱵᱡᱮᱠᱴ ᱵᱮᱥᱰ, ᱥᱴᱤᱞ ᱞᱟᱭᱤᱯᱷ ᱥᱮ ᱮᱵᱥᱴᱨᱟᱠᱴ ᱥᱮ ᱣᱟᱴᱟᱨ ᱠᱟᱞᱟᱨ ᱥᱮ ᱮᱠᱨᱮᱞᱤᱠ, ᱱᱚᱝᱠᱟ ᱴᱚᱯᱤᱠ, ᱱᱚᱝᱠᱟ ᱤᱭᱟᱹ ᱛᱟᱦᱮᱸ ᱞᱮᱱᱟ᱾ ᱟᱨ ᱦᱮᱱᱰᱤᱠᱨᱟᱯᱷᱴ ᱦᱚᱸ ᱛᱟᱦᱮᱸ ᱞᱮᱱᱟ ᱚᱸᱰᱮ᱾ ᱛᱚᱵᱮ ᱦᱮᱸ, ᱠᱤᱪᱷᱩ ᱴᱨᱟᱰᱤᱥᱚᱱᱟᱞ ᱥᱮ ᱟᱹᱫᱤᱵᱟᱹᱥᱤ ᱴᱨᱟᱭᱵᱟᱞ ᱟᱨᱴ ᱠᱚᱦᱚᱸ ᱛᱟᱦᱮᱸ ᱞᱮᱱᱟ, ᱮᱠᱡᱤᱵᱤᱴ ᱦᱩᱭ ᱠᱟᱱᱟ ᱚᱸᱰᱮ᱾ ᱮᱱᱛᱮ ᱠᱷᱟᱱ ᱡᱟᱦᱟᱸᱭ ᱧᱮᱧᱮᱞᱤᱭᱟᱹ ᱠᱚᱠᱚ ᱦᱮᱡ ᱟᱠᱟᱱ ᱛᱟᱦᱮᱸᱫ, ᱩᱱᱠᱩ ᱧᱮᱧᱮᱞᱤᱭᱟᱹ ᱠᱚᱣᱟᱜ ᱦᱚᱲ ᱨᱮ ᱚᱠᱟ ᱞᱮᱠᱟᱱᱟᱜ ᱪᱤᱛᱟᱹᱨ ᱥᱮ ᱚᱠᱟ ᱞᱮᱠᱟᱱᱟᱜ ᱠᱟᱹᱨᱫᱷᱟᱹᱱᱤ ᱡᱟᱹᱥᱛᱤ ᱠᱚ ᱠᱩᱥᱤ ᱠᱟᱣᱫᱟ? ᱡᱟᱦᱟᱱᱟᱜ ᱯᱷᱤᱰᱵᱮᱠ ᱠᱤ ᱧᱟᱢ ᱟᱠᱟᱱᱟ ᱤᱱᱠᱟᱹ? ᱯᱷᱤᱰᱵᱮᱠ ᱱᱚᱣᱟ ᱜᱮ, ᱴᱨᱟᱭᱵᱟᱞ ᱴᱮᱞᱮᱱᱴ ᱥᱴᱩᱰᱤᱭᱳ ᱵᱚᱪᱷᱚᱨ ᱵᱚᱪᱷᱚᱨ ᱦᱩᱭ ᱞᱮᱱᱠᱷᱟᱱ ᱟᱹᱰᱤ ᱵᱷᱟᱜᱮ ᱠᱚᱜᱼᱟ᱾ ᱱᱚᱣᱟ ᱛᱚ ᱡᱷᱚᱛᱚ ᱠᱟᱹᱢᱤ ᱠᱚ ᱡᱷᱚᱛᱚ ᱦᱚᱲ ᱠᱚ ᱠᱩᱥᱤ ᱟᱠᱟᱫᱟ᱾ ᱛᱚ ᱱᱚᱣᱟ ᱜᱮ ᱢᱮᱱ ᱠᱚᱢᱯᱞᱤᱢᱮᱱᱴ᱾ ᱱᱚᱰᱮ ᱢᱤᱫ ᱥᱮ ᱵᱟᱨᱠᱟᱨ ᱢᱤᱫ ᱠᱚ ᱛᱟᱦᱮᱱ ᱟᱨᱴᱤᱥᱴ ᱠᱚ ᱦᱮᱱᱟᱜᱼᱟ᱾ ᱟᱨ ᱵᱷᱚᱵᱤᱥᱥᱚᱛ ᱦᱟᱯᱮᱱ ᱫᱤᱱ ᱨᱮᱦᱚᱸ ᱱᱚᱝᱠᱟ ᱜᱮ ᱠᱟᱹᱢᱤᱭᱟ᱾ ᱮᱠᱟᱞ, ᱟᱨ ᱱᱚᱝᱠᱟ ᱠᱟᱹᱢᱤ ᱤᱫᱤ ᱨᱮᱱᱟᱜ ᱦᱚᱸ ᱢᱤᱫᱴᱟᱝ ᱞᱟᱹᱠᱛᱤ ᱢᱮᱱᱟᱜ ᱟᱠᱟᱫᱟ, ᱪᱮᱫᱟᱜ ᱥᱮ ᱛᱤᱦᱤᱧ ᱦᱚᱭᱛᱳ ᱱᱚᱣᱟ ᱴᱨᱟᱭᱵᱟᱞ ᱴᱮᱞᱮᱱᱴ ᱥᱴᱩᱰᱤᱭᱳ ᱫᱟᱨᱟᱭ ᱠᱟᱱ ᱫᱤᱱ ᱨᱮ ᱡᱟᱦᱟᱸᱭ ᱯᱤᱲᱦᱤ ᱠᱚᱠᱚ ᱞᱟᱦᱟ ᱦᱤᱡᱩᱜ ᱠᱟᱱᱟ ᱱᱤᱛ, ᱩᱱᱠᱩ ᱠᱚᱦᱚᱸ ᱡᱟᱦᱟᱸ ᱞᱮᱠᱟ ᱩᱫᱽᱜᱟᱹᱣ ᱠᱚ ᱧᱟᱢᱟ, ᱦᱚᱭᱛᱳ ᱫᱟᱨᱟᱭ ᱠᱟᱱ ᱫᱤᱱ ᱨᱮᱱ ᱡᱩᱣᱟᱹᱱ ᱠᱚᱦᱚᱸ ᱚᱱᱛᱮ ᱵᱚᱲᱦᱮ ᱠᱚᱣᱟᱭ᱾ ᱢᱮᱱᱠᱷᱟᱱ ᱚᱱᱚᱞ ᱫᱟ, ᱟᱢ ᱴᱷᱮᱱ ᱢᱤᱫᱴᱟᱝ ᱠᱩᱠᱞᱤ ᱛᱟᱦᱮᱱᱟ ᱡᱮ ᱡᱮᱜᱮᱛ ᱡᱟᱠᱟᱛ ᱨᱮ ᱡᱟᱦᱟᱸᱭ ᱴᱨᱟᱭᱵᱟᱞ ᱟᱨᱴᱤᱥᱴ ᱠᱚ ᱢᱮᱱᱟᱜ ᱟᱠᱟᱫ ᱠᱚᱣᱟ, ᱩᱱᱠᱩ ᱡᱮᱜᱮᱛ ᱡᱟᱠᱟᱛ ᱨᱮ ᱚᱠᱟ ᱞᱮᱠᱟ ᱠᱟᱛᱮ ᱢᱟᱹᱱ ᱠᱚ ᱧᱟᱢ ᱫᱟᱲᱮᱭᱟᱜᱼᱟ ᱥᱮ ᱚᱠᱟ ᱞᱮᱠᱟ ᱠᱟᱛᱮ ᱟᱨᱠᱤ ᱢᱟᱹᱱ ᱠᱚ ᱟᱨᱡᱟᱣ ᱫᱟᱲᱮᱭᱟᱜᱼᱟ, ᱱᱚᱣᱟ ᱵᱟᱵᱚᱫ ᱛᱮᱦᱚᱸ ᱡᱩᱫᱤ ᱟᱢᱟᱜ ᱢᱤᱫᱴᱟᱝ ᱥᱟᱡᱮᱥᱚᱱ ᱛᱟᱦᱮᱱ ᱛᱟᱢᱟ, ᱡᱟᱦᱟᱸᱭ ᱟᱨᱴᱤᱥᱴ ᱠᱚ ᱦᱚᱭᱛᱳ ᱛᱤᱦᱤᱧ ᱠᱚ ᱧᱮᱧᱮᱞ ᱠᱟᱱᱟ ᱟᱨ ᱵᱟᱝ ᱡᱟᱦᱟᱸᱭ ᱧᱮᱧᱮᱞᱤᱭᱟᱹ ᱠᱚ ᱧᱮᱧᱮᱞ ᱠᱟᱱᱟ, ᱩᱱᱠᱩ ᱴᱷᱮᱱ ᱦᱚᱸ ᱱᱚᱣᱟ ᱢᱤᱫᱴᱟᱝ ᱵᱟᱲᱟᱭ ᱨᱮᱱᱟᱜ ᱢᱤᱫᱴᱟᱝ ᱢᱟᱨᱟᱝ ᱠᱩᱠᱞᱤ ᱠᱟᱱᱟ᱾ ᱴᱨᱟᱭᱵᱟᱞ ᱟᱨᱴᱤᱥᱴ ᱮᱠᱪᱩᱭᱮᱞᱤ ᱡᱟᱦᱟᱸ ᱛᱤᱱᱟᱹᱜ ᱟᱵᱚ ᱵᱚᱱ ᱧᱮᱞ ᱟᱠᱟᱫ ᱠᱚᱣᱟ, ᱡᱟᱦᱟᱸ ᱛᱤᱱᱟᱹᱜ ᱵᱚᱱ ᱵᱟᱰᱟᱭᱟ, ᱫᱚᱢᱮ ᱞᱤᱢᱤᱴᱮᱰ ᱜᱮᱭᱟ᱾ ᱞᱤᱢᱤᱴᱮᱰ ᱜᱮᱭᱟ ᱢᱟᱱᱮ ᱦᱩᱭᱩᱜ ᱠᱟᱱᱟ ᱫᱚᱢᱮ ᱩᱱᱟᱹᱜ ᱮᱠᱥᱯᱳᱡᱟᱨ ᱵᱟᱝ ᱠᱚ ᱧᱟᱢ ᱠᱟᱫᱟ᱾ ᱛᱚ ᱡᱩᱫᱤ ᱵᱚᱱ ᱯᱟᱸᱡᱟ ᱠᱚᱣᱟ, ᱦᱚᱭᱛᱳ ᱞᱮᱠᱷᱟ ᱛᱮ ᱵᱚᱱ ᱪᱟᱵᱟ ᱜᱟᱱᱚᱜᱼᱟ ᱡᱮ ᱦᱮᱸ, ᱱᱤᱱᱟᱹᱜ ᱜᱟᱱ ᱜᱮ ᱢᱮᱱᱟᱜ ᱠᱚᱣᱟ᱾ ᱠᱤᱱᱛᱩ ᱡᱚᱠᱷᱚᱱ ᱟᱵᱚ ᱵᱚᱱ ᱧᱮᱞᱟ, ᱡᱚᱠᱷᱚᱱ ᱟᱵᱚ ᱵᱚᱱ ᱟᱨᱚ ᱟᱹᱛᱩ ᱰᱤᱦᱟᱹ ᱥᱮᱫ ᱵᱚᱱ ᱪᱟᱞᱟᱜᱼᱟ, ᱚᱸᱰᱮ ᱡᱩᱫᱤ ᱵᱚᱱ ᱯᱟᱸᱡᱟ ᱠᱚᱣᱟ, ᱚᱸᱰᱮ ᱵᱚᱱ ᱵᱟᱰᱟᱭ ᱜᱮᱭᱟ ᱠᱚ, ᱟᱹᱰᱤ ᱦᱚᱲ ᱢᱮᱱᱟᱜ ᱠᱚᱣᱟ ᱡᱟᱦᱟᱸᱭ ᱴᱷᱮᱱ ᱫᱚ ᱢᱟᱱᱮ ᱡᱟᱦᱟᱸ ᱠᱚ ᱢᱮᱛᱟᱜᱼᱟ ᱵᱟᱝ, ᱡᱚᱱᱢᱚᱜᱚᱛᱚ ᱡᱟᱦᱟᱸ ᱴᱮᱞᱮᱱᱴ ᱛᱟᱦᱮᱱ ᱛᱟᱠᱚᱣᱟ, ᱡᱟᱦᱟᱸ ᱫᱚ ᱟᱢ ᱦᱚᱭᱛᱳ ᱚᱞᱚᱜ ᱯᱟᱲᱦᱟᱜ ᱠᱟᱛᱮ ᱦᱚᱸ ᱩᱱᱟᱹᱜ ᱵᱷᱟᱜᱮ ᱴᱷᱤᱠ ᱴᱮᱞᱮᱱᱴ ᱵᱟᱢ ᱧᱟᱢ ᱫᱟᱲᱮᱭᱟᱜᱼᱟ᱾ ᱛᱚ ᱤᱱᱠᱟᱹᱱᱟᱜ ᱟᱹᱰᱤ ᱚᱠᱚᱡ ᱴᱮᱞᱮᱱᱴ ᱢᱮᱱᱟᱜᱼᱟ, ᱡᱟᱦᱟᱸ ᱠᱚᱫᱚ ᱱᱤᱛᱚᱜ ᱫᱚ ᱯᱟᱸᱡᱟ ᱠᱟᱛᱮᱫ ᱩᱱᱠᱩ ᱫᱚ ᱯᱞᱟᱴᱯᱷᱚᱨᱢ ᱮᱢ ᱞᱟᱹᱠᱛᱤᱜ ᱠᱟᱱᱟ᱾ ᱠᱟᱨᱚᱱ ᱩᱱᱠᱩ ᱦᱚᱸᱠᱚ ᱵᱩᱡᱟ ᱡᱮ ᱦᱮᱸ, ᱱᱚᱣᱟ ᱟᱵᱚᱣᱟᱜ ᱴᱨᱟᱭᱵᱟᱞ ᱯᱷᱚᱨᱢ ᱨᱮ ᱢᱟᱱᱮ ᱟᱵᱚ ᱛᱤᱱᱟᱹᱜ ᱵᱚᱱ ᱵᱟᱰᱟᱭᱟ, ᱛᱤᱱᱟᱹᱜ ᱵᱚᱱ ᱫᱟᱢ ᱵᱚᱱ ᱮᱢᱚᱜᱼᱟ, ᱮᱢᱟᱵᱚᱱ, ᱚᱱᱟ ᱫᱚ ᱵᱟᱹᱧ ᱵᱟᱰᱟᱭᱟ᱾ ᱠᱤᱱᱛᱩ ᱱᱚᱱ ᱥᱟᱱᱛᱟᱞ ᱫᱚ ᱫᱚᱢᱮ ᱠᱚ ᱨᱮᱥᱯᱚᱱᱥ ᱵᱷᱟᱜᱮ ᱠᱚ ᱮᱢᱟ ᱱᱚᱣᱟ ᱮᱠᱡᱤᱵᱤᱥᱚᱱ ᱨᱮᱜᱮ ᱞᱮ, ᱦᱮᱸ, ᱮᱠᱡᱤᱵᱤᱥᱚᱱ ᱨᱮᱜᱮ ᱟᱞᱮ ᱞᱮ ᱧᱮᱞ ᱠᱟᱫᱟ᱾ ᱢᱟᱱᱮ ᱩᱱᱠᱩ ᱴᱷᱮᱱ ᱠᱷᱚᱱ ᱨᱮᱥᱯᱚᱱᱥ ᱫᱚᱢᱮ ᱵᱷᱟᱜᱮ, ᱫᱚᱢᱮ ᱯᱚᱡᱤᱴᱤᱵᱷ ᱨᱮᱥᱯᱚᱱᱥ ᱧᱟᱢ ᱠᱟᱱᱟ᱾ ᱯᱚᱡᱤᱴᱤᱵᱷ ᱨᱮᱥᱯᱚᱱᱥ, ᱦᱮᱸ᱾ ᱦᱮᱸ, ᱛᱚ ᱱᱚᱣᱟ ᱫᱚ ᱟᱨ ᱪᱮᱫ ᱦᱚᱸ ᱵᱟᱝ ᱡᱮ ᱟᱵᱚ ᱱᱤᱝᱠᱟᱹᱱ ᱟᱨᱚ ᱡᱟᱦᱟᱸᱭ ᱠᱚ ᱢᱮᱱᱟᱜ ᱠᱚᱣᱟ, ᱡᱟᱦᱟᱸᱭ ᱠᱚᱫᱚ ᱵᱟᱝᱵᱚᱱ ᱩᱨᱩᱢ ᱠᱚᱣᱟ, ᱩᱱᱠᱩ ᱞᱟᱹᱜᱤᱫ ᱫᱚ ᱞᱟᱹᱭᱟᱹᱧ ᱡᱮ ᱦᱮᱸ, ᱱᱤᱝᱠᱟᱹᱱ ᱯᱞᱟᱴᱯᱷᱚᱨᱢ ᱨᱮ ᱩᱱᱠᱩ ᱦᱚᱸᱠᱚ ᱞᱟᱦᱟ ᱦᱤᱡᱩᱜ ᱢᱟ᱾ ᱟᱨ ᱚᱵভিᱭᱟᱥᱞᱤ ᱱᱚᱣᱟ ᱯᱞᱟᱴᱯᱷᱚᱨᱢ ᱫᱚ ᱡᱚᱛᱚ ᱦᱚᱲ ᱞᱟᱹᱜᱤᱫ ᱠᱟᱱᱟ᱾ ᱱᱚᱣᱟ ᱫᱚ ᱱᱤᱝᱠᱟᱹ ᱞᱤᱢᱤᱴᱮᱰ ᱫᱚ ᱵᱟᱹᱱᱩᱜᱼᱟ ᱡᱮ ᱱᱩᱠᱩ ᱠᱚ ᱞᱟᱹᱜᱤᱫ ᱠᱟᱱᱟ᱾ ᱦᱮᱸ, ᱱᱩᱠᱩ ᱫᱚᱠᱚ ᱞᱟᱦᱟᱣ ᱠᱟᱱᱟ, ᱛᱟᱠᱤ ᱵᱟᱹᱠᱤ ᱦᱚᱸᱠᱚ ᱦᱮᱡ ᱥᱮᱴᱮᱨ ᱫᱟᱲᱮᱭᱟᱜ ᱢᱟ᱾ ᱛᱚ ᱱᱚᱣᱟ ᱫᱚ ᱱᱚᱣᱟ ᱜᱮ ᱪᱤᱱᱛᱟᱹ ᱫᱷᱟᱨᱟ ᱫᱚᱦᱚ ᱦᱩᱭ ᱞᱮᱱᱟ ᱡᱚᱠᱷᱚᱱ ᱱᱚᱣᱟ ᱯᱨᱳᱜᱨᱟᱢ ᱨᱮᱱᱟᱜ ᱯᱞᱮᱱᱤᱝ ᱦᱩᱭ ᱞᱮᱱᱟ, ᱡᱮ ᱦᱮᱸ, ᱮᱴᱞᱤᱥᱴ ᱱᱚᱣᱟ ᱢᱟᱱᱮ ᱮᱛᱚᱦᱚᱵ ᱫᱚ ᱦᱩᱭ ᱞᱮᱱ ᱜᱮ, ᱮᱸᱰᱮᱠᱷᱟᱱ ᱟᱹᱰᱤ ᱟᱨᱚ ᱦᱚᱲ ᱠᱚ ᱦᱤᱡᱩᱜᱼᱟ, ᱟᱨᱚ ᱦᱚᱲ ᱠᱚ ᱥᱟᱦᱚᱥ ᱠᱚ ᱧᱟᱢᱟ, ᱟᱨᱚ ᱵᱟᱰᱚᱦᱤ ᱦᱚᱸ ᱵᱟᱰᱟᱭᱟᱠᱚ ᱡᱮ ᱦᱮᱸ, ᱱᱤᱝᱠᱟᱹ ᱢᱤᱫᱴᱮᱱ ᱯᱞᱟᱴᱯᱷᱚᱨᱢ ᱢᱮᱱᱟᱜᱼᱟ, ᱡᱟᱦᱟᱸ ᱫᱷᱟᱹᱵᱤᱡ ᱥᱮᱱ ᱞᱮᱱᱠᱷᱟᱱ ᱟᱵᱚ ᱫᱚ ᱟᱵᱚᱣᱟᱜ ᱱᱤᱡᱮᱨᱟᱜ ᱢᱟᱹᱱ ᱫᱚᱵᱚᱱ ᱧᱟᱢᱟ᱾ ᱛᱚ ᱚᱱᱟ ᱢᱮᱱᱞᱤ ᱱᱚᱣᱟ ᱜᱮ, ᱱᱚᱣᱟ ᱯᱨᱳᱜᱨᱟᱢ ᱨᱮᱱᱟᱜ ᱴᱟᱨᱜᱮᱴ ᱦᱚᱸ ᱱᱤᱝᱠᱟᱹ ᱜᱮ ᱛᱟᱦᱮᱸ ᱠᱟᱱᱟ᱾ ᱛᱚ ᱱᱤᱡᱮᱨᱟᱜ, ᱟᱞᱮ ᱡᱟᱦᱟᱸ ᱛᱤᱱᱟᱹᱜ ᱞᱮ ᱫᱟᱲᱮᱭᱟᱜᱼᱟ, ᱚᱱᱟ ᱩᱱᱟᱹᱜ ᱜᱮ ᱤᱧ ᱫᱚ ᱡᱟᱥᱴ ᱤᱧ ᱞᱟᱹᱭ ᱠᱮᱫᱟ᱾ ᱠᱤᱱᱛᱩ ᱟᱨᱚ ᱱᱚᱣᱟ ᱟᱵᱚᱣᱟᱜ ᱤᱱᱰᱤᱭᱟᱱ ᱯᱞᱟᱴᱯᱷᱚᱨᱢ ᱨᱮ ᱟᱨᱚ ᱵᱷᱟᱜᱮ ᱵᱷᱟᱜᱮ, ᱢᱟᱱᱮ, ᱤᱭᱟᱹ ᱢᱮᱱᱟᱜᱼᱟ, ᱢᱟᱹᱱ ᱧᱟᱢ ᱨᱮᱱᱟᱜ ᱯᱞᱟᱴᱯᱷᱚᱨᱢ ᱢᱮᱱᱟᱜᱼᱟ᱾ ᱠᱤᱱᱛᱩ ᱢᱟᱱᱮ ᱡᱟᱦᱟᱸ ᱴᱷᱮᱱ ᱛᱚ ᱢᱤᱫ ᱫᱷᱟᱣ, ᱡᱟᱦᱟᱸ ᱴᱷᱮᱱ ᱛᱚ ᱮᱛᱚᱦᱚᱵ ᱛᱚ ᱞᱟᱹᱠᱛᱤᱜ ᱠᱟᱱ ᱜᱮᱭᱟ, ᱵᱟᱝ? ᱛᱚ ᱚᱱᱟ ᱞᱟᱹᱜᱤᱫ ᱱᱚᱣᱟ ᱯᱞᱟᱴᱯᱷᱚᱨᱢ ᱫᱚ ᱮᱢ ᱦᱩᱭ ᱠᱟᱱᱟ, ᱡᱟᱛᱮ ᱡᱚᱛᱚ ᱦᱚᱲ ᱞᱟᱹᱜᱤᱫ ᱜᱮ ᱞᱟᱹᱭ ᱫᱚᱦᱚ ᱦᱩᱭᱩᱜ ᱠᱟᱱᱟ ᱡᱮ ᱦᱮᱸ, ᱟᱨᱚ ᱡᱟᱦᱟᱸᱭ ᱵᱟᱰᱚᱦᱤ ᱠᱚ ᱢᱮᱱᱟᱜ ᱠᱚᱣᱟ, ᱩᱱᱠᱩ ᱦᱚᱸ ᱡᱟᱛᱮ ᱠᱚ ᱞᱟᱦᱟ ᱦᱤᱡᱩᱜ ᱢᱟ᱾ ᱮᱠᱟᱞ, ᱛᱤᱦᱤᱧ ᱞᱮᱠᱟᱱ ᱫᱤᱱ ᱨᱮ ᱵᱟᱰᱚᱦᱤ ᱨᱮᱱᱟᱜ ᱡᱩᱫᱤᱭᱳ ᱞᱮᱠᱷᱟ ᱡᱚᱠᱷᱟ ᱨᱮ ᱥᱟᱢᱟᱝ ᱛᱷᱚᱠ ᱨᱮ, ᱥᱟᱢᱟᱝ ᱥᱟᱹᱨ ᱨᱮ ᱵᱟᱠᱚ ᱧᱟᱢᱚᱜᱚᱜᱼᱟ, ᱢᱮᱱᱠᱷᱟᱱ ᱟᱹᱛᱩ ᱚᱲᱟᱜ ᱨᱮ ᱥᱮᱱ ᱞᱮᱱᱠᱷᱟᱱ ᱯᱟᱞᱮᱱ ᱢᱤᱫᱴᱟᱝ ᱠᱷᱚᱱ ᱢᱤᱫᱴᱟᱝ ᱢᱟᱨᱟᱝ ᱢᱟᱨᱟᱝ ᱵᱟᱰᱚᱦᱤ ᱠᱚ ᱧᱟᱢᱚᱜᱚᱜᱼᱟ᱾ ᱥᱮᱫᱟᱭ ᱫᱚᱠᱚ ᱞᱟᱹᱭᱟ, ᱯᱟᱹᱦᱤᱞ ᱦᱟᱲᱟᱢ ᱦᱟᱯᱲᱟᱢ ᱠᱚ ᱡᱟᱦᱟᱸᱭ ᱠᱚ ᱛᱟᱦᱮᱸ ᱠᱟᱱᱟ, ᱩᱱᱠᱩ ᱫᱚ ᱡᱟᱦᱟᱸ ᱱᱟᱦᱮᱞ ᱠᱷᱚᱱ ᱮᱛᱚᱦᱚᱵ ᱠᱟᱛᱮ ᱡᱟᱜᱮ ᱢᱮᱱᱟᱜ ᱟᱠᱟᱫ, ᱥᱟᱱᱟᱢ ᱟᱯᱱᱟᱨᱟᱜ ᱛᱤ ᱛᱮᱜᱮ ᱨᱩᱠᱷᱟᱹ ᱛᱮ ᱠᱚᱴᱮᱡ ᱠᱚᱴᱮᱡ ᱛᱮᱠᱚ ᱵᱮᱱᱟᱣ ᱛᱟᱦᱮᱸᱫ, ᱚᱱᱟ ᱛᱮᱜᱮ᱾ ᱟᱨ ᱱᱚᱝᱠᱟ ᱠᱟᱛᱮᱫ ᱜᱮ ᱟᱠᱚᱣᱟᱜ ᱵᱟᱰᱚᱦᱤ ᱡᱟᱦᱟᱸ ᱠᱟᱹᱨᱤ ᱠᱟᱱ ᱛᱟᱠᱚᱣᱟ, ᱠᱟᱹᱨᱫᱷᱟᱹᱱᱤ ᱠᱟᱱᱟ, ᱚᱱᱟ ᱠᱚ ᱩᱫᱩᱜ ᱟᱠᱟᱫᱟ᱾ ᱟᱨ ᱚᱱᱠᱟ ᱠᱟᱛᱮᱫ ᱜᱮᱠᱚ ᱪᱟᱥ ᱟᱠᱟᱫᱟ ᱠᱚ, ᱟᱨᱡᱟᱣ ᱟᱠᱟᱫᱟ ᱠᱚ, ᱜᱷᱟᱨᱚᱸᱡᱽ ᱠᱚ ᱪᱟᱞᱟᱣ ᱟᱠᱟᱫᱟ, ᱛᱤᱦᱤᱧ ᱦᱟᱹᱵᱤᱡ ᱟᱵᱚ ᱦᱚᱸ ᱢᱮᱱᱟᱜ ᱟᱠᱟᱫ ᱵᱚᱱ ᱜᱮᱭᱟ᱾ ᱥᱟᱶ ᱥᱟᱶᱛᱮ ᱡᱩᱫᱤ ᱧᱮᱞ ᱦᱩᱭᱩᱜᱚᱜᱼᱟ, ᱢᱤᱫᱴᱟᱝ ᱥᱟᱱᱛᱟᱲ ᱟᱛᱳ ᱨᱮᱜᱮ ᱡᱩᱫᱤ ᱪᱟᱞᱟᱜᱚᱜ ᱦᱩᱭᱩᱜᱼᱟ, ᱮᱸᱰᱮᱠᱷᱟᱱ ᱵᱟᱦᱟ ᱨᱮᱛᱟᱢ, ᱥᱚᱨᱦᱟᱭ ᱨᱮᱛᱟᱢ, ᱡᱟᱦᱟᱸ ᱵᱷᱤᱛ ᱠᱚ ᱯᱚᱛᱟᱣ ᱠᱟᱜᱼᱟ, ᱵᱷᱤᱛ ᱯᱚᱛᱟᱣ ᱥᱟᱶ ᱥᱟᱶᱛᱮ ᱵᱷᱤᱛ ᱨᱮ ᱡᱟᱦᱟᱸ ᱪᱤᱛᱟᱹᱨ ᱠᱚᱠᱚ ᱟᱸᱠᱟᱣ ᱠᱟᱜᱼᱟ, ᱛᱤᱱᱟᱹᱜ ᱢᱚᱡᱽ, ᱛᱤᱱᱟᱹᱜ ᱨᱚᱢᱚᱡᱽ, ᱛᱤᱱᱟᱹᱜ ᱪᱮᱦᱨᱟ, ᱟᱭᱢᱟ ᱞᱮᱠᱟᱱ ᱛᱤᱨᱞᱟᱹ ᱠᱚᱣᱟᱜ ᱦᱚᱸ ᱴᱮᱞᱮᱱᱴ ᱢᱮᱱᱟᱜ ᱟᱠᱟᱫᱟ, ᱦᱩᱱᱟᱹᱨ ᱢᱮᱱᱟᱜ ᱟᱠᱟᱫᱟ, ᱡᱟᱦᱟᱸ ᱦᱚᱭᱛᱳ ᱪᱮᱛᱟᱱ ᱛᱷᱚᱠ ᱨᱮ, ᱢᱮᱱᱫᱚ ᱦᱚᱭᱛᱳ ᱤᱱᱴᱟᱨᱱᱮᱥᱱᱮᱞ ᱤᱱᱠᱟᱹᱱᱟᱜ ᱡᱟᱭᱜᱟ ᱵᱟᱠᱚ ᱧᱟᱢ ᱟᱠᱟᱫᱟ ᱚᱱᱟ ᱩᱫᱩᱜ ᱨᱮᱱᱟᱜ, ᱥᱮ ᱦᱚᱨ ᱰᱟᱦᱟᱨ ᱵᱟᱝ ᱵᱟᱰᱟᱭ ᱠᱷᱟᱹᱛᱤᱨ ᱚᱱᱟ ᱡᱟᱭᱜᱟ ᱨᱮ ᱵᱟᱠᱚ ᱥᱮᱴᱮᱨ ᱫᱟᱲᱮ ᱠᱟᱣᱫᱟ᱾ ᱢᱮᱱᱠᱷᱟᱱ ᱛᱤᱦᱤᱧ ᱥᱳᱥᱟᱞ ᱢᱤᱰᱤᱭᱟ ᱨᱮᱱᱟᱜ ᱡᱩᱜᱽ ᱠᱟᱱᱟ, ᱛᱤᱦᱤᱧ ᱵᱚᱱ ᱧᱮᱞ ᱧᱟᱢᱮᱫ ᱜᱮᱭᱟ ᱵᱟᱦᱟ ᱥᱚᱨᱦᱟᱭ ᱠᱚᱨᱮ ᱚᱠᱛᱚ ᱨᱮ ᱡᱟᱦᱟᱸ ᱵᱷᱤᱛ ᱠᱚᱨᱮᱱᱟᱜ ᱡᱟᱦᱟᱸ ᱪᱤᱛᱟᱹᱨ ᱠᱟᱱᱟ, ᱢᱤᱫᱴᱟᱝ ᱥᱟᱱᱛᱟᱲ ᱟᱛᱳ ᱨᱮᱱᱟᱜ ᱢᱤᱫᱴᱟᱝ ᱟᱛᱳ ᱨᱮᱱᱟᱜ ᱠᱩᱞᱦᱤ ᱨᱮᱱᱟᱜ ᱢᱤᱫᱴᱟᱝ ᱡᱟᱦᱟᱸ ᱪᱤᱛᱟᱹᱨ ᱠᱟᱱᱟ, ᱵᱷᱤᱛ ᱠᱚ ᱡᱟᱦᱟᱸ ᱞᱮᱠᱟ ᱠᱚ ᱯᱚᱛᱟᱣ ᱠᱟᱜᱼᱟ, ᱡᱟᱦᱟᱸ ᱞᱮᱠᱟ ᱪᱤᱛᱟᱹᱨ ᱠᱚ ᱟᱸᱠᱟᱣ ᱠᱟᱜᱼᱟ, ᱡᱟᱦᱟᱸ ᱞᱮᱠᱟ ᱠᱚ ᱠᱟᱞᱟᱨᱤᱝ ᱠᱟᱜᱼᱟ, ᱟᱹᱰᱤ ᱱᱟᱯᱟᱭ ᱜᱮ ᱧᱮᱞᱚᱜᱚᱜᱼᱟ, ᱛᱤᱱᱟᱹᱜ ᱪᱮᱦᱨᱟ ᱧᱮᱞᱚᱜᱚᱜᱼᱟ᱾ ᱛᱚ ᱱᱚᱣᱟ ᱦᱚᱸ ᱢᱤᱫ ᱞᱮᱠᱟᱱᱟᱜ ᱦᱩᱱᱟᱹᱨ ᱠᱟᱱ ᱜᱮᱭᱟ᱾ ᱯᱟᱞᱮᱱ ᱩᱱᱠᱩ ᱟᱨᱦᱚᱸ ᱱᱟᱯᱟᱭ ᱥᱟᱺᱦᱤᱡ ᱟᱨᱦᱚᱸ ᱠᱤᱪᱷᱩ ᱠᱚ ᱩᱫᱩᱜ ᱫᱟᱲᱮᱭᱟᱜ ᱠᱮᱭᱟ, ᱥᱮ ᱠᱚ ᱩᱫᱩᱜ ᱫᱟᱲᱮᱭᱟᱜᱼᱟ ᱡᱩᱫᱤ ᱚᱱᱠᱟᱱᱟᱜ ᱡᱟᱭᱜᱟ ᱠᱚ ᱧᱟᱢᱟ᱾ ᱮᱸᱰᱮᱠᱷᱟᱱ ᱢᱟᱫᱷᱚᱵᱤ ᱫᱟᱹᱭ ᱴᱷᱮᱱ ᱢᱤᱫᱴᱟᱝ ᱠᱩᱠᱞᱤ ᱦᱚᱸ ᱛᱟᱦᱮᱱᱟ, ᱡᱮ ᱦᱚᱸᱜᱼᱚᱭ ᱱᱚᱣᱟ ᱮᱠᱡᱤᱵᱤᱥᱚᱱ, ᱱᱚᱜᱼᱚᱭ ᱱᱚᱣᱟ ᱴᱨᱟᱭᱵᱮᱞ ᱴᱮᱞᱮᱱᱴ ᱥᱴᱩᱰᱤᱭᱳ ᱛᱤᱦᱤᱧ ᱞᱮᱠᱟᱱ ᱫᱤᱱ ᱨᱮ ᱡᱟᱦᱟᱸ ᱠᱟᱹᱢᱤ ᱦᱚᱨᱟᱭ ᱛᱚᱨᱟᱣ ᱟᱠᱟᱫᱟ, ᱟᱨ ᱦᱚᱸᱜᱼᱚᱭ ᱱᱚᱣᱟ ᱠᱟᱹᱢᱤ ᱦᱚᱨᱟ ᱫᱟᱨᱟᱭ ᱠᱟᱱ ᱫᱤᱱ ᱨᱮ ᱡᱟᱦᱟᱸᱭ ᱱᱟᱦᱟᱜ ᱡᱩᱣᱟᱹᱱ ᱠᱚ ᱢᱮᱱᱟᱜ ᱟᱠᱟᱫ ᱠᱚᱣᱟ, ᱩᱱᱠᱩ ᱡᱩᱣᱟᱹᱱ ᱠᱚ ᱚᱠᱟ ᱞᱮᱠᱟ, ᱛᱤᱱᱟᱹᱜ ᱜᱟᱱ ᱩᱫᱽᱜᱟᱹᱣ ᱮ ᱮᱢᱟᱣᱟᱠᱚᱣᱟ? ᱮᱠᱡᱤᱵᱤᱥᱚᱱ ᱠᱚᱨᱟᱣ ᱠᱟᱛᱮ ᱱᱚᱣᱟ ᱢᱟᱱᱮ ᱵᱩᱡᱽ ᱠᱤᱫᱟᱹᱧ, ᱟᱨ ᱦᱚᱲ ᱠᱚ ᱱᱚᱣᱟ ᱯᱨᱳᱜᱨᱟᱢ ᱛᱚ ᱠᱩᱥᱤ ᱟᱠᱟᱫᱟ, ᱟᱨ ᱱᱚᱣᱟ ᱠᱩᱥᱤ ᱟᱠᱟᱫᱟ ᱢᱟᱱᱮ ᱡᱷᱚᱛᱚ ᱵᱟᱰᱚᱦᱤ ᱠᱚᱦᱚᱸ ᱩᱛᱥᱟᱦᱚ ᱧᱟᱢ ᱠᱟᱫᱟ, ᱡᱟᱛᱮ ᱦᱟᱯᱮᱱ ᱫᱤᱱ ᱨᱮ ᱟᱨᱚ ᱱᱚᱝᱠᱟᱱ ᱱᱟᱯᱟᱭ ᱱᱟᱯᱟᱭ ᱟᱨᱚ ᱱᱚᱝᱠᱟ ᱵᱟᱰᱚᱦᱤ ᱠᱚ ᱦᱤᱡᱩᱜ ᱢᱟ, ᱱᱚᱰᱮ ᱯᱟᱨᱴᱤᱥᱤᱯᱮᱴ ᱫᱟᱲᱮᱭᱟᱜ ᱢᱟ, ᱩᱛᱥᱟᱦᱚ ᱠᱚ ᱧᱟᱢ ᱢᱟ᱾ ᱱᱚᱣᱟ ᱚᱱᱟᱜᱮ ᱢᱮᱱ ᱤᱭᱟᱹ ᱠᱟᱱᱟ, ᱢᱟᱱᱮ ᱛᱚ ᱟᱨᱦᱚᱸ ᱢᱟᱱᱮ ᱪᱮᱫ ᱞᱟᱹᱭᱟ, ᱱᱚᱝᱠᱟᱱᱟᱜ ᱯᱞᱟᱴᱯᱷᱚᱨᱢ ᱦᱚᱸ ᱛᱮᱭᱟᱨ ᱦᱩᱭ ᱠᱟᱱᱟ, ᱡᱟᱛᱮ ᱤᱧ ᱞᱮᱠᱟ, ᱤᱧ ᱦᱚᱸ ᱚᱱᱟ ᱯᱷᱟᱨᱥᱴ, ᱯᱳᱭᱞᱳ ᱮᱠᱡᱤᱵᱤᱥᱚᱱ ᱠᱟᱱ ᱛᱤᱧᱟ ᱱᱚᱣᱟ᱾ ᱤᱧ ᱞᱮᱠᱟ ᱟᱨᱚ ᱟᱱᱰᱟᱨ ᱠᱚᱱᱯᱷᱤᱰᱮᱱᱴ ᱡᱚᱛᱚ ᱦᱚᱲ, ᱢᱟᱱᱮ ᱡᱚᱛᱚ ᱵᱟᱰᱚᱦᱤ ᱠᱚ ᱢᱮᱱᱟᱜᱼᱟ, ᱦᱤᱡᱩᱜ ᱢᱟ ᱱᱚᱰᱮ, ᱴᱮᱞᱮᱱᱴ ᱠᱚ ᱩᱫᱩᱜ ᱥᱚᱫᱚᱨᱚᱜ ᱢᱟ, ᱚᱱᱟᱜᱮ᱾ ᱛᱚ ᱱᱚᱣᱟ ᱛᱮᱜᱮ ᱥᱮᱞᱯᱷ ᱠᱚᱱᱯᱷᱤᱰᱮᱱᱥ ᱦᱚᱸ ᱵᱟᱲᱦᱟᱜᱼᱟ᱾ ᱮᱠᱟᱞ, ᱟᱨ ᱚᱱᱠᱟᱜᱮ ᱚᱱᱚᱞ ᱫᱟ ᱴᱷᱮᱱ ᱦᱚᱸ ᱱᱚᱣᱟ ᱠᱩᱠᱞᱤ ᱜᱮ ᱛᱟᱦᱮᱱᱟ, ᱡᱮᱦᱮᱛᱩ ᱟᱢᱟᱜ ᱜᱟᱭᱰᱮᱱᱥ ᱛᱮᱜᱮ ᱥᱟᱱᱟᱢ ᱠᱟᱹᱢᱤ ᱦᱚᱨᱟ ᱠᱚ ᱱᱚᱣᱟ ᱦᱩᱭ ᱟᱠᱟᱱᱟ, ᱱᱚᱣᱟ ᱛᱚᱨᱟᱣ ᱟᱠᱟᱱᱟ, ᱱᱚᱣᱟ ᱞᱮᱠᱟᱨᱮ ᱟᱢᱟᱜ ᱪᱮᱫ ᱢᱚᱱᱮ ᱦᱩᱭᱩᱜᱼᱟ ᱡᱮ ᱡᱩᱣᱟᱹᱱ ᱠᱚ ᱛᱤᱱᱟᱹᱜ ᱜᱟᱱ ᱩᱫᱽᱜᱟᱹᱣ ᱠᱚ ᱧᱟᱢᱟ, ᱛᱤᱱᱟᱹᱜ ᱜᱟᱱ ᱩᱛᱥᱟᱦᱚ ᱠᱚ ᱧᱟᱢᱟ ᱱᱚᱣᱟ ᱯᱨᱳᱜᱨᱟᱢ ᱠᱷᱚᱱ? ᱱᱚᱣᱟ ᱯᱨᱳᱜᱨᱟᱢ ᱫᱚ ᱮᱠᱪᱩᱭᱮᱞᱤ ᱡᱩᱣᱟᱹᱱ ᱠᱚ ᱩᱫᱽᱜᱟᱹᱣ ᱮᱢ ᱞᱟᱹᱜᱤᱫ ᱜᱮ ᱦᱩᱭ ᱠᱟᱱᱟ᱾ ᱢᱟᱱᱮ ᱩᱱᱠᱩ ᱫᱚ ᱪᱮᱫ ᱞᱮᱠᱟ ᱡᱮ ᱡᱟᱦᱟᱸ ᱛᱤᱱᱟᱹᱜ ᱤᱧ ᱱᱤᱝᱠᱟᱹᱱ ᱥᱴᱩᱰᱮᱱᱴ ᱠᱚ ᱵᱟ ᱱᱩᱠᱩ ᱡᱟᱦᱟᱸᱭ ᱯᱟᱥ ᱟᱣᱩᱴ, ᱡᱟᱦᱟᱸᱭ ᱱᱚᱣᱟ ᱯᱟᱨᱴᱤᱠᱩᱞᱟᱨ ᱯᱷᱟᱭᱤᱱ ᱟᱨᱴᱥ ᱨᱮᱠᱚ ᱯᱟᱥ ᱟᱣᱩᱴ ᱟᱠᱟᱫᱟ, ᱡᱟᱦᱟᱸ ᱛᱤᱱᱟᱹᱜ ᱜᱤᱧ ᱧᱮᱞ ᱟᱠᱟᱫ ᱠᱚᱣᱟ, ᱛᱚ ᱩᱱᱠᱩ ᱦᱮᱸ, ᱢᱤᱫᱴᱮᱱ ᱯᱞᱟᱴᱯᱷᱚᱨᱢ ᱠᱚ ᱯᱟᱸᱡᱟᱭᱮᱫ ᱛᱟᱦᱮᱸᱫ, ᱢᱤᱫᱴᱮᱱ ᱡᱟᱭᱜᱟ ᱠᱚ ᱯᱟᱸᱡᱟᱭᱮᱫ ᱛᱟᱦᱮᱸᱫ ᱡᱮ ᱦᱮᱸ, ᱢᱤᱫᱴᱮᱱ, ᱢᱟᱱᱮ ᱤᱧ ᱤᱱᱠᱟᱹ ᱦᱚᱸᱧ ᱧᱮᱞ ᱠᱮᱫ ᱠᱚᱣᱟ ᱡᱟᱦᱟᱸᱭ ᱱᱚᱣᱟ ᱫᱚ ᱦᱩᱭ ᱞᱮᱱᱟ ᱮᱠᱟᱰᱮᱢᱤ ᱚᱯᱷ ᱯᱷᱟᱭᱤᱱ ᱟᱨᱴᱥ ᱨᱮ, ᱜᱮᱞᱟᱨᱤ ᱨᱮ, ᱢᱟᱱᱮ ᱢᱤᱫᱴᱮᱱ ᱚᱸᱰᱮ ᱦᱟᱛᱟᱣ, ᱚᱱᱟ ᱡᱟᱭᱜᱟ ᱦᱟᱛᱟᱣ ᱠᱟᱛᱮ᱾ ᱛᱚ ᱟᱹᱰᱤ ᱦᱚᱲᱟᱜ ᱜᱮ ᱠᱩᱠᱢᱩ ᱛᱟᱦᱮᱸ ᱠᱟᱱᱟ ᱡᱮ ᱦᱮᱸ, ᱱᱤᱝᱠᱟᱹ ᱡᱟᱭᱜᱟ ᱨᱮ ᱢᱤᱫ ᱫᱷᱟᱣ ᱛᱚ ᱟᱞᱮ ᱥᱩᱡᱳᱜᱽ ᱞᱮ ᱡᱟᱛᱮ ᱞᱮ ᱧᱟᱢ ᱢᱟ, ᱡᱮ ᱚᱱᱟ ᱱᱤᱡᱮᱨᱟᱜ ᱯᱮᱱᱴᱤᱝ, ᱱᱤᱡᱮᱨᱟᱜ ᱡᱟᱦᱟᱸ ᱤᱭᱟᱹ ᱢᱮᱱᱟᱜᱼᱟ, ᱥᱮ ᱦᱩᱱᱟᱹᱨ ᱢᱮᱱᱟᱜᱼᱟ, ᱚᱱᱟ ᱩᱫᱩᱜ ᱨᱮᱱᱟᱜ᱾ ᱛᱚ ᱚᱱᱟ ᱡᱮ ᱢᱟᱱᱮ ᱱᱩᱠᱩ ᱢᱟᱱᱮ ᱱᱤᱝᱠᱟᱹᱱᱟᱜ ᱯᱞᱟᱴᱯᱷᱚᱨᱢ ᱧᱮᱞ ᱠᱟᱛᱮᱫ, ᱧᱟᱢ ᱠᱟᱛᱮᱫ, ᱩᱱᱠᱩᱣᱟᱜ ᱡᱟᱦᱟᱸ ᱨᱮᱥᱯᱚᱱᱥ ᱤᱧ ᱧᱮᱞ ᱠᱟᱫᱟ, ᱫᱚ ᱵᱟᱹᱠᱤ ᱤᱱᱠᱟᱹ ᱱᱚᱣᱟ ᱡᱟᱦᱟᱸᱭ ᱜᱮ ᱱᱤᱝᱠᱟᱹᱱ ᱱᱚᱣᱟ ᱵᱟᱰᱚᱦᱤ ᱠᱚ ᱢᱮᱱᱟᱜ ᱠᱚᱣᱟ, ᱩᱱᱠᱩ ᱡᱩᱫᱤ ᱱᱤᱝᱠᱟᱹ ᱯᱞᱟᱴᱯᱷᱚᱨᱢ ᱠᱚ ᱧᱟᱢᱟ, ᱟᱨ ᱟᱵᱚ ᱱᱚᱣᱟ ᱴᱤᱵᱷᱤ ᱛᱷᱨᱩ ᱛᱮ ᱡᱟᱦᱟᱸ ᱩᱫᱩᱜ ᱦᱩᱭᱩᱜ ᱠᱟᱱᱟ, ᱡᱟᱦᱟᱸ ᱜᱮᱫᱟᱨᱤᱝ ᱡᱟᱦᱟᱸ ᱢᱮᱱᱟᱜᱼᱟ, ᱛᱤᱱᱟᱹᱜ ᱦᱚᱲ ᱠᱚ ᱦᱮᱡ ᱞᱮᱱᱟ, ᱱᱤᱝᱠᱟᱹᱱᱟᱜ ᱧᱮᱞ ᱠᱟᱛᱮᱫ ᱜᱮ ᱟᱹᱰᱤ ᱦᱚᱲ ᱜᱮᱠᱚ ᱠᱩᱥᱤᱜᱼᱟ ᱡᱮ ᱦᱮᱸ, ᱟᱞᱮ ᱦᱚᱸᱞᱮ ᱫᱟᱲᱮᱭᱟᱜᱼᱟ, ᱟᱞᱮ ᱦᱚᱸ ᱱᱤᱝᱠᱟᱹᱱᱟᱜ ᱥᱩᱡᱳᱜᱽ ᱞᱮ ᱧᱟᱢ ᱫᱟᱲᱮᱭᱟᱜᱼᱟ᱾ ᱱᱚᱣᱟ ᱧᱮᱞ, ᱩᱱᱠᱩ ᱠᱚ ᱵᱟᱰᱟᱭᱮᱫ ᱜᱮᱭᱟ ᱠᱚ ᱡᱮ ᱦᱮᱸ, ᱱᱚᱣᱟ ᱢᱤᱫᱴᱮᱱ ᱜᱨᱩᱯ ᱢᱮᱱᱟᱜᱼᱟ, ᱢᱮᱱᱟᱜ ᱠᱚᱣᱟ ᱡᱟᱦᱟᱸᱭ ᱜᱨᱩᱯ ᱫᱚ ᱱᱚᱣᱟ ᱠᱟᱹᱢᱤ ᱨᱮᱜᱮ, ᱠᱟᱹᱢᱤ ᱦᱚᱨᱟ ᱨᱮ ᱜᱚᱲᱚ ᱥᱚᱯᱚᱦᱚᱫ ᱠᱚ ᱮᱢ ᱫᱟᱲᱮᱭᱟᱜᱼᱟ᱾ ᱛᱚ ᱱᱚᱣᱟ ᱫᱚ ᱡᱚᱛᱚ ᱦᱚᱲᱟᱜ ᱜᱮ ᱢᱤᱫᱴᱮᱱ ᱠᱚ ᱢᱮᱛᱟᱜᱼᱟ ᱟᱵᱟᱨ ᱰᱨᱤᱢ, ᱠᱩᱠᱢᱩ᱾ ᱦᱮᱸ, ᱛᱚ ᱱᱚᱣᱟ ᱫᱚ ᱤᱱᱠᱟᱹᱱ ᱢᱤᱫᱴᱮᱱ ᱯᱞᱟᱴᱯᱷᱚᱨᱢ ᱠᱟᱱᱟ, ᱡᱟᱦᱟᱸᱭ ᱱᱚᱣᱟ ᱱᱤᱝᱠᱟᱹ ᱵᱟᱰᱚᱦᱤ ᱠᱚ ᱢᱮᱱᱟᱜ ᱠᱚᱣᱟ, ᱛᱚ ᱚᱵᱷᱤᱭᱟᱥᱞᱤ ᱩᱱᱠᱩ ᱞᱟᱹᱜᱤᱫ ᱫᱚ ᱫᱚᱢᱮ ᱵᱷᱟᱜᱮ ᱢᱤᱫᱴᱮᱱ ᱞᱟᱹᱭᱟᱹᱧ ᱡᱮ ᱚᱯᱚᱨᱪᱩᱱᱤᱴᱤ ᱠᱟᱱᱟ᱾ ᱟᱨ ᱩᱱᱠᱩ ᱦᱚᱸ ᱢᱤᱫᱴᱮᱱ ᱨᱟᱥᱛᱟ ᱠᱚ ᱧᱮᱞ ᱧᱟᱢ ᱮᱫᱟ, ᱢᱤᱫᱴᱮᱱ ᱰᱟᱦᱟᱨ ᱠᱚ ᱧᱮᱞ ᱧᱟᱢ ᱮᱫᱟ ᱡᱮ ᱦᱮᱸ, ᱱᱚᱣᱟ ᱨᱟᱥᱛᱟ ᱛᱮ ᱥᱮᱱ ᱞᱮᱱᱠᱷᱟᱱ ᱟᱠᱚ ᱦᱚᱸ ᱢᱤᱫᱴᱮᱱ ᱵᱷᱟᱜᱮ ᱢᱤᱫᱴᱮᱱ ᱥᱩᱡᱳᱜᱽ ᱠᱚ ᱧᱟᱢᱟ᱾ ᱮᱠᱟᱞ, ᱟᱨ ᱱᱚᱝᱠᱟᱱᱟᱜ ᱢᱤᱫᱴᱟᱝ ᱯᱞᱟᱴᱯᱷᱚᱨᱢ ᱦᱚᱸ ᱞᱟᱹᱠᱛᱤ ᱠᱟᱱᱟ, ᱴᱷᱟᱶ ᱦᱚᱸ ᱞᱟᱹᱠᱛᱤ ᱠᱟᱱᱟ, ᱡᱟᱦᱟᱸᱭᱟᱜ ᱦᱩᱱᱟᱹᱨ ᱢᱮᱱᱟᱜ ᱟᱠᱟᱫ ᱛᱟᱭᱟ ᱚᱱᱟ ᱦᱩᱱᱟᱹᱨ ᱩᱫᱩᱜ ᱞᱟᱹᱜᱤᱫ ᱛᱮ᱾ ᱟᱨ ᱯᱟᱞᱮᱱ ᱱᱚᱣᱟ ᱜᱮ ᱩᱱᱠᱩ ᱴᱷᱮᱱ ᱮᱠᱫᱚᱢ ᱥᱚᱴᱷᱤᱠ ᱴᱷᱟᱶ ᱦᱩᱭᱩᱜᱚᱜᱼᱟ, ᱥᱟᱹᱨᱤᱭᱟᱱᱟᱜ ᱴᱷᱟᱶ ᱦᱩᱭᱩᱜᱚᱜᱼᱟ, ᱡᱟᱦᱟᱸ ᱴᱷᱮᱱ ᱟᱠᱚ ᱠᱚ ᱩᱫᱩᱜ ᱫᱟᱲᱮᱭᱟᱜ ᱠᱟᱱᱟ ᱟᱨ ᱚᱱᱟ ᱛᱟᱞᱟᱛᱮ ᱫᱤᱥᱚᱢ ᱦᱚᱲ ᱠᱚ ᱧᱮᱞ ᱮᱫᱟ᱾ ᱞᱟᱹᱭ ᱜᱟᱱᱚᱜᱼᱟ, ᱦᱚᱸᱜᱼᱚᱭ ᱱᱚᱣᱟ ᱦᱮᱣᱟ ᱵᱟᱹᱭ ᱵᱟᱹᱭ ᱛᱮ ᱛᱮᱭᱟᱨ ᱤᱫᱤᱜᱼᱟ᱾ ᱟᱨ ᱦᱚᱸᱜᱼᱚᱭ ᱱᱚᱣᱟ ᱦᱮᱣᱟ ᱢᱤᱫ ᱫᱤᱱ ᱛᱮᱭᱟᱨ ᱤᱫᱤ ᱞᱮᱱᱠᱷᱟᱱ ᱜᱮ ᱯᱟᱞᱮᱱ ᱵᱟᱰᱚᱦᱤ ᱠᱚ ᱟᱨᱦᱚᱸ ᱠᱚ ᱡᱟᱹᱥᱛᱤ ᱪᱟᱞᱟᱜᱼᱟ᱾ ᱟᱨ ᱵᱟᱰᱚᱦᱤ ᱠᱚ ᱟᱯᱱᱟᱨᱟᱜ ᱡᱟᱦᱟᱸ ᱦᱩᱱᱟᱹᱨ ᱢᱮᱱᱟᱜ ᱟᱠᱟᱫᱟ, ᱡᱟᱦᱟᱸ ᱠᱟᱹᱨᱫᱷᱟᱹᱱᱤ ᱢᱮᱱᱟᱜ ᱟᱠᱟᱫᱟ, ᱚᱱᱟ ᱠᱟᱹᱨᱫᱷᱟᱹᱱᱤ ᱛᱤᱦᱤᱧ ᱥᱟᱱᱟᱢ ᱫᱤᱥᱚᱢ ᱦᱚᱲ ᱛᱟᱞᱟ ᱨᱮᱠᱚ ᱩᱫᱩᱜ ᱥᱚᱫᱚᱨᱟ ᱵᱟᱹᱭ ᱵᱟᱹᱭ ᱛᱮ᱾ ᱟᱨ ᱡᱩᱣᱟᱹᱱ ᱠᱚᱣᱟᱜ ᱩᱫᱽᱜᱟᱹᱣ ᱧᱟᱢ ᱨᱮᱱᱟᱜ ᱢᱟ ᱠᱟᱛᱷᱟ ᱠᱟᱱ ᱜᱮ᱾ ᱛᱤᱦᱤᱧ ᱦᱚᱭᱛᱳ ᱡᱟᱦᱟᱸᱭ ᱡᱩᱣᱟᱹᱱ ᱱᱚᱣᱟ ᱟᱨᱴ ᱯᱷᱚᱨᱢ ᱨᱮ ᱵᱟᱹᱱᱩᱭ ᱟᱠᱟᱫᱮᱭᱟ, ᱟᱨᱴᱤᱥᱴ ᱵᱟᱝ ᱠᱟᱱᱟᱭ, ᱮᱱ ᱨᱮᱦᱚᱸ ᱯᱟᱞᱮᱱ ᱢᱚᱱᱮ ᱢᱚᱱᱮ ᱛᱮ ᱯᱟᱞᱮᱱ ᱚᱠᱟ ᱴᱷᱮᱱ ᱪᱚᱝ ᱨᱤᱠᱟᱹ ᱢᱮᱱᱟᱜ ᱟᱠᱟᱫ ᱛᱟᱭᱟ, ᱩᱱᱤ ᱦᱚᱸ ᱱᱚᱣᱟ ᱠᱚ ᱧᱮᱞ ᱠᱟᱛᱮᱫ ᱫᱟᱨᱟᱭ ᱠᱟᱱ ᱫᱤᱱ ᱨᱮ ᱟᱡ ᱦᱚᱸ ᱢᱚᱱᱮ ᱢᱚᱱᱮ ᱛᱮ ᱠᱩᱨᱩᱢᱩᱴᱩᱭᱟᱭ ᱟᱨ ᱚᱱᱠᱟ ᱜᱮ ᱛᱮᱭᱟᱨᱚᱜᱼᱟᱭ᱾ ᱫᱟᱨᱟᱭ ᱠᱟᱱ ᱫᱤᱱ ᱨᱮ ᱟᱡ ᱦᱚᱸ ᱟᱭᱟᱜ ᱴᱮᱞᱮᱱᱴ ᱡᱟᱦᱟᱸ ᱠᱟᱱ ᱛᱟᱭᱟ, ᱦᱩᱱᱟᱹᱨ ᱡᱟᱦᱟᱸ ᱠᱟᱱ ᱛᱟᱭᱟ, ᱚᱱᱟᱭ ᱩᱫᱩᱜ ᱥᱚᱫᱚᱨᱟᱭ᱾ ᱥᱮ ᱡᱩᱫᱤ ᱵᱟᱹᱱᱩᱜ ᱨᱮᱦᱚᱸ, ᱚᱱᱟ ᱛᱤᱦᱤᱧᱟᱜ ᱯᱨᱳᱜᱨᱟᱢ ᱧᱮᱞ ᱠᱟᱛᱮᱫ ᱯᱟᱞᱮᱱ ᱟᱸᱥ ᱢᱮᱱᱟᱜ ᱟᱠᱟᱫᱟ, ᱱᱚᱣᱟ ᱢᱚᱱᱮ ᱨᱮ ᱠᱩᱠᱢᱩ ᱦᱤᱡᱩᱜᱼᱟ, ᱩᱭᱦᱟᱹᱨ ᱦᱤᱡᱩᱜᱼᱟ, ᱟᱨ ᱱᱚᱣᱟ ᱟᱸᱥ ᱦᱚᱸ ᱛᱟᱦᱮᱱ ᱛᱟᱠᱚᱣᱟ, ᱟᱨ ᱵᱟᱹᱭ ᱵᱟᱹᱭ ᱛᱮ ᱚᱱᱟ ᱯᱩᱨᱟᱹᱣ ᱨᱮᱱᱟᱜ ᱦᱚᱸᱠᱚ ᱠᱩᱨᱩᱢᱩᱴᱩᱭᱟ, ᱟᱨ ᱱᱚᱣᱟ ᱯᱞᱟᱴᱯᱷᱚᱨᱢ ᱠᱷᱚᱱᱟᱜ ᱜᱮ ᱩᱱᱠᱩ ᱠᱚ ᱮᱦᱚᱵᱟ᱾ ᱮᱱᱛᱮ ᱠᱷᱟᱱ ᱱᱚᱣᱟ ᱜᱟᱞᱢᱟᱨᱟᱣ ᱱᱚᱝᱠᱟ ᱜᱮ ᱛᱚᱸᱜᱮ ᱛᱟᱦᱮᱱᱟ, ᱢᱮᱱᱠᱷᱟᱱ ᱱᱤᱛ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱢᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱟᱨᱴ ᱮᱱᱰ ᱢᱳᱨ, ᱢᱮᱱᱫᱚ ᱡᱟᱦᱟᱸᱭ ᱠᱚᱣᱟᱜ ᱟᱭᱢᱟ ᱞᱮᱠᱟᱱᱟᱜ ᱠᱟᱹᱨᱫᱷᱟᱹᱱᱤ ᱢᱮᱱᱟᱜᱼᱟ, ᱚᱱᱟ ᱠᱟᱹᱨᱫᱷᱟᱹᱱᱤ ᱵᱟᱵᱚᱫ ᱛᱮ ᱡᱟᱦᱟᱸᱭ ᱠᱚ ᱩᱫᱩᱜ ᱥᱚᱫᱚᱨ ᱮᱫᱟ, ᱚᱱᱟ ᱠᱚ ᱵᱟᱵᱚᱫ ᱛᱮᱵᱚᱱ ᱜᱟᱯᱟᱞᱢᱟᱨᱟᱣ ᱠᱟᱱᱟ᱾ ᱟᱨ ᱱᱚᱣᱟ ᱜᱟᱯᱟᱞᱢᱟᱨᱟᱣ ᱞᱟᱹᱜᱤᱫ ᱟᱵᱚ ᱥᱟᱶ ᱨᱮ ᱱᱤᱛ ᱦᱚᱸ ᱥᱟᱶ ᱨᱮ ᱢᱮᱱᱟᱜ ᱟᱠᱟᱫ ᱠᱤᱱᱟ ᱢᱟᱫᱷᱚᱵᱤ ᱢᱩᱨᱢᱩ ᱟᱨ ᱥᱟᱶ ᱨᱮ ᱢᱮᱱᱟᱭ ᱠᱟᱫᱮᱭᱟ ᱚᱱᱚᱞ ᱦᱮᱢᱵᱨᱚᱢ᱾ ᱚᱱᱚᱞ ᱫᱚ ᱴᱷᱮᱱ ᱢᱤᱫᱴᱟᱝ ᱠᱩᱠᱞᱤ ᱛᱟᱦᱮᱱᱟ ᱡᱮ ᱦᱚᱸᱜᱼᱚᱭ ᱱᱚᱣᱟ ᱯᱨᱳᱜᱨᱟᱢ ᱧᱮᱞ ᱠᱟᱛᱮ ᱦᱚᱭᱛᱳ ᱟᱹᱰᱤ ᱦᱚᱲᱟᱜ ᱢᱚᱱᱮ ᱨᱮ ᱠᱩᱠᱞᱤ ᱛᱤᱦᱤᱧ ᱦᱤᱡᱩᱜ ᱠᱟᱱᱟ ᱥᱮ ᱥᱤᱨᱡᱟᱹᱜ ᱠᱟᱱᱟ ᱡᱮ ᱟᱨᱴᱤᱥᱴ ᱵᱮᱱᱟᱜ ᱠᱤ ᱟᱹᱰᱤ ᱟᱱᱟᱴᱟ? ᱡᱩᱫᱤ ᱵᱮᱱᱟᱜ ᱦᱩᱭᱩᱜᱼᱟ ᱟᱨᱴᱤᱥᱴ, ᱚᱠᱟ ᱞᱮᱠᱟ ᱠᱟᱛᱮ ᱠᱚ ᱵᱮᱱᱟᱣ ᱫᱟᱲᱮᱭᱟᱜᱼᱟ? ᱟᱨᱴᱤᱥᱴ ᱫᱚ ᱤᱱᱠᱟᱹ, ᱱᱚᱣᱟ ᱫᱚ ᱮᱢᱚᱱ ᱢᱤᱫᱴᱮᱱ ᱥᱟᱵᱡᱮᱠᱴ, ᱟᱨᱴᱤᱥᱴ ᱫᱚ ᱦᱩᱭᱩᱜ ᱠᱟᱱᱟ ᱵᱮᱱᱟᱣ ᱫᱚ ᱡᱚᱱᱢᱚᱜᱚᱛᱚ ᱠᱚ ᱵᱮᱱᱟᱜᱼᱟ᱾ ᱛᱚ ᱱᱚᱣᱟ ᱛᱟᱨᱯᱚᱨ ᱛᱚ ᱚᱱᱟ ᱫᱚ ᱮᱴᱟᱜ, ᱢᱟᱱᱮ ᱯᱟᱲᱦᱟᱣ ᱠᱟᱛᱮᱫ ᱠᱚ ᱟᱨᱚ ᱚᱱᱟ ᱫᱷᱟᱨ ᱠᱚ ᱵᱟᱹᱲᱛᱤ ᱤᱫᱤᱭᱟ᱾ ᱠᱤᱱᱛᱩ ᱟᱨᱴᱤᱥᱴ ᱫᱚ ᱦᱚᱲ ᱫᱚ ᱡᱚᱱᱢᱚ ᱠᱟᱛᱮ ᱜᱮᱠᱚ ᱵᱮᱱᱟᱜᱼᱟ᱾ ᱡᱚᱛᱚ ᱦᱚᱲ ᱜᱮ ᱞᱟᱹᱭ ᱜᱟᱱᱚᱜᱼᱟ ᱡᱮ ᱡᱟᱦᱟᱱᱟᱜ ᱟᱨᱴ ᱯᱷᱚᱨᱢ ᱩᱱᱤ ᱴᱷᱮᱱ ᱫᱚ ᱢᱮᱱᱟᱜ ᱜᱮᱭᱟ᱾ ᱡᱟᱦᱟᱸᱭ ᱠᱚ ᱤᱥᱤᱱ ᱮᱫᱟ, ᱥᱮ ᱡᱟᱦᱟᱸᱭ ᱠᱚ ᱮᱱᱮᱡ ᱥᱮᱨᱮᱧ ᱮᱫᱟ, ᱥᱮ ᱡᱟᱦᱟᱸᱭ ᱠᱚ ᱪᱷᱚᱵᱤ ᱠᱚ ᱟᱸᱠᱟᱣ ᱮᱫᱟ, ᱡᱚᱛᱚ ᱦᱚᱲ ᱴᱷᱮᱱ ᱜᱮ ᱢᱤᱫᱴᱮᱱ ᱟᱨᱴ ᱯᱷᱚᱨᱢ ᱫᱚ ᱛᱟᱦᱮᱱ ᱜᱮᱭᱟ᱾ ᱟᱵᱚ ᱴᱨᱟᱭᱵᱟᱞ ᱴᱷᱮᱱ ᱫᱚ ᱟᱨᱴ ᱯᱷᱚᱨᱢ ᱫᱚ ᱫᱚᱢᱮ ᱵᱟᱹᱲᱛᱤ ᱜᱮ ᱢᱮᱱᱟᱜᱼᱟ, ᱤᱧ ᱫᱩᱧ ᱢᱚᱱᱮᱭᱟ᱾ ᱤᱵᱷᱮᱱ ᱟᱵᱚ ᱫᱚ ᱢᱟᱱᱮ ᱯᱷᱩᱴᱵᱚᱞ ᱠᱷᱮᱞ ᱦᱚᱸ ᱯᱷᱩᱴᱵᱚᱞ ᱮᱱᱮᱡ ᱵᱚᱱ ᱢᱮᱛᱟᱜᱼᱟ᱾ ᱛᱚ ᱚᱱᱟ, ᱱᱚᱣᱟ ᱫᱚ ᱱᱤᱝᱠᱟᱹ ᱢᱤᱫᱴᱮᱱ, ᱢᱟᱱᱮ ᱟᱵᱚ ᱫᱚ ᱩᱱᱟᱹᱜ ᱵᱟᱝᱵᱚᱱ ᱥᱴᱟᱰᱤᱭᱟ ᱡᱮ ᱦᱮᱸ, ᱱᱚᱣᱟ ᱦᱚᱸ ᱢᱤᱫᱴᱮᱱ ᱟᱨᱴ ᱠᱟᱱᱟ, ᱡᱮ ᱡᱟᱦᱟᱸ ᱟᱵᱚ ᱵᱚᱱ ᱵᱟᱰᱟᱭᱟ᱾ ᱠᱤᱱᱛᱩ ᱤᱱᱠᱟᱹ ᱡᱩᱫᱤ ᱤᱱᱠᱟᱹ ᱧᱮᱞ ᱜᱟᱱᱚᱜᱼᱟ, ᱛᱚ ᱡᱚᱛᱚ ᱦᱚᱲ ᱴᱷᱮᱱ ᱱᱤᱡᱮᱨᱟᱜ ᱢᱤᱫᱴᱮᱱ ᱯᱟᱨᱴᱤᱠᱩᱞᱟᱨ ᱟᱨᱴ ᱯᱷᱚᱨᱢ ᱫᱚ ᱢᱮᱱᱟᱜ ᱜᱮᱭᱟ᱾ ᱟᱫᱚ ᱱᱚᱜᱼᱚᱱᱟ ᱟᱨᱴ ᱯᱷᱚᱨᱢ ᱟᱵᱚ ᱡᱟᱦᱟᱸ ᱛᱤᱱᱟᱹᱜ ᱵᱷᱟᱜᱮ ᱠᱟᱛᱮ ᱵᱚᱱ ᱟᱭᱰᱮᱱᱴᱤᱯᱷᱟᱭ ᱫᱟᱲᱮᱭᱟᱜᱼᱟ, ᱡᱟᱦᱟᱸ ᱛᱤᱱᱟᱹᱜ ᱟᱵᱚ ᱵᱚᱱ ᱩᱨᱩᱢ ᱫᱟᱲᱮᱭᱟᱜᱼᱟ, ᱩᱱᱟᱹᱜ ᱵᱷᱟᱜᱮ ᱴᱷᱤᱠ ᱜᱮ ᱚᱱᱟ ᱟᱨᱴ ᱟᱵᱚ ᱫᱚ ᱵᱚᱱ ᱥᱳᱠᱮᱥ ᱫᱟᱲᱮᱭᱟᱜᱼᱟ, ᱮᱴᱟᱜ ᱦᱚᱲ ᱵᱚᱱ ᱩᱫᱩᱜ ᱫᱟᱲᱮᱭᱟᱠᱚᱣᱟ᱾ ᱟᱨ ᱚᱱᱟ ᱦᱚᱛᱮᱫ ᱜᱮ ᱟᱵᱚ ᱫᱚ, ᱪᱮᱫ ᱠᱚᱧ ᱞᱟᱹᱭᱟ ᱡᱮ, ᱢᱟᱱᱮ ᱡᱟᱦᱟᱸᱭ ᱡᱩᱫᱤ ᱥᱴᱩᱰᱮᱱᱴ ᱦᱚᱸ ᱡᱩᱫᱤ ᱠᱚ ᱦᱩᱭᱩᱜ ᱠᱷᱟᱱ, ᱩᱱᱠᱩ ᱫᱚ ᱯᱷᱤᱭᱩᱪᱟᱨ ᱯᱞᱮᱱ ᱠᱚ ᱠᱚᱨᱟᱣ ᱫᱟᱲᱮᱭᱟᱜᱼᱟ᱾ ᱮᱠᱷᱚᱱ ᱠᱟᱛᱷᱟ ᱦᱩᱭᱩᱜ ᱠᱟᱱᱟ ᱪᱮᱫ ᱞᱮᱠᱟᱱᱟᱜ ᱟᱱᱟᱴ ᱩᱱᱠᱩ ᱠᱚ ᱥᱮ ᱮᱴᱠᱮᱴᱚᱬᱮ ᱢᱚᱫᱽᱫᱷᱮ ᱛᱮᱠᱚ ᱪᱟᱞᱟᱜ ᱠᱟᱱᱟ ᱠᱚ᱾ ᱛᱚ ᱟᱨᱴ ᱯᱷᱚᱨᱢ ᱫᱚ ᱡᱟᱦᱟᱸᱭ ᱟᱨᱴ ᱵᱩᱡᱟᱭ ᱩᱱᱤᱜᱮ ᱩᱨᱩᱢ ᱫᱟᱲᱮᱭᱟᱜᱼᱟᱭ᱾ ᱦᱳᱭ᱾ ᱛᱚ ᱚᱱᱟ ᱞᱟᱹᱜᱤᱫ, ᱚᱱᱟᱜᱮ ᱦᱩᱭᱩᱜ ᱠᱟᱱᱟ ᱢᱮᱱ, ᱢᱟᱱᱮ ᱟᱥᱚᱞ ᱢᱩᱥᱠᱤᱞ ᱫᱚ ᱦᱩᱭᱩᱜ ᱠᱟᱱᱟ ᱚᱱᱟᱜᱮ ᱡᱮ ᱡᱟᱦᱟᱸᱭ ᱵᱟᱰᱟᱭᱟᱭ ᱩᱱᱤ ᱮᱴᱟᱜ ᱦᱚᱲ ᱪᱤᱠᱟᱛᱮᱭ ᱵᱩᱡᱷᱟᱹᱣᱮᱭᱟ ᱡᱮ ᱤᱧ ᱱᱚᱣᱟᱴᱟᱜ ᱤᱧ ᱵᱟᱰᱟᱭᱟ, ᱱᱚᱣᱟᱴᱟᱜ ᱵᱷᱟᱜᱮ ᱴᱷᱤᱠ ᱤᱧ ᱵᱟᱰᱟᱭᱟ᱾ ᱦᱮᱸ, ᱡᱟᱦᱟᱸᱴᱟᱜ ᱫᱚ, ᱡᱟᱦᱟᱸ ᱫᱚ ᱚᱠᱚᱭ ᱡᱩᱫᱤ ᱡᱟᱦᱟᱱᱟᱜ ᱯᱮᱱᱴᱤᱝ ᱮ ᱠᱚᱨᱟᱣ ᱠᱮᱫᱟ, ᱡᱟᱦᱟᱱᱟᱜ ᱚᱱᱟ ᱯᱮᱱᱴᱤᱝ ᱵᱩᱡᱽ ᱦᱚᱸᱛᱚ ᱫᱚᱨᱠᱟᱨ ᱠᱟᱱᱟ᱾ ᱥᱮ ᱚᱱᱟ ᱯᱮᱱᱴᱤᱝ ᱨᱮᱱᱟᱜ ᱩᱱᱤ ᱡᱮ ᱡᱟᱦᱟᱸ ᱩᱱᱤᱭᱟᱜ ᱠᱚᱞᱯᱚᱱᱟ ᱥᱚᱠᱛᱤ ᱛᱟᱦᱮᱸ ᱠᱟᱱᱟ, ᱡᱟᱦᱟᱸ ᱪᱮᱫ ᱞᱮᱠᱟ ᱠᱟᱛᱮ ᱩᱱᱤ ᱪᱤᱱᱛᱟᱹ ᱫᱷᱟᱨᱟ ᱠᱟᱛᱮ ᱚᱱᱟ ᱵᱮᱱᱟᱣ ᱠᱟᱫᱟᱭ, ᱛᱚ ᱚᱱᱟᱨᱮ ᱡᱮ ᱡᱟᱦᱟᱸ ᱟᱨᱴ ᱯᱷᱚᱨᱢ ᱢᱮᱱᱟᱜᱼᱟ, ᱚᱱᱟ ᱵᱩᱡᱽ ᱦᱚᱸ ᱢᱤᱫᱴᱮᱱ ᱥᱟᱵᱡᱮᱠᱴ ᱠᱟᱱᱟ᱾ ᱛᱚ ᱚᱱᱟ ᱞᱟᱹᱜᱤᱫ ᱩᱱᱠᱩ ᱞᱟᱹᱜᱤᱫ ᱫᱚ ᱚᱵভিᱭᱟᱥᱞᱤ ᱡᱚᱠᱷᱚᱱ ᱟᱹᱛᱩ ᱫᱤᱭᱮ ᱨᱮ ᱡᱩᱫᱤ ᱚᱠᱚᱭ ᱴᱷᱮᱱ ᱦᱚᱸ ᱡᱩᱫᱤ ᱟᱨᱴ ᱯᱷᱚᱨᱢ ᱢᱮᱱᱟᱜᱼᱟ, ᱚᱱᱟ ᱴᱷᱤᱠ ᱴᱷᱟᱠ ᱡᱩᱫᱤ ᱵᱟᱝ ᱥᱟᱨᱦᱟᱣ ᱡᱩᱫᱤ ᱵᱟᱭ ᱧᱟᱢ ᱮᱫᱟ, ᱛᱟᱦᱞᱮ ᱩᱱᱤ ᱴᱷᱮᱱ ᱫᱚ ᱟᱱᱟᱴ ᱠᱟᱱ ᱜᱮᱭᱟ ᱡᱮ ᱦᱮᱸ, ᱩᱱᱤ ᱪᱮᱠᱟᱛᱮ ᱵᱩᱡᱟᱭ ᱡᱮ ᱦᱮᱸ, ᱩᱱᱤ ᱫᱚ ᱴᱷᱤᱠ ᱵᱷᱟᱜᱮ ᱴᱷᱤᱠᱮ ᱠᱟᱹᱢᱤᱭᱮᱫᱟᱭ᱾ ᱛᱚ ᱚᱱᱟ ᱞᱟᱹᱜᱤᱫ ᱡᱟᱦᱟᱸᱭ ᱠᱚᱜᱮ ᱱᱤᱝᱠᱟ ᱟᱨᱴᱤᱥᱴ ᱵᱟ ᱵᱷᱟᱰᱣᱤ ᱠᱚ ᱢᱮᱱᱟᱜ ᱠᱚᱣᱟ, ᱱᱚᱨᱢᱟᱞ ᱤᱭᱟᱹ ᱛᱮᱫᱚ ᱟᱵᱚ ᱡᱟᱦᱟᱸ ᱥᱚᱢᱟᱡᱽ ᱵᱮᱵᱚᱥᱛᱷᱟ ᱢᱮᱱᱟᱜᱼᱟ, ᱚᱱᱟ ᱨᱮᱫᱚ ᱢᱮᱠᱥᱤᱢᱟᱢ ᱜᱮ ᱵᱚᱱ ᱪᱮᱥᱴᱟᱭᱮᱫ ᱛᱟᱦᱮᱸᱫ᱾ ᱞᱟᱦᱟ ᱛᱮᱫᱚ ᱮᱴᱞᱤᱥᱴ ᱱᱤᱝᱠᱟ ᱛᱟᱦᱮᱸ ᱠᱟᱱᱟ ᱡᱮ ᱦᱮᱸ, ᱥᱟᱭᱮᱱᱥ ᱨᱮᱜᱮ ᱡᱚᱛᱚ ᱠᱚ ᱯᱟᱲᱦᱟᱜ ᱠᱟᱱ ᱛᱟᱦᱮᱸᱫ᱾ ᱱᱮᱛᱟᱨ ᱫᱚ ᱦᱮᱸ, ᱟᱨᱴ ᱨᱮᱦᱚᱸ ᱵᱷᱟᱜᱮ ᱯᱷᱤᱭᱩᱪᱟᱨ ᱢᱮᱱᱟᱜᱼᱟ᱾ ᱚᱱᱟ ᱞᱟᱹᱜᱤᱫ ᱦᱤᱡᱩᱜ ᱠᱟᱱᱟ ᱠᱚ ᱟᱹᱰᱤ ᱦᱚᱲ ᱜᱮ, ᱟᱹᱰᱤ ᱥᱴᱩᱰᱮᱱᱴ ᱜᱮ᱾ ᱠᱤᱱᱛᱩ ᱚᱱᱟ ᱟᱱᱟᱴ ᱡᱟᱦᱟᱸ ᱞᱟᱹᱭ ᱦᱩᱭᱩᱜ ᱠᱟᱱᱟ ᱡᱮ ᱦᱮᱸ, ᱟᱞᱴᱤᱢᱮᱴᱞᱤ ᱚᱱᱟᱛᱮ ᱩᱱᱠᱩ ᱪᱮᱫ ᱞᱮᱠᱟ ᱠᱟᱛᱮ ᱱᱤᱡᱮᱨᱟᱜ ᱯᱷᱤᱭᱩᱪᱟᱨ ᱠᱚ ᱵᱮᱱᱟᱣᱟ, ᱪᱮᱫ ᱞᱮᱠᱟ ᱠᱟᱛᱮ ᱠᱚ ᱴᱤᱠᱟᱹᱣ ᱛᱟᱦᱮᱱᱟ, ᱚᱱᱟ ᱢᱤᱫᱴᱮᱱ ᱥᱟᱵᱡᱮᱠᱴ ᱫᱚ ᱢᱮᱱᱟᱜ ᱜᱮᱭᱟ᱾ ᱛᱚ ᱢᱮᱱᱟᱜ ᱜᱮᱭᱟ, ᱱᱚᱣᱟ ᱞᱟᱹᱜᱤᱫ ᱢᱮᱱᱟᱜᱼᱟ᱾ ᱛᱟᱨ ᱠᱟᱨᱚᱱ ᱦᱚᱪᱪᱷᱮ ᱟᱵᱚ ᱚᱱᱟ ᱰᱤᱴᱮᱞ ᱵᱟᱝᱵᱚᱱ ᱵᱟᱰᱟᱭᱟ ᱡᱮ ᱪᱮᱫ ᱞᱮᱠᱟ ᱠᱟᱛᱮ ᱱᱚᱣᱟ ᱟᱵᱚ ᱯᱷᱤᱭᱩᱪᱟᱨ ᱵᱚᱱ ᱵᱮᱱᱟᱣᱟ᱾ ᱫᱚ ᱤᱧ ᱫᱚ ᱱᱤᱛᱚᱜ ᱟᱜ ᱯᱚᱨᱤᱥᱛᱷᱤᱛᱤ ᱨᱮ ᱱᱚᱣᱟᱧ ᱞᱟᱹᱭ ᱫᱟᱲᱮᱭᱟᱜᱼᱟ ᱡᱮ ᱡᱩᱫᱤ ᱫᱚᱢᱮ ᱵᱚᱱ ᱯᱷᱳᱠᱟᱥ ᱜᱮᱭᱟ, ᱫᱚᱢᱮ ᱵᱚᱱ, ᱢᱟᱱᱮ, ᱚᱞᱚᱜ ᱯᱟᱲᱦᱟᱜ ᱡᱩᱫᱤ ᱴᱷᱤᱠ ᱴᱷᱟᱠ ᱢᱮᱱᱟᱜᱼᱟ, ᱛᱟᱦᱚᱞᱮ ᱟᱱᱟᱴ ᱛᱟᱦᱮᱱ ᱨᱮᱦᱚᱸ, ᱟᱱᱟᱴ ᱫᱚ ᱡᱚᱛᱚ ᱨᱮᱜᱮ ᱛᱟᱦᱮᱱᱟ, ᱡᱚᱛᱚ ᱥᱟᱵᱡᱮᱠᱴ ᱨᱮᱜᱮ ᱛᱟᱦᱮᱱᱟ, ᱡᱚᱛᱚ ᱯᱷᱤᱞᱰ ᱨᱮᱜᱮ ᱛᱟᱦᱮᱱᱟ᱾ ᱛᱚ ᱟᱨᱴ ᱨᱮᱦᱚᱸ ᱢᱮᱱᱟᱜᱼᱟ᱾ ᱠᱷᱟᱹᱞᱤ ᱟᱵᱚ ᱯᱨᱚᱯᱟᱨᱞᱤ ᱟᱭᱰᱮᱱᱴᱤᱯᱷᱟᱭ ᱫᱚᱨᱠᱟᱨ ᱠᱟᱱᱟ ᱡᱮ ᱦᱮᱸ, ᱱᱚᱣᱟ ᱨᱟᱥᱛᱟ ᱛᱮ ᱪᱟᱞᱟᱣ ᱞᱮᱠᱷᱟᱱ, ᱱᱚᱣᱟ ᱰᱟᱦᱟᱨ ᱛᱮ ᱪᱟᱞᱟᱣ ᱞᱮᱠᱷᱟᱱ ᱟᱵᱚ ᱫᱚ ᱴᱷᱤᱠ ᱵᱚᱱ, ᱟᱵᱚᱣᱟᱜ ᱞᱚᱠᱠᱷᱚ ᱨᱮᱵᱚᱱ ᱛᱤᱭᱳᱜ ᱫᱟᱲᱮᱭᱟᱜᱼᱟ᱾ ᱛᱚ ᱱᱚᱣᱟ ᱜᱮ ᱟᱨᱴ ᱨᱮ ᱟᱛᱮ ᱡᱟᱦᱟᱸᱭ ᱢᱮᱱᱟᱜ ᱠᱚᱣᱟ ᱩᱱᱠᱩ ᱞᱟᱹᱜᱤᱫ ᱫᱚ ᱱᱚᱣᱟ ᱜᱤᱧ ᱞᱟᱹᱭᱟ ᱡᱮ ᱦᱮᱸ, ᱟᱱᱟᱴ ᱫᱚ ᱡᱚᱛᱚ ᱨᱮᱜᱮ ᱢᱮᱱᱟᱜᱼᱟ, ᱱᱚᱣᱟ ᱨᱮᱦᱚᱸ ᱢᱮᱱᱟᱜᱼᱟ᱾ ᱠᱷᱟᱹᱞᱤ ᱦᱮᱸ, ᱦᱩᱭ ᱫᱟᱲᱮᱭᱟᱜᱼᱟ ᱩᱱᱟᱹᱜ ᱥᱚᱦᱚᱡ ᱛᱮ ᱵᱟᱝᱵᱚᱱ ᱟᱭᱰᱮᱱᱴᱤᱯᱷᱟᱭᱚᱜ ᱠᱟᱱᱟ, ᱵᱟᱝᱵᱚᱱ ᱵᱩᱡᱽ ᱧᱟᱢ ᱮᱫᱟ᱾ ᱛᱚ ᱚᱱᱟ ᱞᱟᱹᱜᱤᱫ ᱡᱟᱛᱮ ᱫᱚᱢᱮ ᱵᱟᱝ ᱠᱚ ᱪᱤᱱᱛᱟᱹᱭ ᱢᱟ᱾ ᱟᱨ ᱚᱵভিᱭᱟᱥᱞᱤ ᱢᱟᱱᱮ ᱟᱨ ᱢᱤᱫ ᱫᱷᱟᱣ ᱱᱚᱣᱟ ᱜᱤᱧ ᱞᱟᱹᱭᱟ ᱡᱮ ᱱᱚᱣᱟ ᱯᱞᱟᱴᱯᱷᱚᱨᱢ ᱚᱱᱟ ᱞᱟᱹᱜᱤᱫ ᱜᱮ ᱵᱮᱱᱟᱣ ᱦᱩᱭᱩᱜ ᱠᱟᱱᱟ᱾ ᱮᱠᱟᱞ, ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱡᱩᱫᱤ ᱧᱮᱞ ᱦᱩᱭᱩᱜᱚᱜᱼᱟ, ᱡᱟᱦᱟᱸ ᱛᱤᱱᱟᱹᱜ ᱜᱮ ᱴᱨᱟᱭᱵᱟᱞ ᱥᱳᱥᱟᱭᱴᱤ ᱨᱮ ᱢᱮᱱᱟᱜ ᱟᱠᱟᱫ ᱠᱚᱣᱟ, ᱡᱚᱛᱚ ᱦᱚᱲ ᱴᱷᱮᱱ ᱜᱮ ᱵᱷᱮᱜᱟᱨ ᱵᱷᱮᱜᱟᱨ ᱦᱩᱱᱟᱹᱨ ᱢᱮᱱᱟᱜ ᱟᱠᱟᱫᱟ᱾ ᱟᱨ ᱥᱟᱱᱛᱟᱲ ᱴᱷᱮᱱ ᱫᱚ ᱥᱟᱹᱨᱤᱜᱮ ᱟᱹᱰᱤ ᱡᱟᱹᱥᱛᱤ ᱢᱮᱱᱟᱜ ᱟᱠᱟᱫᱟ᱾ ᱯᱨᱚᱛᱤᱴᱤ ᱡᱤᱱᱤᱥ ᱨᱮ, ᱥᱟᱱᱟᱢ ᱠᱟᱹᱢᱤ ᱨᱮ, ᱥᱟᱱᱟᱢ ᱫᱩᱨᱤᱵᱽ ᱨᱮ, ᱥᱮᱛᱟᱜ ᱡᱟᱹᱯᱤᱫ ᱠᱷᱚᱱ ᱮᱵᱷᱮᱱ ᱠᱟᱛᱮ ᱧᱤᱫᱟᱹ ᱡᱟᱹᱯᱤᱫ ᱦᱟᱹᱵᱤᱡ ᱥᱟᱱᱟᱢ ᱠᱟᱹᱢᱤ ᱨᱮᱜᱮ ᱟᱯᱱᱟᱨᱟᱜ ᱦᱩᱱᱟᱹᱨ ᱡᱟᱦᱟᱱᱟᱜ ᱵᱟᱝ ᱡᱟᱦᱟᱱᱟᱜ ᱧᱮᱞ ᱧᱟᱢ ᱟᱠᱟᱱ ᱜᱮᱭᱟ᱾ ᱛᱚᱵᱮ ᱦᱮᱸ, ᱟᱯᱱᱟᱨ ᱛᱮ ᱩᱨᱩᱢ ᱦᱩᱭᱩᱜᱼᱟ ᱟᱯᱱᱟᱨᱟᱜ ᱦᱩᱱᱟᱹᱨ ᱚᱠᱟᱴᱟᱜ ᱥᱚᱨᱮᱥᱟ, ᱥᱚᱨᱮᱥ ᱦᱩᱱᱟᱹᱨ ᱠᱟᱱ ᱛᱟᱢᱟ, ᱚᱱᱟ ᱩᱯᱨᱩᱢ ᱞᱟᱜᱟᱜᱼᱟ᱾ ᱦᱚᱭᱛᱳ ᱠᱟᱹᱴᱤᱡ ᱚᱠᱛᱚ ᱞᱟᱜᱟᱜᱼᱟ ᱟᱨ ᱟᱱᱟᱴ ᱢᱟ ᱛᱟᱦᱮᱱ ᱜᱮ, ᱢᱮᱱᱠᱷᱟᱱ ᱟᱯᱱᱟᱨ ᱢᱚᱱᱮ ᱨᱮ ᱡᱩᱫᱤ ᱜᱚᱴᱟ ᱛᱟᱦᱮᱱᱟ, ᱢᱚᱱᱮ ᱡᱩᱫᱤ ᱛᱟᱦᱮᱱᱟ, ᱥᱟᱱᱟᱢ ᱟᱱᱟᱴ ᱥᱟᱦᱟ ᱠᱟᱛᱮ ᱡᱟᱦᱟᱸ ᱡᱚᱥ ᱛᱟᱦᱮᱱᱟ, ᱚᱱᱟ ᱡᱚᱥ ᱴᱷᱮᱱ ᱥᱮᱴᱮᱨ ᱟᱹᱱᱤᱡ ᱜᱮᱭᱟ᱾ ᱮᱱᱛᱮ ᱠᱷᱟᱱ ᱱᱚᱜᱼᱚᱭ ᱱᱚᱣᱟ ᱠᱟᱹᱢᱤ ᱦᱚᱨᱟ ᱛᱟᱞᱟ ᱛᱮᱜᱮ ᱢᱟᱫᱷᱚᱵᱤ ᱫᱟᱹᱭ ᱴᱷᱮᱱ ᱦᱚᱸ ᱢᱤᱫᱴᱟᱝ ᱠᱩᱠᱞᱤ ᱛᱟᱦᱮᱱᱟ᱾ ᱛᱤᱦᱤᱧ ᱞᱮᱠᱟᱱ ᱫᱤᱱ ᱨᱮ ᱛᱤᱨᱞᱟᱹ ᱠᱚᱣᱟᱜ ᱠᱟᱛᱷᱟ ᱦᱚᱸ ᱦᱮᱡ ᱜᱚᱫᱚᱜᱚᱜ ᱜᱮᱭᱟ᱾ ᱟᱫᱚ ᱦᱚᱸᱜᱼᱚᱭ ᱡᱮ ᱛᱤᱦᱤᱧ ᱞᱮᱠᱟᱱ ᱫᱤᱱ ᱨᱮ ᱱᱚᱣᱟ tribal talent studio, art exhibition, ᱱᱚᱣᱟ ᱠᱟᱹᱢᱤ ᱦᱚᱨᱟ ᱛᱟᱞᱟᱛᱮ ᱛᱤᱨᱞᱟᱹ ᱠᱚ ᱛᱤᱱᱟᱹᱜ ᱮ ᱠᱮᱴᱮᱡ ᱠᱚᱣᱟ? ᱥᱩᱫᱷᱩ ᱛᱤᱨᱞᱟᱹ ᱠᱚᱫᱚ ᱵᱟᱝ, ᱡᱟᱦᱟᱸ ᱠᱚᱲᱟ ᱜᱤᱫᱽᱨᱟᱹ, ᱥᱟᱱᱟᱢ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱠᱚᱦᱚᱸ ᱢᱟᱱᱮ ᱢᱮᱱᱟᱜ ᱛᱟᱵᱚᱱᱟ, ᱱᱟᱣᱟ ᱴᱮᱞᱮᱱᱴ ᱤᱭᱩᱡᱽ ᱠᱟᱛᱮ ᱡᱟᱛᱮ ᱦᱟᱯᱮᱱ ᱫᱤᱱ ᱨᱮ ᱮᱥᱴᱟᱵᱞᱤᱥ ᱫᱟᱲᱮᱭᱟᱜ ᱢᱟ ᱥᱮ ᱜᱷᱟᱨᱚᱸᱡᱽ ᱪᱟᱞᱟᱣ ᱫᱟᱲᱮᱭᱟᱜ ᱢᱟ ᱥᱮ ᱱᱚᱣᱟ ᱯᱷᱤᱞᱰ ᱤᱭᱩᱡᱽ ᱠᱟᱛᱮ ᱡᱤᱵᱚᱱ ᱡᱟᱯᱚᱱ ᱫᱟᱲᱮᱭᱟᱜ ᱢᱟ, ᱚᱱᱟᱜᱮ ᱚᱱᱟ ᱥᱟᱠᱥᱮᱥᱯᱷᱩᱞ ᱧᱟᱢᱟ, ᱛᱟᱦᱞᱮᱧ ᱵᱩᱡᱷᱟᱹᱣᱟ ᱡᱮ ᱩᱱᱠᱤᱱ ᱫᱚ ᱥᱮᱞᱯᱷ ᱰᱤᱯᱮᱱᱰᱮᱱᱴ ᱦᱩᱭ ᱠᱟᱱᱟ᱾ ᱢᱟᱱᱮ ᱯᱟᱨᱴᱤᱠᱩᱞᱟᱨ ᱥᱮ ᱠᱩᱲᱤ ᱜᱤᱫᱽᱨᱟᱹ ᱞᱟᱹᱜᱤᱫ ᱥᱮ ᱠᱚᱲᱟ ᱜᱤᱫᱽᱨᱟᱹ ᱞᱟᱹᱜᱤᱫ ᱱᱚᱝᱠᱟ ᱫᱚ ᱵᱟᱝ᱾ ᱟᱨᱴ ᱨᱮᱫᱚ ᱡᱮᱱᱰᱟᱨ ᱯᱷᱟᱨᱟᱠ ᱫᱚ ᱵᱟᱹᱱᱩᱜᱼᱟ᱾ ᱱᱚᱣᱟ ᱡᱷᱚᱛᱚ ᱞᱟᱹᱜᱤᱫ, ᱡᱷᱚᱛᱚ ᱦᱚᱲ ᱠᱚ, ᱤᱧ ᱞᱟᱹᱭᱟ, ᱱᱚᱣᱟ ᱟᱨᱴ ᱥᱮ ᱴᱮᱞᱮᱱᱴ, ᱱᱚᱣᱟ ᱡᱷᱚᱛᱚ ᱠᱚ ᱥᱮ ᱚᱠᱚᱭ ᱠᱚ, ᱢᱟᱱᱮ ᱡᱷᱚᱛᱚ ᱞᱮᱰᱤ ᱠᱚ ᱡᱟᱦᱟᱸᱭ ᱵᱤᱡᱽᱱᱮᱥ ᱠᱚᱨᱟᱣ ᱫᱟᱠᱚ, ᱱᱚᱣᱟ ᱠᱟᱹᱢᱤ ᱠᱚᱨᱟᱣ ᱠᱟᱛᱮ ᱱᱚᱣᱟ ᱨᱮ ᱱᱚᱰᱮ ᱡᱤᱵᱚᱱ ᱟᱨ ᱱᱚᱣᱟ ᱨᱮ ᱢᱤᱫᱴᱟᱝ ᱯᱷᱤᱭᱩᱪᱟᱨ ᱵᱮᱱᱟᱣ ᱠᱚ, ᱢᱟᱱᱮ ᱵᱮᱱᱟᱣ ᱞᱟᱹᱜᱤᱫ ᱢᱤᱫᱴᱟᱝ ᱤᱭᱟᱹ ᱠᱚᱣᱟ, ᱢᱟᱱᱮ ᱨᱤᱠᱩᱭᱮᱥᱴ ᱠᱚᱣᱟ ᱠᱤ ᱱᱚᱰᱮ ᱱᱚᱣᱟ ᱯᱷᱤᱞᱰ ᱫᱚ ᱟᱹᱰᱤ ᱵᱷᱟᱜᱮ ᱯᱷᱤᱞᱰ ᱠᱚᱣᱟ᱾ ᱱᱚᱣᱟ ᱞᱟᱹᱜᱤᱫ ᱡᱚᱵ ᱵᱟᱝ, ᱢᱟᱱᱮ ᱡᱟᱦᱟᱸᱭ ᱠᱚ ᱡᱚᱵ ᱵᱟᱝ ᱧᱟᱢ ᱠᱟᱜᱼᱟ, ᱩᱱᱠᱩ ᱦᱚᱸ ᱱᱚᱣᱟ ᱴᱮᱞᱮᱱᱴ ᱤᱭᱩᱡᱽ ᱠᱟᱛᱮ ᱥᱮ ᱱᱚᱣᱟ ᱠᱚ ᱫᱮᱠᱷᱟᱣ ᱠᱟᱛᱮ, ᱵᱮᱱᱟᱣ ᱠᱟᱛᱮ, ᱱᱚᱝᱠᱟ ᱡᱤᱵᱚᱱ ᱡᱟᱯᱚᱱ ᱠᱟᱛᱮ ᱥᱮᱞᱯᱷ ᱰᱤᱯᱮᱱᱰᱮᱱᱴ ᱦᱩᱭ ᱠᱤᱱ ᱫᱟᱲᱮᱭᱟᱜᱼᱟ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱢᱮᱱᱛᱮ ᱠᱷᱟᱱ ᱥᱟᱶᱨᱮ ᱢᱮᱱᱟᱜ ᱟᱠᱟᱫ ᱠᱤᱱᱟᱹ ᱢᱟᱫᱷᱚᱵᱤ ᱢᱩᱨᱢᱩ ᱟᱨ ᱚᱱᱚᱞ ᱦᱮᱢᱵᱨᱚᱢ, ᱩᱱᱠᱤᱱ ᱥᱟᱞᱟᱜ ᱵᱚᱱ ᱜᱟᱞᱢᱟᱨᱟᱣ ᱠᱟᱱ ᱛᱟᱦᱮᱸᱫ ᱛᱤᱦᱤᱧ ᱞᱮᱠᱟᱱ ᱫᱤᱱ ᱨᱮ ᱴᱨᱟᱭᱵᱮᱞ ᱠᱚᱣᱟᱜ ᱚᱠᱟ ᱴᱮᱞᱮᱱᱴ ᱢᱮᱱᱟᱜ ᱟᱠᱟᱫᱟ, ᱦᱩᱱᱟᱹᱨ ᱢᱮᱱᱟᱜ ᱟᱠᱟᱫᱟ, ᱚᱱᱟ ᱠᱚ ᱵᱟᱵᱚᱫ ᱛᱮ᱾ ᱟᱨ ᱱᱚᱰᱮ ᱚᱱᱚᱞ ᱫᱟ, ᱟᱢ ᱴᱷᱮᱱ ᱢᱤᱫᱴᱟᱝ ᱡᱟᱦᱟᱸ ᱠᱩᱠᱞᱤ ᱤᱧ ᱡᱤᱨᱟᱹᱣ ᱥᱮᱱᱚᱜ ᱢᱟᱲᱟᱝ ᱨᱤᱧ ᱞᱟᱹᱭ ᱟᱠᱟᱫ ᱛᱟᱦᱮᱸᱫ, ᱟᱨ ᱢᱤᱫ ᱫᱷᱟᱣ ᱤᱧ ᱞᱟᱹᱭ ᱮᱫᱟ, ᱢᱮᱱᱫᱚ ᱛᱤᱦᱤᱧ ᱞᱮᱠᱟᱱ ᱫᱤᱱ ᱨᱮ ᱢᱤᱫᱴᱟᱝ ᱥᱟᱶᱛᱟ ᱥᱚᱢᱟᱡᱽ ᱨᱮᱱᱟᱜ ᱠᱟᱛᱷᱟ ᱦᱚᱸ ᱥᱟᱨᱟ ᱜᱷᱟᱹᱲᱤᱡ ᱜᱮ ᱥᱟᱢᱟᱝ ᱨᱮ ᱦᱤᱡᱩᱜᱚᱜᱼᱟ, ᱥᱟᱱᱟᱢ ᱠᱟᱹᱢᱤ ᱨᱮᱜᱮ ᱦᱤᱡᱩᱜᱚᱜᱼᱟ᱾ ᱟᱫᱚ ᱛᱤᱦᱤᱧ ᱞᱮᱠᱟᱱ ᱫᱤᱱ ᱨᱮ ᱟᱨᱴᱤᱥᱴ ᱠᱚᱣᱟᱜ ᱥᱚᱢᱟᱡᱽ ᱨᱮᱱᱟᱜ ᱚᱠᱟ ᱚᱠᱟ ᱪᱤᱛᱟᱹᱨ ᱡᱟᱹᱥᱛᱤ ᱠᱷᱚᱱ ᱡᱟᱹᱥᱛᱤ ᱠᱟᱭᱛᱮ ᱥᱟᱵ ᱨᱟᱠᱟᱵ ᱨᱮᱱᱟᱜ ᱞᱟᱹᱠᱛᱤ ᱢᱮᱱᱟᱜ ᱟᱠᱟᱫᱟ, ᱡᱷᱟᱞᱠᱟᱣ ᱨᱟᱠᱟᱵ ᱨᱮᱱᱟᱜ ᱞᱟᱹᱠᱛᱤ ᱢᱮᱱᱟᱜ ᱟᱠᱟᱫᱟ ᱢᱮᱱᱛᱮ ᱟᱢᱮᱢ ᱢᱚᱱᱮᱭᱟ? ᱱᱚᱣᱟ ᱟᱨᱴᱤᱥᱴ, ᱮᱠᱪᱩᱭᱮᱞᱤ, ᱦᱮᱸ, ᱱᱚᱣᱟ ᱞᱟᱦᱟ ᱛᱮᱦᱚᱸ ᱢᱤᱫ ᱫᱷᱟᱣ ᱤᱧ ᱞᱟᱹᱭ ᱟᱠᱟᱫᱟ ᱡᱮ ᱟᱨᱴᱤᱥᱴ ᱫᱚ ᱦᱩᱭᱩᱜ ᱠᱟᱱᱟ ᱠᱚ ᱡᱟᱦᱟᱸ ᱥᱚᱢᱟᱡᱽ ᱨᱮᱱᱟᱜ ᱪᱤᱛᱟᱹᱨ ᱡᱚᱛᱚ ᱠᱷᱚᱱ ᱵᱷᱟᱜᱮ ᱴᱷᱤᱠ ᱠᱚ ᱡᱚᱛᱚ ᱦᱚᱲ ᱴᱷᱮᱱ ᱠᱚ ᱯᱟᱥᱱᱟᱣ ᱫᱟᱲᱮᱭᱟᱜᱼᱟ, ᱡᱚᱛᱚ ᱦᱚᱲ ᱴᱷᱮᱱ ᱠᱚ ᱩᱫᱩᱜ ᱫᱟᱲᱮᱭᱟᱜᱼᱟ᱾ ᱱᱚᱣᱟ ᱱᱤᱛᱚᱜ ᱟᱵᱚ ᱥᱟᱱᱛᱟᱲ ᱠᱚᱴᱷᱮᱱ ᱡᱟᱦᱟᱸ ᱢᱮᱱ ᱪᱮᱞᱮᱧᱡᱽ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱡᱮ ᱱᱤᱡᱮᱨᱟᱜ ᱟᱭᱰᱮᱱᱴᱤᱴᱤ, ᱱᱤᱡᱮᱨᱟᱜ ᱠᱚᱱᱴᱨᱤᱵᱤᱭᱩᱥᱚᱱ, ᱡᱟᱦᱟᱸ ᱫᱤᱥᱚᱢ ᱴᱷᱮᱱ ᱵᱚᱱ, ᱫᱤᱥᱚᱢ ᱨᱮ ᱟᱵᱚᱣᱟᱜ ᱠᱚᱱᱴᱨᱤᱵᱤᱭᱩᱥᱚᱱ ᱪᱮᱫ ᱠᱟᱱᱟ, ᱚᱱᱟ ᱪᱮᱠᱟᱛᱮ ᱵᱚᱱ ᱱᱚᱣᱟ ᱥᱳᱥᱟᱭᱴᱤ ᱵᱚᱱ ᱵᱩᱡᱽ ᱦᱚᱪᱚ ᱠᱚᱣᱟ ᱡᱮ ᱦᱮᱸ, ᱟᱵᱚᱣᱟᱜ ᱫᱟᱲᱮ ᱛᱤᱱᱟᱹᱜ ᱢᱮᱱᱟᱜ ᱛᱟᱵᱚᱱᱟ, ᱟᱵᱚᱣᱟᱜ ᱴᱮᱞᱮᱱᱴ ᱛᱤᱱᱟᱹᱜ ᱢᱮᱱᱟᱜ ᱛᱟᱵᱚᱱᱟ, ᱟᱵᱚᱣᱟᱜ ᱦᱩᱱᱟᱹᱨ ᱪᱮᱫ ᱪᱮᱫ ᱠᱚ ᱢᱮᱱᱟᱜᱼᱟ᱾ ᱛᱚ ᱟᱵᱚ ᱥᱟᱱᱛᱟᱲ ᱫᱚ ᱢᱮᱱᱞᱤ ᱡᱟᱦᱟᱸ ᱡᱚᱛᱚ ᱦᱚᱲ ᱜᱮᱵᱚᱱ ᱞᱟᱹᱭ ᱜᱮᱭᱟ ᱡᱮ ᱟᱵᱚ ᱫᱚ ᱟᱹᱫᱤᱵᱟᱹᱥᱤ, ᱡᱚᱛᱚ ᱟᱹᱫᱤᱵᱟᱹᱥᱤ ᱜᱮ, ᱪᱮᱫ ᱠᱚ ᱢᱮᱛᱟᱜᱼᱟ, ᱵᱟᱝᱞᱟ ᱛᱮ ᱵᱟᱵᱚᱱ ᱢᱮᱛᱟᱜᱼᱟ ᱵᱷᱩᱢᱤᱯᱩᱛᱨᱚ, ᱢᱟᱱᱮ ᱮᱠᱫᱚᱢ ᱟᱵᱚ ᱫᱚ ᱪᱟᱥᱵᱟᱥ ᱠᱟᱛᱮ ᱜᱮᱵᱚᱱ ᱛᱟᱦᱮᱱᱟ᱾ ᱛᱚ ᱦᱮᱸ, ᱡᱟᱦᱟᱸ ᱨᱮ ᱜᱚᱴᱟ ᱵᱤᱥᱥᱚ ᱡᱟᱦᱟᱸ ᱨᱮ, ᱪᱮᱫ ᱠᱚ ᱢᱮᱛᱟᱜᱼᱟ, ᱡᱮ ᱯᱚᱨᱤᱵᱮᱥ ᱟᱛᱮᱫ ᱩᱱᱟᱹᱜ ᱪᱤᱱᱛᱟᱹᱭᱮᱫᱟᱭ, ᱩᱱᱟᱹᱜ ᱢᱟᱱᱮ ᱵᱷᱟᱜᱮ ᱵᱷᱟᱜᱮ ᱥᱴᱮᱯᱥ ᱦᱟᱛᱟᱣ ᱮᱫᱟᱭ, ᱚᱱᱟᱨᱮ ᱥᱟᱱᱛᱟᱲ ᱠᱚᱣᱟᱜ ᱡᱟᱦᱟᱸ ᱠᱟᱞᱪᱟᱨ ᱢᱮᱱᱟᱜᱼᱟ, ᱚᱱᱟ ᱫᱚ ᱮᱠᱫᱚᱢ ᱯᱟᱨᱯᱷᱮᱠᱴ ᱠᱟᱱᱟ, ᱡᱟᱦᱟᱸ ᱱᱚᱣᱟ ᱯᱨᱤᱛᱷᱤᱵᱤ ᱞᱟᱹᱜᱤᱫ ᱫᱚ ᱡᱟᱦᱟᱸ ᱩᱱᱟᱹᱜ ᱟᱵᱚ ᱜᱨᱤᱱ ᱤᱱᱤᱥᱤᱭᱮᱴᱤᱵᱷ ᱵᱚᱱ ᱦᱟᱛᱟᱣ ᱮᱫᱟ, ᱥᱮ ᱵᱚᱱ ᱯᱨᱤᱛᱷᱤᱵᱤ ᱵᱟᱧᱪᱟᱣ ᱫᱚᱦᱚ ᱞᱟᱹᱜᱤᱫ ᱟᱨᱚ ᱢᱟᱱᱮ ᱥᱚᱵᱩᱡ ᱫᱚᱦᱚ ᱞᱟᱹᱜᱤᱫ, ᱦᱟᱹᱨᱭᱟᱹᱲ ᱫᱚᱦᱚ ᱞᱟᱹᱜᱤᱫ ᱡᱟᱦᱟᱸ ᱵᱚᱱ ᱪᱮᱥᱴᱟ ᱵᱟᱲᱟᱭᱮᱫᱟ, ᱡᱚᱛᱚ ᱟᱵᱚ ᱠᱟᱞᱪᱟᱨ ᱨᱮᱜᱮ ᱚᱞᱨᱮᱰᱤ ᱢᱮᱱᱟᱜᱼᱟ᱾ ᱟᱵᱚᱣᱟᱜ ᱠᱟᱹᱢᱤ ᱫᱚ ᱦᱩᱭᱩᱜ ᱠᱟᱱᱟ ᱡᱮ ᱦᱮᱸ, ᱱᱚᱣᱟ ᱦᱩᱭᱩᱜ ᱠᱟᱱᱟ ᱢᱮᱱ ᱟᱹᱫᱤᱵᱟᱹᱥᱤ ᱨᱮᱱᱟᱜ ᱠᱚᱱᱴᱨᱤᱵᱤᱭᱩᱥᱚᱱ ᱱᱚᱣᱟ ᱯᱨᱤᱛᱷᱤᱵᱤ ᱞᱟᱹᱜᱤᱫ, ᱠᱷᱟᱹᱞᱤ ᱵᱷᱟᱨᱚᱛᱵᱚᱨᱥᱚ ᱞᱟᱹᱜᱤᱫ ᱫᱚ ᱵᱟᱝ, ᱱᱚᱣᱟ ᱯᱨᱤᱛᱷᱤᱵᱤ ᱞᱟᱹᱜᱤᱫ᱾ ᱡᱮ ᱦᱮᱸ, ᱟᱨ ᱟᱵᱚᱣᱟᱜ ᱡᱟᱦᱟᱸ ᱠᱟᱞᱪᱟᱨ ᱢᱮᱱᱟᱜᱼᱟ, ᱱᱚᱣᱟ ᱠᱟᱞᱪᱟᱨ ᱡᱩᱫᱤ ᱛᱟᱦᱮᱱ ᱠᱷᱟᱱ, ᱱᱚᱣᱟ ᱠᱟᱞᱪᱟᱨ ᱡᱩᱫᱤ ᱮᱠᱫᱚᱢ ᱱᱤᱡᱮᱨ ᱢᱚᱛᱚᱱ ᱡᱩᱫᱤ ᱛᱟᱦᱮᱱ ᱠᱷᱟᱱ, ᱛᱟᱦᱞᱮ ᱱᱚᱣᱟ ᱡᱟᱦᱟᱸ ᱩᱱᱟᱹᱜ ᱯᱨᱚᱡᱮᱠᱴ ᱦᱩᱭᱩᱜ ᱠᱟᱱᱟ, ᱱᱚᱣᱟ ᱨᱮᱱᱟᱜ ᱡᱮ ᱩᱱᱟᱹᱜ ᱡᱟᱦᱟᱸ ᱜᱨᱤᱱ ᱤᱱᱤᱥᱤᱭᱮᱴᱤᱵᱷ ᱦᱟᱛᱟᱣ ᱦᱩᱭᱩᱜ ᱠᱟᱱᱟ, ᱚᱱᱟ ᱨᱮᱱᱟᱜ ᱦᱚᱸ ᱫᱚᱨᱠᱟᱨ ᱫᱚ ᱵᱟᱝ ᱛᱟᱦᱮᱱᱟ᱾ ᱛᱚ ᱡᱩᱫᱤ ᱟᱵᱚᱣᱟᱜ ᱵᱟᱰᱚᱦᱤ ᱛᱟᱞᱟᱛᱮ ᱱᱚᱣᱟ ᱥᱟᱢᱟᱝ ᱨᱮ ᱦᱤᱡᱩᱜᱼᱟ, ᱟᱵᱚᱣᱟᱜ ᱵᱟᱰᱚᱦᱤ ᱫᱚ ᱱᱚᱣᱟ ᱥᱤᱞᱯᱚ ᱡᱟᱦᱟᱸ ᱵᱚᱱ ᱢᱮᱱᱟ, ᱟᱨᱴᱤᱥᱴ ᱡᱟᱦᱟᱸ ᱦᱩᱭᱩᱜᱼᱟ, ᱚᱱᱟ ᱢᱮᱱᱞᱤ ᱱᱚᱣᱟ ᱨᱮᱫᱚ ᱵᱟᱨᱭᱟ ᱤᱯᱷᱮᱠᱴ ᱜᱮ ᱛᱟᱦᱮᱱᱟ, ᱚᱰᱤᱭᱳ ᱟᱨ ᱵᱷᱤᱡᱩᱣᱟᱞ, ᱡᱟᱦᱟᱸ ᱫᱚ ᱢᱮᱱᱞᱤ ᱫᱚᱢᱮ ᱥᱚᱦᱚᱡ ᱛᱮ ᱡᱚᱛᱚ ᱦᱚᱲ ᱠᱚ ᱵᱩᱡᱽ ᱧᱟᱢᱟ᱾ ᱛᱚ ᱚᱱᱟ ᱞᱟᱹᱜᱤᱫ ᱱᱚᱣᱟ ᱠᱚ ᱡᱩᱫᱤ ᱟᱵᱚ ᱵᱚᱱ ᱥᱟᱢᱟᱝ ᱨᱮᱵᱚᱱ ᱫᱚᱦᱚ ᱫᱟᱲᱮᱭᱟᱜᱼᱟ, ᱡᱚᱛᱚ ᱦᱚᱲ ᱚᱱᱟ ᱱᱚᱝᱠᱟ, ᱢᱟᱱᱮ, ᱟᱵᱚᱣᱟᱜ ᱤᱱᱴᱟᱨᱱᱮᱥᱱᱟᱞ ᱯᱞᱟᱴᱯᱷᱚᱨᱢ ᱨᱮ ᱡᱩᱫᱤ ᱵᱚᱱ ᱫᱚᱦᱚ ᱫᱟᱲᱮᱭᱟᱜ ᱠᱷᱟᱱ, ᱡᱮ ᱦᱮᱸ, ᱱᱚᱣᱟ ᱫᱚ ᱟᱞᱮᱭᱟᱜ ᱱᱚᱣᱟ ᱦᱩᱭᱩᱜ ᱠᱟᱱᱟ, ᱱᱚᱣᱟ ᱯᱟᱨᱴᱤᱠᱩᱞᱟᱨ, ᱢᱟᱱᱮ, ᱫᱷᱟᱹᱨᱛᱤ ᱞᱟᱹᱜᱤᱫ ᱱᱚᱣᱟ ᱦᱩᱭᱩᱜ ᱠᱟᱱᱟ ᱟᱞᱮᱭᱟᱜ ᱠᱚᱱᱴᱨᱤᱵᱤᱭᱩᱥᱚᱱ, ᱡᱮ ᱟᱞᱮ ᱱᱚᱣᱟ ᱠᱟᱞᱪᱟᱨ ᱡᱟᱦᱟᱸ ᱢᱮᱱᱟᱜ ᱛᱟᱞᱮᱭᱟ, ᱱᱚᱣᱟ ᱛᱮᱜᱮ ᱱᱚᱣᱟ ᱫᱷᱟᱹᱨᱛᱤ ᱫᱚ ᱱᱤᱝᱠᱟᱹ ᱜᱮ ᱦᱟᱹᱨᱭᱟᱹᱲ ᱛᱟᱦᱮᱱᱟ᱾ ᱮᱱᱠᱷᱟᱱ ᱞᱟᱹᱭ ᱜᱟᱱᱚᱜᱼᱟ, ᱚᱱᱚᱞ ᱫᱟ, ᱱᱚᱰᱮ ᱢᱤᱫᱴᱟᱝ ᱥᱮᱞᱮᱫ ᱛᱚᱨᱟ ᱢᱤᱫᱴᱟᱝ ᱠᱩᱠᱞᱤ, ᱡᱮ ᱱᱚᱣᱟ ᱟᱨᱴ ᱛᱟᱞᱟ ᱛᱮᱦᱚᱸ ᱥᱟᱶᱛᱟ ᱥᱩᱥᱟᱹᱨ ᱜᱟᱱᱚᱜᱼᱟ, ᱥᱩᱫᱷᱟᱹᱨ ᱜᱟᱱᱚᱜᱼᱟ? ᱦᱮᱸ, ᱱᱚᱣᱟ ᱟᱨᱴ ᱛᱟᱞᱟ ᱛᱮᱦᱚᱸ ᱥᱟᱶᱛᱟ ᱥᱩᱥᱟᱹᱨ ᱜᱟᱱᱚᱜᱼᱟ᱾ ᱟᱨ ᱱᱚᱣᱟ ᱜᱮ, ᱠᱟᱨᱚᱱ ᱟᱨᱴ ᱜᱮ ᱢᱤᱫᱴᱮᱱ ᱯᱞᱟᱴᱯᱷᱚᱨᱢ ᱠᱟᱱᱟ, ᱡᱟᱦᱟᱸ ᱫᱚ ᱚᱱᱮᱧ ᱞᱟᱹᱭ ᱠᱮᱫ, ᱚᱰᱤᱭᱳ ᱵᱷᱤᱡᱩᱣᱟᱞ ᱵᱟᱱᱟᱨ ᱤᱯᱷᱮᱠᱴ ᱜᱮ ᱱᱚᱣᱟ ᱨᱮ ᱛᱟᱦᱮᱱᱟ᱾ ᱟᱵᱚ ᱢᱟᱹᱱᱢᱤ ᱫᱚ ᱱᱚᱣᱟ ᱤᱯᱷᱮᱠᱴ ᱜᱮ ᱡᱚᱛᱚ ᱠᱷᱚᱱ ᱵᱷᱟᱜᱮ ᱵᱚᱱ ᱵᱩᱡᱽ ᱧᱟᱢᱟ, ᱵᱷᱟᱜᱮ ᱵᱚᱱ ᱧᱮᱞ ᱠᱟᱛᱮᱫ ᱵᱟ ᱫᱚᱢᱮ ᱵᱷᱟᱜᱮ ᱵᱚᱱ, ᱪᱮᱫ ᱤᱧ ᱞᱟᱹᱭᱟ ᱡᱮ, ᱠᱚᱢᱤᱭᱩᱱᱤᱠᱮᱥᱚᱱ ᱡᱟᱦᱟᱸ ᱠᱚ ᱢᱮᱛᱟᱜᱼᱟ, ᱤᱱᱯᱷᱚᱨᱢᱮᱥᱚᱱ ᱡᱚᱛᱚ ᱠᱷᱚᱱ ᱵᱷᱟᱜᱮ ᱱᱚᱣᱟᱛᱮ ᱯᱟᱥ ᱜᱟᱱᱚᱜᱼᱟ᱾ ᱢᱟᱱᱮ ᱤᱧ ᱡᱟᱦᱟᱸᱧ ᱞᱟᱹᱭ ᱞᱟᱹᱜᱤᱫᱚᱜ ᱠᱟᱱᱟ, ᱚᱱᱟ ᱡᱩᱫᱤ ᱟᱨᱴ ᱯᱷᱚᱨᱢ ᱛᱤᱧ ᱞᱟᱹᱭᱟ, ᱮᱸᱰᱮᱠᱷᱟᱱ ᱟᱹᱰᱤ ᱦᱚᱲ ᱟᱹᱰᱤ ᱢᱚᱡᱽ ᱜᱮᱠᱚ ᱵᱩᱡᱟ, ᱟᱹᱰᱤ, ᱢᱟᱱᱮ ᱚᱱᱟ ᱨᱮᱱᱟᱜ ᱡᱟᱦᱟᱸ ᱤᱱᱟᱨ ᱢᱤᱱᱤᱝ ᱡᱟᱦᱟᱸ ᱠᱚ ᱢᱮᱱᱟᱜᱼᱟ, ᱡᱟᱦᱟᱸ ᱠᱚ ᱢᱮᱛᱟᱜᱼᱟ, ᱚᱱᱟ ᱫᱚ ᱮᱠᱫᱚᱢ ᱥᱚᱨᱮᱥ ᱛᱮ ᱡᱚᱛᱚ ᱩᱱᱠᱩ ᱴᱷᱮᱱ ᱛᱤᱭᱳᱜᱚᱜᱼᱟ᱾ ᱛᱚ ᱚᱱᱟ ᱞᱟᱹᱜᱤᱫ ᱱᱚᱣᱟ ᱫᱚ, ᱱᱚᱣᱟ ᱟᱨᱴᱤᱥᱴ ᱟᱨ ᱟᱨᱴ ᱯᱷᱚᱨᱢ ᱡᱟᱦᱟᱸ ᱢᱮᱱᱟᱜᱼᱟ, ᱚᱱᱟ ᱫᱚ ᱤᱧ ᱫᱩᱧ ᱞᱟᱹᱭᱟ ᱡᱮ ᱦᱮᱸ, ᱱᱚᱣᱟ ᱛᱮ ᱥᱚᱢᱟᱡᱽ ᱥᱩᱥᱟᱹᱨ ᱫᱚ ᱫᱚᱢᱮ ᱥᱚᱦᱚᱡ ᱛᱮ ᱜᱟᱱᱚᱜᱼᱟ᱾ ᱮᱠᱟᱞ, ᱮᱱᱛᱮ ᱠᱷᱟᱱ ᱢᱩᱪᱟᱹᱫ ᱨᱮ ᱞᱟᱹᱭ ᱜᱟᱱᱚᱜᱚᱜᱼᱟ ᱡᱮ ᱥᱚᱢᱟᱡᱽ ᱥᱩᱥᱟᱹᱨ ᱞᱟᱹᱜᱤᱫ ᱟᱨᱴᱤᱥᱴᱟᱜ ᱢᱤᱫᱴᱟᱝ ᱡᱟᱦᱟᱸ ᱮᱱᱮᱢ ᱢᱮᱱᱟᱜ ᱟᱠᱟᱫ ᱛᱟᱭᱟ, ᱥᱟᱹᱨᱤᱜᱮ ᱟᱹᱰᱤ ᱢᱟᱨᱟᱝ ᱮᱱᱮᱢ ᱠᱟᱱ ᱛᱟᱭᱟ ᱟᱨ ᱡᱚᱛᱚ ᱠᱷᱚᱱ ᱥᱚᱦᱚᱡ ᱛᱮ ᱥᱩᱥᱟᱹᱨ ᱜᱟᱱᱚᱜᱼᱟ᱾ ᱢᱮᱱᱠᱷᱟᱱ ᱢᱤᱫᱴᱟᱝ ᱟᱨᱴᱤᱥᱴᱟᱜ ᱡᱟᱦᱟᱸ ᱦᱩᱱᱟᱹᱨ ᱠᱟᱱ ᱛᱟᱭᱟ, ᱴᱮᱞᱮᱱᱴ ᱠᱟᱱ ᱛᱟᱭᱟ, ᱱᱚᱣᱟ ᱟᱨᱡᱟᱣ ᱛᱮ ᱦᱚᱭᱛᱳ ᱱᱟᱥᱮᱱᱟᱜ ᱟᱱᱟᱴ ᱢᱮᱱᱟᱜ ᱟᱠᱟᱫ ᱜᱮᱭᱟ᱾ ᱢᱮᱱᱫᱚ ᱛᱤᱦᱤᱧ ᱞᱮᱠᱟᱱ ᱫᱤᱱ ᱨᱮ ᱡᱩᱫᱤ ᱫᱷᱟᱹᱨᱛᱤ ᱨᱮ ᱡᱟᱦᱟᱸ ᱛᱤᱱᱟᱹᱜ ᱜᱮ ᱦᱩᱱᱟᱹᱨ ᱢᱮᱱᱟᱜ ᱟᱠᱟᱫᱟ, ᱡᱚᱛᱚ ᱠᱷᱚᱱ ᱢᱟᱨᱟᱝ ᱦᱩᱱᱟᱹᱨ ᱡᱩᱫᱤ ᱞᱟᱹᱭ ᱦᱩᱭᱩᱜᱚᱜᱼᱟ, ᱮᱸᱰᱮᱠᱷᱟᱱ ᱯᱟᱞᱮᱱ ᱱᱩᱠᱩ ᱟᱨᱴᱤᱥᱴᱟᱜ ᱠᱟᱱᱟ, ᱱᱩᱠᱩ ᱵᱟᱰᱚᱦᱤ ᱠᱚᱣᱟᱜ ᱠᱟᱱᱟ᱾ ᱡᱟᱦᱟᱸᱭ ᱫᱚ ᱡᱟᱦᱟᱱᱟᱜ ᱚᱞ ᱠᱟᱛᱮᱫ ᱫᱚ ᱵᱟᱝ, ᱡᱟᱦᱟᱸᱭ ᱫᱚ ᱡᱟᱦᱟᱱᱟᱜ ᱨᱚᱲ ᱠᱟᱛᱮᱫ ᱫᱚ ᱵᱟᱝ, ᱪᱤᱛᱟᱹᱨ ᱡᱷᱟᱞᱠᱟᱣ ᱠᱟᱛᱮᱫ, ᱪᱤᱛᱟᱹᱨ ᱟᱢᱟᱜ ᱢᱮᱫᱦᱟ ᱥᱟᱢᱟᱝ ᱨᱮ ᱫᱚᱦᱚ ᱠᱟᱛᱮᱫ ᱥᱟᱱᱟᱢᱟᱜ ᱮ ᱞᱟᱹᱭ ᱥᱚᱫᱚᱨᱟᱭ᱾ ᱡᱟᱦᱟᱸ ᱤᱱᱟᱨ ᱢᱤᱱᱤᱝ, ᱡᱟᱦᱟᱸ ᱚᱱᱚᱞ ᱫᱟ ᱠᱟᱛᱷᱟᱭ ᱢᱮᱱᱮᱫ ᱛᱟᱦᱮᱸᱫ, ᱤᱱᱟᱨ ᱢᱤᱱᱤᱝ ᱢᱮᱱᱫᱚ ᱵᱷᱤᱛᱨᱤ ᱜᱟᱵᱮ ᱨᱟᱥᱟ ᱡᱟᱦᱟᱸ ᱠᱟᱱᱟ, ᱚᱱᱟ ᱜᱟᱵᱮ ᱨᱟᱥᱟ ᱦᱚᱸ ᱡᱷᱟᱞᱠᱟᱣ ᱨᱟᱠᱟᱵᱼᱟ ᱥᱟᱢᱟᱝ ᱨᱮ᱾ ᱢᱟᱹᱱᱢᱤ ᱠᱚᱣᱟᱜ ᱢᱚᱱᱮ ᱨᱮ ᱵᱷᱮᱫᱟᱣ ᱜᱚᱫᱚᱜᱼᱟ, ᱡᱟᱝ ᱡᱤᱞ ᱨᱮ ᱵᱷᱤᱡᱟᱹᱣ ᱜᱚᱫᱚᱜᱼᱟ᱾ ᱮᱱᱛᱮᱠᱷᱟᱱ ᱱᱚᱣᱟ ᱠᱷᱚᱱᱟᱜ ᱜᱮ ᱡᱚᱛᱚ ᱠᱷᱚᱱ ᱞᱚᱜᱚᱱ ᱢᱟᱪᱷᱟ ᱦᱚᱲ ᱠᱚᱠᱚ ᱟᱹᱭᱠᱟᱹᱣ ᱧᱟᱢᱟ, ᱵᱩᱡᱽ ᱧᱟᱢᱟ ᱠᱚ᱾ ᱚᱱᱟ ᱛᱮᱜᱮ ᱯᱟᱞᱮᱱ ᱢᱚᱱᱮ ᱦᱩᱭᱩᱜᱚᱜ ᱠᱟᱱᱟ ᱥᱮ ᱵᱟᱰᱟᱭᱚᱜᱚᱜ ᱠᱟᱱᱟ, ᱱᱚᱣᱟ ᱟᱨᱴ ᱛᱟᱞᱟ ᱛᱮᱜᱮ ᱢᱟᱹᱱᱢᱤ ᱠᱚ ᱥᱮ ᱥᱟᱶᱛᱟ ᱦᱚᱸ ᱟᱹᱰᱤ ᱞᱚᱜᱚᱱ ᱢᱟᱪᱷᱟ ᱥᱩᱫᱷᱟᱹᱨ ᱜᱟᱱᱚᱜᱼᱟ᱾ ᱮᱸᱰᱮᱠᱷᱟᱱ ᱢᱩᱪᱟᱹᱫ ᱨᱮ ᱢᱤᱫᱴᱟᱝ ᱠᱩᱠᱞᱤᱧ ᱫᱚᱦᱚᱭᱟ ᱢᱟᱫᱷᱚᱵᱤ ᱫᱟᱹᱭ ᱴᱷᱮᱱ᱾ ᱦᱚᱸᱜᱼᱚᱭ ᱱᱚᱣᱟ ᱩᱱᱟᱹᱜ ᱢᱟᱨᱟᱝ ᱢᱤᱫᱴᱟᱝ ᱯᱨᱳᱜᱨᱟᱢ ᱡᱟᱦᱟᱸ ᱥᱟᱹᱦᱤ ᱡᱩᱦᱤ ᱦᱩᱭ ᱞᱮᱱ, ᱦᱚᱭᱛᱳ ᱟᱹᱰᱤ ᱟᱱᱟᱴ ᱮᱴᱠᱮᱴᱚᱬᱮ ᱠᱚ ᱛᱟᱦᱮᱸ ᱠᱟᱱᱟ᱾ ᱟᱫᱚ ᱚᱱᱮ ᱚᱱᱟ ᱟᱱᱟᱴ ᱮᱴᱠᱮᱴᱚᱬᱮ ᱠᱚ ᱵᱟᱵᱚᱫ ᱛᱮᱜᱮ ᱱᱚᱣᱟ ᱠᱩᱠᱞᱤ ᱛᱟᱦᱮᱱᱟ ᱡᱮ ᱛᱤᱱᱟᱹᱜ ᱟᱱᱟᱴ ᱛᱟᱦᱮᱸ ᱠᱟᱱᱟ, ᱛᱤᱱᱟᱹᱜ ᱮᱴᱠᱮᱴᱚᱬᱮ ᱛᱟᱦᱮᱸ ᱠᱟᱱᱟ, ᱟᱨ ᱛᱤᱱᱟᱹᱜ ᱮᱴᱠᱮᱴᱚᱬᱮ ᱛᱟᱞᱟᱛᱮ ᱱᱚᱣᱟ ᱠᱟᱹᱢᱤ ᱦᱚᱨᱟ ᱥᱟᱹᱛ ᱥᱟᱯᱲᱟᱣ ᱟᱠᱟᱱ ᱛᱟᱦᱮᱸᱫ? ᱱᱚᱣᱟ ᱫᱚ ᱤᱧᱟᱹᱜ ᱯᱳᱭᱞᱳ ᱠᱟᱹᱢᱤ ᱠᱟᱱ ᱛᱤᱧᱟᱹ, ᱯᱞᱟᱥ ᱞᱳ ᱵᱟᱡᱮᱴ ᱮᱠᱡᱤᱵᱤᱥᱚᱱ᱾ ᱛᱚ ᱯᱞᱟᱱᱤᱝ ᱛᱚ ᱚᱱᱠᱟ ᱫᱚ ᱥᱮ ᱤᱧ ᱫᱚ ᱱᱚᱣᱟ ᱯᱷᱤᱞᱰ ᱫᱚ ᱯᱨᱚᱯᱷᱮᱥᱚᱱᱟᱞ ᱫᱚ ᱵᱟᱝ ᱠᱟᱹᱱᱟᱹᱧ᱾ ᱛᱚ ᱥᱳ ᱜᱟᱛᱮ ᱥᱟᱶᱛᱮ ᱥᱮ ᱫᱟᱫᱟ ᱥᱟᱶᱛᱮ ᱡᱷᱚᱛᱚ ᱦᱚᱲ ᱥᱟᱶᱛᱮ ᱱᱚᱝᱠᱟ ᱰᱤᱥᱠᱟᱥ ᱦᱩᱭ ᱠᱟᱱᱟ, ᱫᱟᱫᱟ ᱱᱚᱣᱟ ᱥᱮ ᱪᱤᱠᱟᱹᱛᱮᱧ ᱠᱚᱨᱟᱣᱟ, ᱠᱟᱹᱴᱤᱡ ᱜᱟᱭᱤᱰ ᱯᱮ ᱞᱮᱠᱷᱟᱱ ᱟᱹᱰᱤ ᱵᱷᱟᱜᱮ ᱦᱩᱭ ᱠᱮᱭᱟ᱾ ᱛᱟᱨᱯᱚᱨ ᱢᱮᱱᱴᱟᱞ ᱯᱨᱮᱥᱟᱨ ᱫᱚ, ᱦᱮᱸ, ᱱᱚᱣᱟ ᱠᱟᱹᱢᱤ ᱨᱮ ᱢᱮᱱᱴᱟᱞ ᱯᱨᱮᱥᱟᱨ ᱫᱚ ᱟᱹᱰᱤ ᱟᱹᱰᱤ ᱜᱮ᱾ ᱟᱨ ᱡᱮᱦᱮᱛᱩ ᱞᱳ ᱵᱟᱡᱮᱴ ᱮᱠᱡᱤᱵᱤᱥᱚᱱ ᱯᱞᱟᱱᱤᱝ ᱠᱟᱱ ᱛᱤᱧᱟᱹ, ᱛᱚ ᱴᱟᱭᱤᱢ ᱥᱟᱶ ᱥᱟᱶᱛᱮ ᱡᱚᱠᱷᱚᱱ ᱢᱟᱱᱮ ᱦᱮᱞᱯ ᱠᱚᱧ ᱧᱟᱢ ᱮᱫᱟ, ᱢᱟᱱᱮ ᱥᱟᱭᱤᱰ ᱠᱷᱚᱱ, ᱡᱷᱚᱛᱚ ᱥᱟᱭᱤᱰ ᱠᱷᱚᱱ, ᱛᱚᱠᱷᱚᱱ ᱯᱞᱟᱱᱤᱝ ᱨᱮᱦᱚᱸ ᱠᱟᱹᱴᱤᱡ ᱢᱟᱱᱮ ᱪᱮᱧᱡᱮᱥ ᱟᱹᱜᱩ ᱦᱩᱭᱮᱱᱟ᱾ ᱟᱪᱪᱷᱟ, ᱴᱷᱤᱠ ᱜᱮᱭᱟ, ᱠᱟᱹᱴᱤᱡ ᱢᱤᱰᱤᱭᱟ ᱤᱱᱵᱷᱚᱞᱵᱷ, ᱠᱟᱹᱴᱤᱡ ᱱᱚᱝᱠᱟ ᱩᱫᱩᱜ ᱥᱚᱫᱚᱨᱟ, ᱱᱚᱝᱠᱟ ᱟᱵᱚᱣᱟᱜ ᱮᱠᱡᱤᱵᱤᱥᱚᱱ ᱯᱷᱟᱨᱥᱴ ᱨᱮ᱾ ᱛᱟᱨᱯᱚᱨ ᱠᱟᱹᱣᱰᱤ ᱛᱚ ᱟᱹᱰᱤ ᱢᱟᱱᱮ ᱢᱮᱱ ᱛᱷᱤᱝ ᱢᱮᱴᱟᱨ ᱠᱟᱱᱟ᱾ ᱛᱚ ᱡᱟᱦᱟᱸᱭ ᱜᱮ ᱟᱨᱠᱤ ᱛᱤᱱᱟᱹᱜ ᱠᱚ ᱫᱟᱲᱮ ᱠᱟᱣᱫᱟ ᱠᱚ ᱮᱢ ᱠᱟᱛᱮ, ᱠᱟᱹᱣᱰᱤ ᱮᱢ ᱠᱟᱛᱮ, ᱟᱨ ᱢᱟᱱᱮ ᱥᱟᱦᱟᱡᱽᱡᱚ ᱮᱢ ᱠᱟᱣᱫᱟᱭ᱾ ᱛᱚ ᱱᱚᱝᱠᱟᱱᱟᱜ ᱠᱟᱹᱢᱤ ᱨᱮ ᱠᱟᱹᱴᱤᱡ ᱦᱮᱰᱮᱠ ᱫᱚ ᱛᱟᱦᱮᱱᱟ, ᱢᱮᱱᱴᱟᱞ ᱯᱨᱮᱥᱟᱨ ᱫᱚ ᱛᱟᱦᱮᱱᱟ᱾ ᱟᱨ ᱱᱚᱣᱟ 6 ᱢᱟᱥ ᱨᱮᱱᱟᱜ ᱯᱞᱮᱱᱤᱝ ᱟᱨ ᱱᱚᱝᱠᱟ ᱮᱯᱷᱚᱨᱴ, ᱥᱩᱫᱷᱩ ᱤᱧ ᱫᱚ ᱵᱟᱝ, ᱡᱷᱚᱛᱚ ᱴᱳᱴᱟᱞ 24 ᱯᱟᱨᱴᱤᱥᱤᱯᱮᱱᱴᱥ ᱨᱮᱱᱟᱜ ᱮᱯᱷᱚᱨᱴ ᱯᱞᱟᱥ ᱩᱱᱠᱩ ᱡᱟᱦᱟᱸᱭ ᱠᱚ ᱠᱟᱹᱣᱰᱤ ᱮᱢ ᱠᱟᱛᱮ ᱜᱚᱲᱚ ᱥᱚᱯᱚᱦᱚᱫ ᱟᱠᱚ, ᱡᱷᱚᱛᱚ ᱦᱚᱲᱟᱜ ᱱᱚᱝᱠᱟ ᱢᱤᱫᱴᱟᱝ ᱡᱳᱴ ᱮᱱᱰ ᱥᱟᱯᱳᱨᱴ, ᱡᱷᱚᱛᱚ ᱚᱱᱟ ᱠᱟᱛᱮ ᱱᱚᱣᱟ ᱫᱚ ᱠᱟᱹᱢᱤ ᱛᱮᱦᱮᱧ ᱯᱩᱨᱟᱣ ᱦᱩᱭ ᱠᱟᱱᱟ᱾ ᱚᱱᱟᱛᱮ ᱤᱧ ᱢᱚᱱᱮ, ᱢᱟᱱᱮ, ᱚᱱᱟ ᱯᱨᱮᱥᱟᱨ ᱫᱚ ᱱᱤᱛᱚᱜ ᱫᱚ ᱠᱟᱹᱴᱤᱡ ᱠᱚᱢ ᱵᱩᱡᱷᱟᱹᱜ ᱠᱟᱱᱟ᱾ ᱢᱮᱱᱴᱟᱞ ᱯᱨᱮᱥᱟᱨ ᱫᱚ ᱦᱮᱸ ᱟᱹᱰᱤ ᱜᱟᱱ ᱛᱟᱦᱮᱸ ᱞᱮᱱᱟ, ᱯᱷᱤᱡᱤᱠᱟᱞᱤ ᱯᱨᱮᱥᱟᱨ ᱫᱚ ᱚᱱᱟ ᱫᱚ ᱵᱟᱝ, ᱢᱟᱱᱮ, ᱡᱟᱛᱮ ᱱᱚᱝᱠᱟ, ᱦᱮᱸ, ᱛᱚᱵᱮ ᱵᱩᱡᱽ ᱦᱩᱭ ᱞᱮᱱᱟ, ᱱᱚᱝᱠᱟ ᱮᱠᱡᱤᱵᱤᱥᱚᱱ ᱠᱟᱛᱮ ᱱᱚᱝᱠᱟ ᱵᱩᱡᱽ ᱞᱮᱱᱟ ᱠᱤ ᱦᱟᱯᱮᱱ ᱫᱤᱱ ᱨᱮ ᱟᱨᱚ ᱪᱮᱫ ᱠᱚ ᱠᱷᱟᱢᱛᱤ ᱧᱮᱞᱚᱜ ᱠᱟᱱᱟ ᱱᱚᱣᱟ ᱮᱠᱡᱤᱵᱤᱥᱚᱱ ᱨᱮ, ᱚᱱᱟ ᱠᱚ ᱡᱟᱛᱮ ᱯᱩᱨᱚᱱ ᱫᱟᱲᱮᱭᱟᱜ ᱢᱟ, ᱚᱱᱟ ᱠᱚ ᱯᱞᱟᱱᱤᱝ, ᱢᱟᱱᱮ, ᱱᱚᱝᱠᱟ ᱪᱟᱞᱟᱜ ᱠᱟᱱᱟ ᱟᱨᱠᱤ᱾ ᱢᱟᱱᱮ, ᱯᱞᱟᱥ ᱱᱚᱣᱟ ᱮᱠᱡᱤᱵᱤᱥᱚᱱ ᱠᱚᱨᱟᱣ ᱠᱟᱛᱮ ᱟᱹᱰᱤ ᱜᱟᱱ ᱮᱠᱥᱯᱤᱨᱤᱭᱮᱱᱥ ᱦᱚᱸ ᱦᱟᱛᱟᱣ ᱠᱟᱫᱟ, ᱡᱟᱛᱮ ᱟᱨᱚ ᱦᱟᱯᱮᱱ ᱫᱤᱱ ᱨᱮ ᱟᱨᱚ ᱵᱷᱟᱜᱮ ᱥᱮ ᱥᱮᱬᱟ ᱵᱷᱟᱵᱛᱮ ᱱᱚᱝᱠᱟ ᱠᱚᱨᱟᱣ ᱫᱟᱲᱮᱭᱟᱜ ᱢᱟ᱾ ᱟᱨ ᱯᱨᱮᱥᱟᱨ ᱫᱚ ᱯᱨᱮᱥᱟᱨ ᱛᱟᱦᱮᱱᱟ, ᱟᱨ ᱱᱚᱝᱠᱟ ᱯᱨᱚᱵᱞᱮᱢ ᱦᱚᱸ ᱛᱟᱦᱮᱱᱟ, ᱦᱮᱰᱮᱠ ᱦᱚᱸ ᱛᱟᱦᱮᱱᱟ, ᱟᱨ ᱱᱚᱣᱟ ᱵᱟᱝᱠᱷᱟᱱ ᱛᱚ ᱮᱠᱡᱤᱵᱤᱥᱚᱱ ᱪᱮᱫ ᱦᱚᱸ ᱵᱟᱝ᱾ ᱮᱠᱟᱞ, ᱢᱤᱫᱴᱟᱝ ᱠᱟᱹᱢᱤ ᱛᱚᱨᱟᱣ ᱨᱟᱠᱟᱵ ᱨᱮ ᱟᱱᱟᱴ ᱮᱴᱠᱮᱴᱚᱬᱮ ᱢᱟ ᱛᱟᱦᱮᱱ ᱜᱮ, ᱢᱮᱱᱠᱷᱟᱱ ᱮᱱ ᱨᱮᱦᱚᱸ ᱡᱚᱥ ᱥᱟᱢᱟᱝ ᱠᱟᱛᱮ ᱛᱟᱲᱟᱢ ᱞᱟᱦᱟᱜ ᱦᱩᱭᱩᱜᱼᱟ, ᱯᱩᱨᱟᱹᱣ ᱦᱩᱭᱩᱜᱼᱟ᱾ ᱟᱨ ᱜᱚᱲᱚ ᱥᱚᱯᱚᱦᱚᱫ ᱥᱟᱱᱟᱢ ᱦᱚᱲᱟᱜ ᱜᱮ ᱛᱟᱦᱮᱸ ᱠᱟᱱᱟ ᱟᱨ ᱛᱟᱦᱮᱱ ᱜᱮᱭᱟ᱾ ᱟᱨ ᱱᱚᱝᱠᱟ ᱠᱟᱛᱮ ᱜᱮ ᱡᱮᱠᱳᱱᱳ ᱠᱟᱹᱢᱤ ᱦᱚᱨᱟ ᱥᱩᱥᱟᱹᱨᱚᱜᱼᱟ᱾ ᱮᱱᱛᱮ ᱠᱷᱟᱱ ᱛᱮᱦᱮᱧᱟᱜ ᱱᱚᱣᱟ ᱡᱟᱦᱟᱸ ᱜᱟᱯᱟᱞᱢᱟᱨᱟᱣ ᱛᱟᱦᱮᱸ ᱠᱟᱱ, ᱢᱮᱱᱫᱚ ᱡᱟᱦᱟᱸ ᱠᱟᱹᱨᱫᱷᱟᱹᱱᱤ ᱠᱚ ᱱᱚᱰᱮ ᱩᱫᱩᱜ ᱥᱚᱫᱚᱨ ᱟᱠᱟᱱ, ᱡᱟᱦᱟᱸᱭ ᱠᱚ ᱠᱟᱹᱨᱫᱷᱟᱹᱱᱤ ᱠᱚ, ᱡᱟᱦᱟᱸᱭ ᱵᱟᱰᱚᱦᱤ ᱠᱚᱠᱚ ᱛᱟᱦᱮᱸ ᱠᱟᱱᱟ, ᱩᱱᱠᱩ ᱵᱟᱰᱚᱦᱤ ᱠᱚ ᱟᱠᱚᱣᱟᱜ ᱠᱟᱹᱨᱫᱷᱟᱹᱱᱤ ᱠᱚ ᱩᱫᱩᱜ ᱥᱚᱫᱚᱨ ᱟᱠᱟᱫ ᱛᱟᱠᱚᱣᱟ᱾ ᱱᱚᱣᱟ ᱢᱤᱫᱴᱟᱝ ᱯᱞᱟᱴᱯᱷᱚᱨᱢ ᱠᱟᱱᱟ ᱩᱱᱠᱩ ᱞᱟᱹᱜᱤᱫ ᱛᱮ, ᱫᱟᱨᱟᱭ ᱠᱟᱱ ᱫᱤᱱ ᱨᱮ ᱟᱠᱚ ᱦᱚᱸ ᱟᱠᱚᱣᱟᱜ ᱠᱟᱹᱨᱫᱷᱟᱹᱱᱤ ᱠᱚ ᱩᱫᱩᱜ ᱥᱚᱫᱚᱨ ᱫᱟᱲᱮᱭᱟᱜᱼᱟ᱾ ᱟᱨ ᱛᱮᱦᱮᱧᱟᱜ ᱱᱚᱣᱟ ᱜᱟᱯᱟᱞᱢᱟᱨᱟᱣ ᱱᱚᱰᱮ ᱜᱮ ᱦᱩᱰᱤᱧ ᱢᱟᱪᱷᱟᱛᱮ ᱛᱷᱩᱠᱩᱢ ᱦᱩᱭᱩᱜᱼᱟ, ᱪᱮᱫᱟᱜ ᱥᱮ ᱚᱠᱛᱚ ᱵᱟᱹᱱᱩᱜ ᱟᱠᱟᱫᱟ᱾ ᱟᱨ ᱱᱚᱣᱟ ᱜᱟᱯᱟᱞᱢᱟᱨᱟᱣ ᱟᱠᱷᱲᱟ ᱨᱮ ᱢᱟᱱᱚᱛᱟᱱᱤ ᱢᱟᱫᱷᱚᱵᱤ ᱢᱩᱨᱢᱩ ᱟᱨ ᱥᱟᱶ ᱥᱟᱶᱛᱮ ᱢᱟᱱᱚᱛᱟᱱ ᱚᱱᱚᱞ ᱦᱮᱢᱵᱨᱚᱢ, ᱵᱟᱱᱟ ᱦᱚᱲ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜᱚᱜ ᱠᱟᱱᱟ ᱟᱵᱮᱱᱟᱜ ᱫᱟᱢᱟᱱ ᱚᱠᱛᱚ ᱟᱨ ᱫᱟᱢᱟᱱ ᱠᱟᱛᱷᱟ ᱞᱟᱹᱭ ᱥᱚᱫᱚᱨ ᱞᱟᱹᱜᱤᱫ ᱛᱮ᱾ ᱟᱨ ᱱᱤᱝᱠᱟᱹ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾